ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱡᱟᱦᱟᱸ ᱞᱮᱠᱟ ᱦᱤᱥᱟᱹᱵ ᱛᱮ ᱧᱮᱞᱚᱜ ᱠᱟᱱᱟ, ᱢᱤᱫᱴᱟᱝ ᱢᱟᱨᱟᱝ ᱞᱟᱹᱲᱦᱟᱹᱭ ᱢᱮᱱᱟᱜᱼᱟ ᱤᱭᱩᱠᱨᱮᱱ ᱟᱨ ᱨᱟᱥᱤᱭᱟ ᱢᱩᱫᱽᱨᱮ, ᱚᱱᱟ ᱛᱚᱸᱜᱮ ᱢᱮᱱᱟᱜ ᱟᱠᱟᱫᱼᱟ᱾ ᱢᱮᱱᱠᱷᱟᱱ ᱚᱸᱰᱮ ᱠᱷᱚᱱ ᱠᱟᱹᱡ ᱛᱟᱞᱟᱝ ᱥᱟᱦᱟ ᱞᱮᱱᱠᱷᱟᱱ ᱫᱚ ᱵᱷᱟᱨᱚᱛ ᱫᱤᱥᱚᱢ ᱵᱷᱤᱛᱤᱨ ᱨᱮᱱᱟᱜ ᱡᱷᱟᱲᱠᱷᱚᱸᱰ ᱯᱚᱱᱚᱛ ᱨᱮᱦᱚᱸ ᱢᱤᱫ ᱞᱮᱠᱟᱱᱟᱜ ᱞᱟᱹᱲᱦᱟᱹᱭ ᱢᱮᱱᱟᱜ ᱟᱠᱟᱫᱼᱟ, ᱚᱱᱟ ᱦᱚᱸ ᱛᱚᱸᱜᱮ ᱢᱮᱱᱟᱜ ᱟᱠᱟᱫᱼᱟ᱾ ᱥᱛᱷᱟᱱᱤᱭᱚᱛᱟ ᱤᱫᱤ ᱠᱟᱛᱮᱱ ᱞᱟᱹᱲᱦᱟᱹᱭ, ᱵᱷᱟᱥᱟ ᱤᱫᱤ ᱠᱟᱛᱮᱱ ᱞᱟᱹᱲᱦᱟᱹᱭ᱾ ᱯᱮ ᱫᱤᱱ ᱞᱟᱦᱟ ᱨᱮ ᱠᱷᱟᱱ ᱜᱮ ᱡᱟᱦᱟᱸ ᱞᱮᱠᱟ ᱦᱤᱥᱟᱹᱵ ᱛᱮ ᱥᱚᱨᱠᱟᱨ ᱟᱡ ᱯᱟᱦᱴᱟ ᱥᱮᱫ ᱠᱷᱚᱱ ᱛᱮᱞᱟᱭ ᱮᱢ ᱞᱮᱫ ᱛᱟᱦᱮᱸᱱ, ᱡᱟᱦᱟᱸ ᱵᱷᱳᱡᱽᱯᱩᱨᱤ, ᱢᱟᱜᱟᱦᱤ ᱟᱨ ᱚᱝᱜᱤᱠᱟ ᱵᱷᱟᱥᱟ ᱛᱟᱦᱮᱸ ᱠᱟᱱ ᱛᱟᱦᱮᱸᱱ, ᱚᱱᱟ ᱠᱚᱫᱚ ᱵᱳᱠᱟᱨᱳ ᱠᱷᱚᱱ ᱥᱟᱦᱟᱭᱮᱜᱼᱟᱭ ᱟᱨ ᱚᱱᱟ ᱥᱟᱶ ᱥᱟᱶᱛᱮ ᱫᱷᱟᱱᱵᱟᱫᱽ ᱠᱷᱚᱱ ᱦᱚᱸ ᱥᱟᱦᱟ ᱟᱠᱟᱫ ᱢᱮᱱᱛᱮ, ᱚᱸᱰᱮ ᱪᱷᱮᱛᱨᱤᱭᱚ ᱵᱷᱟᱥᱟ ᱢᱮᱱᱛᱮ ᱡᱟᱦᱟᱸ ᱞᱟᱹᱜᱩ ᱞᱮᱱᱟ᱾ ᱢᱮᱱᱠᱷᱟᱱ ᱚᱱᱟ ᱛᱟᱭᱚᱢ ᱛᱮᱦᱚᱸ ᱱᱚᱝᱠᱟᱱᱟᱜ ᱠᱤᱪᱷᱤ ᱠᱟᱛᱷᱟ ᱢᱮᱱᱟᱜ ᱟᱠᱟᱫ, ᱡᱟᱦᱟᱸ ᱤᱫᱤ ᱠᱟᱛᱮ ᱞᱟᱜᱟᱛᱟᱨ ᱜᱟᱞᱢᱟᱨᱟᱣ ᱦᱩᱭᱩᱜ ᱠᱟᱱᱟ, ᱞᱟᱜᱟᱛᱟᱨ ᱱᱚᱣᱟ ᱯᱞᱟᱴᱯᱷᱚᱨᱢ ᱨᱮ, ᱢᱮᱱᱫᱚ ᱫᱚᱨᱵᱟᱨ ᱨᱮ ᱱᱚᱣᱟ ᱤᱫᱤ ᱠᱟᱛᱮ ᱜᱟᱞᱢᱟᱨᱟᱣ ᱦᱩᱭᱩᱜ ᱠᱟᱱᱟ᱾ ᱢᱮᱱᱠᱷᱟᱱ ᱚᱱᱟ ᱨᱮᱱᱟᱜ ᱚᱨᱡᱚ ᱤᱫᱤ ᱠᱟᱛᱮ ᱡᱩᱫᱤ ᱧᱮᱞ ᱦᱩᱭᱩᱜ ᱠᱷᱟᱱ ᱫᱚ, ᱚᱱᱟ ᱨᱮᱱᱟᱜ ᱪᱮᱫ ᱪᱮᱫ ᱠᱚ ᱠᱚᱱᱥᱤᱠᱩᱭᱮᱱᱥᱮᱥ ᱦᱩᱭ ᱫᱟᱲᱮᱭᱟᱜᱼᱟ, ᱚᱱᱟ ᱤᱫᱤ ᱠᱟᱛᱮ ᱦᱚᱸ ᱵᱩᱡᱷᱟᱹᱣ ᱨᱮᱱᱟᱜ ᱞᱟᱹᱠᱛᱤ ᱢᱮᱱᱟᱜᱼᱟ᱾ ᱢᱮᱱᱠᱷᱟᱱ ᱱᱚᱣᱟ ᱡᱟᱭᱜᱟ ᱨᱮ ᱡᱩᱫᱤ ᱧᱮᱞ ᱦᱩᱭᱩᱜᱼᱟ, ᱠᱟᱹᱡ ᱛᱟᱞᱟᱝ ᱡᱷᱟᱲᱠᱷᱚᱸᱰ ᱢᱩᱠᱛᱤ ᱢᱳᱨᱪᱟ ᱟᱨ ᱵᱟᱝ ᱱᱤᱛᱚᱜᱤᱡ ᱡᱟᱦᱟᱸᱭ ᱡᱷᱟᱲᱠᱷᱚᱸᱰ ᱥᱚᱨᱠᱟᱨ ᱢᱮᱱᱟᱜ ᱟᱠᱟᱫᱮᱭᱟ, ᱩᱱᱤ ᱞᱟᱹᱜᱤᱫ ᱛᱮ ᱮᱴᱠᱮᱴᱚᱬᱮ ᱟᱨ ᱠᱟᱹᱴᱤᱡ ᱡᱟᱹᱥᱛᱤ ᱫᱟᱲᱮᱭᱟᱜᱼᱟ᱾ ᱪᱮᱫᱟᱜ ᱥᱮ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱱᱤᱛᱚᱜ ᱡᱟᱦᱟᱸ ᱞᱮᱠᱟ ᱦᱤᱥᱟᱹᱵ ᱛᱮᱜᱮ 20 ᱯᱷᱮᱵᱽᱨᱩᱣᱟᱨᱤ ᱦᱤᱞᱳᱜ, ᱛᱮᱦᱮᱧ ᱠᱷᱚᱱ ᱯᱩᱱ ᱫᱤᱱ ᱢᱟᱲᱟᱝ ᱨᱮ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱢᱟᱨᱮ ᱮᱢᱮᱞᱮ ᱛᱟᱦᱮᱸ ᱠᱟᱱ ᱛᱟᱦᱮᱱᱮ ᱚᱢᱤᱛ ᱢᱮᱦᱛᱚ, ᱩᱱᱤ ᱟᱡᱟᱜ ᱦᱩᱫᱟᱹᱭ, ᱟᱡ ᱯᱟᱨᱴᱤ ᱵᱟᱹᱜᱤ ᱟᱠᱟᱫᱼᱟᱭ ᱟᱨ ᱚᱱᱟ ᱥᱟᱶ ᱥᱟᱶᱛᱮ ᱟᱡ ᱮᱨᱟ ᱦᱚᱸ ᱯᱟᱨᱴᱤ ᱵᱟᱹᱜᱤ ᱟᱠᱟᱫᱼᱟᱭ᱾ ᱱᱤᱛᱚᱜ ᱱᱚᱣᱟ ᱵᱷᱟᱥᱟ ᱟᱱᱫᱳᱞᱚᱱ ᱟᱨ ᱥᱛᱷᱟᱱᱤᱭᱚᱛᱟ ᱤᱫᱤ ᱠᱟᱛᱮᱱ ᱟᱱᱫᱳᱞᱚᱱ ᱱᱤᱛᱚᱜ ᱢᱟᱨᱟᱝ ᱨᱩᱯ ᱦᱟᱛᱟᱣ ᱞᱮᱠᱟ ᱦᱚᱸ ᱟᱹᱭᱠᱟᱹᱜ ᱠᱟᱱᱟ᱾ ᱫᱚᱞ ᱨᱮ ᱛᱟᱦᱮᱸ ᱠᱟᱛᱮᱱ ᱪᱮᱫ ᱡᱟᱦᱟᱸ ᱛᱤᱱᱟᱹᱜ ᱜᱮ ᱟᱹᱜᱩᱣᱟᱹᱱ ᱢᱮᱱᱟᱜ ᱠᱚᱣᱟ, ᱩᱱᱠᱩᱣᱟᱜ ᱠᱟᱛᱷᱟ ᱵᱟᱝ ᱟᱸᱡᱚᱢ ᱦᱩᱭᱩᱜ ᱠᱟᱱ ᱛᱟᱦᱮᱸᱫ? ᱡᱩᱫᱤ ᱵᱟᱝ ᱟᱸᱡᱚᱢ ᱦᱩᱭᱩᱜ ᱠᱟᱱᱟ, ᱮᱱᱠᱷᱟᱱ ᱫᱚ ᱱᱚᱣᱟ ᱤᱫᱤ ᱠᱟᱛᱮᱱ ᱦᱚᱸ ᱱᱤᱛᱚᱜ ᱵᱤᱪᱟᱹᱨ ᱞᱟᱹᱠᱛᱤᱜ ᱠᱟᱱᱟ᱾ ᱱᱤᱛᱚᱜ ᱥᱤᱴᱤᱝ ᱮᱢᱮᱞᱮ ᱫᱚ ᱵᱟᱝ ᱠᱟᱱ ᱛᱟᱦᱮᱱᱮ, ᱢᱟᱨᱮ ᱮᱢᱮᱞᱮ ᱠᱟᱱ ᱛᱟᱦᱮᱱᱮ ᱥᱤᱞᱤ ᱵᱤᱫᱷᱟᱱ ᱥᱚᱵᱷᱟ ᱪᱷᱮᱛᱨᱚ ᱠᱷᱚᱱ᱾ ᱟᱨ ᱚᱱᱟ ᱡᱟᱭᱜᱟ ᱨᱮ ᱡᱩᱫᱤ ᱧᱮᱞ ᱦᱩᱭᱩᱜ ᱠᱷᱟᱱ ᱫᱚ, ᱛᱤᱱ ᱡᱚᱠᱷᱚᱱ ᱥᱤᱞᱤ ᱵᱤᱫᱷᱟᱱ ᱥᱚᱵᱷᱟ ᱪᱷᱮᱛᱨᱚ ᱨᱮᱱᱟᱜ ᱠᱟᱛᱷᱟ ᱞᱟᱹᱭ ᱦᱩᱭᱩᱜᱼᱟ, ᱚᱸᱰᱮ ᱚᱢᱤᱛ ᱢᱮᱦᱛᱚᱣᱟᱜ ᱟᱹᱰᱤ ᱞᱮᱠᱟᱱᱟᱜ ᱫᱚᱵᱫᱚᱵᱟ ᱦᱚᱸ ᱢᱮᱱᱟᱜ ᱟᱠᱟᱫ ᱞᱟᱦᱟ ᱠᱷᱚᱱ ᱜᱮ, ᱢᱮᱱᱠᱷᱟᱱ ᱱᱤᱭᱟᱹ ᱫᱷᱟᱣ ᱵᱟᱪᱷᱱᱟᱣ ᱵᱟᱭ ᱡᱤᱛᱠᱟᱹᱨ ᱟᱠᱟᱱ ᱛᱟᱦᱮᱸᱫ ᱯᱚᱞᱚᱢᱮᱱ ᱫᱷᱟᱣ᱾ ᱮᱱᱛᱮ ᱨᱮᱦᱚᱸ ᱟᱡ ᱯᱟᱦᱴᱟ ᱥᱮᱱ ᱠᱷᱚᱱ ᱡᱟᱦᱟᱸ ᱫᱟᱹᱵᱤ ᱛᱟᱦᱮᱸ ᱠᱟᱱᱟ, ᱟᱡ ᱡᱟᱦᱟᱸ ᱦᱤᱥᱟᱹᱵ ᱛᱮ ᱞᱟᱹᱭᱮᱫ ᱛᱟᱦᱮᱱ, ᱥᱚᱨᱠᱟᱨᱟᱜ ᱦᱚᱸ ᱢᱤᱫ ᱞᱮᱠᱟᱛᱮ ᱡᱟᱦᱟᱸ ᱡᱚᱥ ᱛᱟᱦᱮᱸ ᱠᱟᱱᱟ, ᱚᱱᱟ ᱛᱤᱱᱟᱹᱜ ᱦᱩᱭ ᱫᱟᱲᱮᱭᱟᱜ ᱠᱟᱱᱟ, ᱥᱚᱨᱠᱟᱨᱟᱜ ᱡᱟᱦᱟᱸ ᱠᱟᱛᱷᱟ ᱛᱟᱦᱮᱸ ᱠᱟᱱᱟ, ᱚᱱᱟ ᱵᱟᱝ ᱯᱩᱨᱟᱹᱣ ᱠᱟᱱᱟ, ᱱᱚᱣᱟ ᱤᱫᱤ ᱠᱟᱛᱮ ᱜᱟᱞᱢᱟᱨᱟᱣ ᱛᱚᱸᱜᱮ ᱢᱮᱱᱟᱜ ᱟᱠᱟᱫᱼᱟ᱾ ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱢᱤᱫᱴᱟᱝ ᱠᱟᱛᱷᱟ ᱞᱟᱹᱭ ᱦᱩᱭᱩᱜ ᱠᱟᱱᱟ, 32 ᱨᱮᱱᱟᱜ ᱠᱷᱟᱹᱛᱤᱭᱟᱱ, ᱚᱱᱟ ᱥᱟᱶᱛᱮ ᱵᱷᱟᱥᱟ ᱤᱫᱤ ᱠᱟᱛᱮ ᱡᱟᱦᱟᱸ ᱞᱟᱹᱲᱦᱟᱹᱭ ᱢᱮᱱᱟᱜᱼᱟ, ᱚᱱᱟ ᱛᱚᱸᱜᱮ ᱢᱮᱱᱟᱜ ᱟᱠᱟᱫᱼᱟ᱾ ᱥᱚᱨᱠᱟᱨᱟᱜ ᱠᱤᱪᱷᱩ ᱠᱤᱪᱷᱩ ᱱᱤᱛᱤ ᱦᱤᱡᱩᱜ ᱠᱟᱱᱟ, ᱚᱱᱟ ᱤᱫᱤ ᱠᱟᱛᱮ ᱜᱮ ᱯᱟᱨᱴᱤ ᱨᱮᱱ ᱦᱚᱲ ᱠᱚᱦᱚᱸ ᱠᱟᱹᱡ ᱛᱟᱞᱟᱝ ᱟᱹᱲᱤᱥ ᱠᱚ ᱥᱚᱫᱚᱨᱮᱜᱼᱟ᱾ ᱢᱮᱱᱠᱷᱟᱱ ᱱᱚᱣᱟ ᱡᱟᱭᱜᱟ ᱨᱮ ᱡᱩᱫᱤ ᱧᱮᱞ ᱦᱩᱭᱩᱜ ᱠᱷᱟᱱ ᱫᱚ, ᱱᱤᱛᱚᱜ ᱱᱚᱜᱼᱚᱭ ᱱᱚᱣᱟ ᱡᱟᱦᱟᱸ ᱦᱩᱞᱥᱟᱹᱭ ᱢᱮᱱᱟᱜᱼᱟ, ᱚᱱᱟ ᱟᱨᱦᱚᱸ ᱵᱟᱹᱲᱛᱤ ᱤᱫᱤᱜ ᱠᱟᱱᱟ᱾ ᱢᱤᱫ ᱞᱮᱠᱟᱛᱮ ᱧᱮᱞᱚᱜ ᱠᱟᱱ ᱛᱟᱦᱮᱱᱟ, ᱢᱩᱪᱟᱹᱫ ᱞᱮᱱ ᱛᱟᱦᱮᱱ, ᱥᱚᱨᱠᱟᱨ ᱦᱚᱸ ᱟᱡ ᱯᱟᱥᱴᱟ ᱥᱮᱱ ᱠᱷᱚᱱᱮ ᱠᱩᱨᱩᱢᱩᱴᱩ ᱠᱮᱜᱼᱟ, ᱢᱮᱱᱠᱷᱟᱱ ᱫᱟᱹᱵᱤ ᱪᱮᱫ ᱠᱚ ᱛᱟᱦᱮᱱ ᱠᱟᱱᱟ, ᱪᱮᱫ ᱪᱮᱫ ᱱᱚᱣᱟ ᱤᱫᱤ ᱠᱟᱛᱮ ᱟᱨ ᱡᱟᱹᱥᱛᱤ ᱢᱤᱫ ᱞᱮᱠᱟᱛᱮ ᱵᱚᱱ ᱢᱮᱱ ᱫᱟᱲᱮᱭᱟᱜᱼᱟ, ᱱᱚᱣᱟ ᱨᱮᱱᱟᱜ ᱚᱨᱥᱚᱝ ᱠᱚ ᱚᱠᱟ ᱥᱮᱱ ᱵᱟᱡᱟᱣ ᱫᱟᱲᱮᱭᱟᱜᱼᱟ? ᱪᱮᱫᱟᱜ ᱥᱮ ᱦᱚᱲ ᱠᱚ ᱱᱚᱣᱟ ᱤᱫᱤ ᱠᱟᱛᱮ ᱦᱩᱞᱥᱟᱹᱭ ᱦᱚᱸᱠᱚ ᱮᱛᱚᱦᱚᱵ ᱟᱠᱟᱫᱼᱟ ᱟᱨ ᱵᱤᱫᱷᱟᱱ ᱥᱚᱵᱷᱟ ᱨᱮᱱᱟᱜ ᱵᱟᱡᱮᱴ ᱫᱩᱯᱲᱩᱵ ᱦᱚᱸ ᱞᱚᱜᱚᱱ ᱜᱮ ᱮᱛᱚᱦᱚᱵᱚᱜ ᱞᱟᱹᱜᱤᱫ, ᱢᱮᱱᱫᱚ ᱜᱟᱯᱟ ᱢᱮᱭᱟᱝ ᱵᱷᱤᱛᱤᱨ ᱨᱮ᱾ ᱱᱚᱣᱟ ᱠᱚ ᱥᱟᱱᱟᱢ ᱱᱚᱣᱟ ᱦᱩᱞᱥᱟᱹᱭ ᱠᱚ ᱤᱫᱤ ᱠᱟᱛᱮ ᱚᱢᱤᱛ ᱢᱟᱦᱟᱛᱚ ᱪᱮᱫ ᱮ ᱢᱮᱱ ᱟᱠᱟᱫᱼᱟ, ᱟᱸᱡᱚᱢᱟᱵᱚᱱ, ᱤᱱᱟᱹ ᱛᱟᱭᱚᱢ ᱛᱮ ᱱᱚᱣᱟ ᱫᱚᱨᱵᱟᱨ ᱟᱠᱷᱲᱟ ᱛᱚᱸᱜᱮ ᱫᱚᱦᱚᱭᱟᱵᱚᱱ᱾ झारखंड बनने के 21 सालों के बाद में भी हम लोगों को कोई नाम देने वाला पैदा नहीं हुआ, कोई भी पार्टी नहीं। आज 21 साल हो गए हमारे इस झारखंड प्रदेश को। बहुत सी दलें हम सबों के बीच में आई, सत्ता में रही, बैठी। भारतीय जनता पार्टी की बात कर लें, आजसू पार्टी की बात कर लें, ये पार्टी ऐसी पार्टी है जो कि 17-18 साल तक हमारे झारखंड प्रदेश की सत्ता को संभालती रही, लेकिन उन लोगों ने कभी ये नहीं सोचा कि हम झारखंडी नाम कैसे कहें, कैसे हम प्रमाणित करें कि ये हमारा झारखंड का व्यक्ति है, हमारा झारखंडी है। कभी नहीं सोचा इन 17 सालों में। उसके बाद में जब सत्ता की बात आई कि भाई हमें पहचान कौन देगा, एकमात्र पहचान देने वाली पार्टी हमारे बीच बची हुई थी, वो पार्टी थी झारखंड मुक्ति मोर्चा की। अब सब लोगों ने इसी उम्मीद के साथ में, इसी सोच के साथ में, इसी भरोसे के साथ में, भाई पहले तो 14 महीने की कार्यकाल हेमंत जी की रही। उस पीरियड में लोगों ने कहा कि अभी इनके पास बहुमत नहीं था, इसलिए इन्होंने स्थानीय नीति नहीं बनाई। कांग्रेस का समर्थन प्राप्त था, राजद वाले लोग भी थे, लेकिन इस बार प्रचंड बहुमत के साथ में झारखंड मुक्ति मोर्चा की सरकार बनी है, जिसमें कि 30 विधायक हैं। कांग्रेस के लोग शामिल हैं, राजद के लोग शामिल हैं। अब ये कैसी विडंबना है कि आज भी आप हमारे झारखंडी को झारखंडी का पहचान दिलाने में भी असमर्थता जाहिर कर रहे हैं। कौन सी आखिर दिक्कत है, कौन सी है? जिस झारखंड को बनाने के लिए शिबू सोरेन ने अपनी उम्र गुजार दी और उसी झारखंडी शिबू सोरेन का बेटा हेमंत सोरेन आज हमारी पहचान मिटाने पर तुला हुआ है। ᱡᱷᱟᱲᱠᱷᱚᱸᱰ ᱵᱮᱱᱟᱣ ᱠᱟᱛᱮ 21 ᱥᱮᱨᱢᱟ ᱯᱩᱨᱟᱹᱣ ᱠᱟᱱᱟ ᱟᱨ ᱱᱚᱣᱟ 21 ᱥᱮᱨᱢᱟ ᱨᱮ ᱡᱟᱦᱟᱸᱭ ᱫᱚᱞ ᱠᱚ ᱢᱮᱱᱟᱜ ᱠᱚᱣᱟ, ᱩᱱᱠᱩ ᱠᱚ ᱟᱠᱚ ᱯᱟᱦᱴᱟ ᱥᱮᱱ ᱠᱷᱚᱱ ᱥᱟᱥᱚᱱ ᱵᱷᱟᱨ ᱢᱟᱠᱚ ᱥᱟᱢᱵᱲᱟᱣ ᱠᱮᱜᱼᱟ, ᱮᱱᱛᱮ ᱨᱮᱦᱚᱸ ᱥᱛᱷᱟᱱᱤᱭᱚᱛᱟ ᱮᱢ ᱞᱟᱹᱜᱤᱫ ᱛᱮ ᱡᱟᱦᱟᱸ ᱥᱛᱷᱟᱱᱤᱭᱚ ᱱᱤᱛᱤ ᱟᱹᱜᱩ ᱨᱮᱱᱟᱜ ᱠᱟᱛᱷᱟ, ᱚᱱᱟ ᱱᱤᱛᱚᱜ ᱫᱷᱟᱹᱵᱤᱡ ᱛᱮᱦᱚᱸ ᱵᱟᱠᱚ ᱟᱹᱜᱩ ᱟᱠᱟᱫᱼᱟ᱾ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ, ᱵᱤᱡᱮᱯᱤ ᱢᱟᱲᱟᱝ ᱫᱷᱟᱣ ᱦᱚᱸ ᱵᱚᱦᱩᱢᱚᱛ ᱨᱮ ᱛᱟᱦᱮᱸ ᱠᱟᱱᱟ, ᱪᱮᱫᱟᱜ ᱩᱱᱤ ᱵᱟᱭ ᱟᱹᱜᱩ ᱞᱮᱜᱼᱟ? ᱟᱨ ᱚᱱᱟ ᱞᱟᱦᱟ ᱨᱮᱦᱚᱸ ᱡᱮᱮᱢᱮᱢ ᱦᱚᱸ ᱫᱟᱣ ᱮ ᱧᱟᱢ ᱟᱠᱟᱫ ᱜᱮ ᱛᱟᱦᱮᱸᱫ, ᱟᱨ ᱱᱤᱭᱟᱹ ᱫᱷᱟᱣ ᱦᱚᱸ ᱫᱟᱣ ᱮ ᱧᱟᱢ ᱟᱠᱟᱫ ᱜᱮ ᱛᱟᱦᱮᱸᱫ᱾ ᱱᱤᱭᱟᱹ ᱫᱷᱟᱣ ᱫᱟᱣ ᱮ ᱧᱟᱢ ᱟᱠᱟᱫᱼᱟ᱾ ᱟᱨ ᱱᱤᱭᱟᱹ ᱫᱷᱟᱣ ᱫᱟᱣ ᱧᱟᱢ ᱨᱮ ᱪᱮᱫ ᱠᱚ ᱮᱴᱠᱮᱴᱚᱬᱮ ᱛᱟᱦᱮᱱ ᱠᱟᱱᱟ? ᱪᱮᱫᱟᱜ ᱛᱤᱱ ᱡᱚᱠᱷᱚᱱ ᱱᱚᱣᱟ ᱢᱤᱫᱴᱟᱝ ᱠᱟᱛᱷᱟ ᱞᱟᱹᱭ ᱦᱩᱭᱩᱜᱼᱟ, ᱢᱤᱫ ᱦᱤᱥᱟᱹᱵ ᱛᱮ ᱥᱛᱷᱟᱱᱤᱭᱚ ᱱᱤᱛᱤ ᱡᱟᱹᱨᱩᱲᱟ᱾ ᱡᱟᱦᱟᱸ ᱛᱤᱱᱟᱹᱜ ᱜᱮ ᱦᱚᱲ, ᱡᱟᱦᱟᱸ ᱛᱤᱱᱟᱹᱜ ᱜᱮ ᱯᱚᱱᱚᱛ ᱢᱮᱱᱟᱜᱼᱟ, ᱚᱱᱟ ᱠᱚᱨᱮ ᱫᱚ ᱥᱛᱷᱟᱱᱤᱭᱚ ᱱᱤᱛᱤ ᱢᱤᱫ ᱞᱮᱠᱟᱱᱟᱜ ᱢᱮᱱᱟᱜᱼᱟ᱾ ᱚᱠᱚᱭ ᱫᱚ ᱳᱰᱤᱥᱟ ᱫᱚ ᱳᱰᱤᱥᱟ ᱨᱤᱱᱤᱡ ᱦᱚᱲ ᱠᱟᱱᱟᱭ ᱢᱮᱱᱛᱮ, ᱵᱮᱝᱜᱚᱞ ᱨᱤᱱᱤᱡ ᱵᱮᱝᱜᱚᱞᱤ ᱠᱟᱱᱟᱭ ᱚᱠᱚᱭ ᱢᱮᱱᱛᱮ, ᱥᱟᱱᱟᱢ ᱦᱚᱲ ᱠᱚ ᱵᱟᱲᱟᱭᱟᱠᱚ᱾ ᱢᱮᱱᱠᱷᱟᱱ ᱡᱷᱟᱲᱠᱷᱚᱸᱰ ᱨᱤᱱᱤᱡ ᱡᱷᱟᱲᱠᱷᱚᱸᱰᱤ ᱢᱮᱱᱛᱮ ᱩᱯᱨᱩᱢ ᱪᱮᱫ ᱞᱮᱠᱟᱛᱮ ᱧᱟᱢᱚᱜᱼᱟ? ᱚᱱᱟ ᱩᱯᱨᱩᱢ ᱨᱮᱱᱟᱜ ᱱᱚᱣᱟ ᱦᱚᱸ ᱢᱤᱫ ᱞᱮᱠᱟᱱᱟᱜ ᱞᱟᱹᱲᱦᱟᱹᱭ ᱠᱟᱱᱟ᱾ ᱟᱨ ᱱᱤᱛᱚᱜ ᱡᱩᱫᱤ ᱧᱮᱞ ᱦᱩᱭᱩᱜ ᱠᱷᱟᱱ ᱫᱚ ᱥᱚᱨᱠᱟᱨ ᱴᱷᱮᱱ ᱪᱮᱫ ᱪᱮᱫ ᱰᱟᱦᱟᱨ ᱠᱚ ᱛᱟᱦᱮᱱ ᱠᱟᱱᱟ, ᱱᱤᱭᱟᱹ ᱵᱟᱡᱮᱴ ᱥᱮᱥᱚᱱ ᱪᱮᱛᱟᱱ ᱨᱮ ᱛᱤᱱᱟᱹᱜ ᱱᱚᱣᱟ ᱨᱮᱱᱟᱜ ᱚᱨᱥᱚᱝ ᱛᱟᱦᱮᱱᱟ, ᱱᱚᱣᱟ ᱤᱫᱤ ᱠᱟᱛᱮ ᱛᱤᱱᱟᱹᱜ ᱜᱟᱯᱟᱞᱢᱟᱨᱟᱣ ᱪᱮ ᱦᱟᱝᱜᱟᱢᱟ ᱦᱩᱭᱩᱜᱼᱟ, ᱱᱚᱣᱟ ᱵᱟᱵᱚᱛ ᱠᱚᱛᱮ ᱪᱟᱨᱪᱟ ᱦᱩᱭᱩᱜᱼᱟ᱾ ᱢᱮᱱᱠᱷᱟᱱ ᱱᱤᱛᱚᱜ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱛᱮ ᱱᱚᱣᱟ ᱤᱫᱤ ᱠᱟᱛᱮ ᱥᱟᱢᱮᱞᱟᱭ ᱥᱟᱺᱦᱤᱡ ᱛᱮ ᱪᱟᱨᱪᱟ ᱦᱩᱭᱩᱜᱼᱟ᱾ ᱥᱛᱷᱟᱱᱤᱭᱚᱛᱟ ᱟᱨ ᱵᱷᱟᱥᱟ ᱤᱫᱤ ᱠᱟᱛᱮ ᱵᱤᱵᱟᱹᱫ ᱱᱤᱛᱚᱜ ᱛᱚᱸᱜᱮ ᱢᱮᱱᱟᱜ ᱟᱠᱟᱫᱼᱟ᱾ ᱥᱟᱢᱟᱝ ᱨᱮ ᱫᱟᱨᱟᱭ ᱠᱟᱱᱟ ᱵᱟᱡᱮᱴ ᱨᱮᱱᱟᱜ ᱫᱩᱯᱲᱩᱵ᱾ ᱱᱚᱣᱟ ᱤᱫᱤ ᱠᱟᱛᱮ ᱜᱮ ᱥᱟᱢᱮᱞᱟᱭ ᱥᱟᱺᱦᱤᱡ ᱜᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱵᱟᱨᱭᱟ ᱯᱮᱲᱟ ᱠᱤᱱ ᱡᱚᱯᱲᱟᱣ ᱟᱠᱟᱱᱟ᱾ ᱡᱷᱚᱛᱚ ᱠᱷᱚᱱ ᱯᱩᱭᱞᱩ ᱨᱮ ᱩᱯᱨᱩᱢ ᱤᱧ ᱮᱢᱟ᱾ ᱤᱧ ᱥᱟᱞᱟᱜ ᱛᱮ ᱢᱮᱱᱟᱜ ᱟᱠᱟᱫᱮᱭᱟ ᱰᱮᱢᱠᱟ ᱥᱚᱭ ᱜᱚᱢᱠᱮ, ᱟᱨ ᱚᱱᱟ ᱥᱟᱶᱛᱮ ᱢᱮᱱᱟᱜ ᱟᱠᱟᱫᱮᱭᱟ ᱠᱩᱢᱟᱨ ᱪᱚᱱᱫᱨᱚ ᱢᱟᱨᱰᱤ ᱜᱚᱢᱠᱮ᱾ ᱵᱟᱱᱟ ᱦᱚᱲ ᱜᱮ ᱥᱟᱶᱛᱟ ᱥᱩᱥᱟᱹᱨᱤᱭᱟᱹ ᱠᱟᱱᱟ ᱠᱤᱱ, ᱟᱨ ᱵᱟᱱᱟ ᱦᱚᱲ ᱜᱮ ᱤᱧ ᱯᱟᱦᱴᱟ ᱥᱮᱱ ᱠᱷᱚᱱ ᱥᱟᱹᱜᱩᱱ ᱫᱟᱨᱟᱢ᱾ ᱡᱷᱚᱛᱚ ᱠᱷᱚᱱ ᱯᱩᱭᱞᱩ ᱨᱮ ᱰᱮᱢᱠᱟ ᱥᱚᱭ ᱜᱚᱢᱠᱮ ᱴᱷᱮᱱ ᱠᱷᱚᱱ ᱤᱧ ᱮᱛᱚᱦᱚᱵᱟ᱾ ᱡᱟᱦᱟᱸ ᱞᱮᱠᱟ ᱦᱤᱥᱟᱹᱵ ᱛᱮ ᱱᱤᱛᱚᱜᱟᱜ ᱦᱟᱞᱚᱛ ᱢᱮᱱᱟᱜ ᱟᱠᱟᱫᱼᱟ, ᱡᱩᱫᱤ ᱵᱚᱱ ᱧᱮᱞ ᱠᱷᱟᱱ ᱱᱤᱛᱚᱜᱟᱜ ᱦᱟᱞᱚᱛ, ᱤᱱᱟᱹ ᱠᱷᱟᱱ ᱫᱚ ᱱᱚᱣᱟ ᱫᱚ ᱱᱤᱛᱚᱜ ᱥᱩᱢᱩᱝ ᱨᱮᱫᱚ ᱵᱟᱝᱟ, ᱟᱹᱰᱤ ᱫᱤᱱ ᱠᱷᱚᱱ ᱦᱩᱭᱩᱜ ᱠᱟᱱ ᱛᱟᱦᱮᱸᱱ, 21 ᱥᱮᱨᱢᱟ ᱦᱩᱭᱮᱱ ᱠᱷᱟᱱ ᱡᱚᱛᱚ ᱠᱷᱚᱱ ᱡᱟᱹᱥᱛᱤ ᱧᱮᱞᱚᱜ ᱠᱟᱱᱟ᱾ ᱱᱚᱝᱠᱟ ᱦᱩᱭᱩᱜ ᱠᱟᱱᱟ, ᱫᱚᱞ ᱨᱮᱱ ᱡᱟᱦᱟᱸᱭ ᱠᱚ ᱛᱟᱦᱮᱱ ᱠᱟᱱᱟ, ᱩᱱᱠᱩ ᱦᱚᱸ ᱚᱰᱚᱠ ᱠᱟᱛᱮ ᱱᱤᱛᱚᱜ ᱦᱩᱞᱥᱟᱹᱭ ᱨᱮᱱᱟᱜ ᱰᱟᱦᱟᱨ ᱠᱚ ᱯᱟᱸᱡᱟᱭᱮᱫᱼᱟ᱾ ᱪᱮᱫ ᱞᱮᱠᱟ ᱜᱚᱢᱠᱮᱢ ᱧᱮᱞᱮᱫᱼᱟ, ᱱᱚᱣᱟ ᱨᱮᱱᱟᱜ ᱮᱥᱮᱨ ᱛᱤᱱᱟᱹᱜ ᱧᱩᱨᱩᱜᱼᱟ ᱵᱟᱡᱮᱴ ᱥᱮᱥᱚᱱ ᱪᱮᱛᱟᱱ ᱨᱮ? ᱱᱚᱣᱟ ᱱᱤᱛᱚᱜ ᱵᱟᱡᱮᱴ ᱥᱮᱥᱚᱱ ᱨᱮᱫᱚ ᱱᱚᱝᱠᱟ ᱢᱮᱱᱟᱜᱼᱟ, ᱱᱤᱛᱚᱜ ᱪᱟᱞᱟᱣᱮᱱ ᱥᱚᱯᱛᱟ ᱪᱮ ᱢᱤᱫ ᱢᱟᱹᱦᱱᱟᱹ ᱵᱷᱤᱛᱤᱨ ᱨᱮ ᱡᱟᱦᱟᱸ ᱵᱷᱳᱡᱽᱯᱩᱨᱤ, ᱢᱟᱜᱟᱦᱤ ᱪᱮ ᱢᱟᱭᱛᱷᱤᱞᱤ ᱵᱷᱟᱥᱟ ᱤᱫᱤ ᱠᱟᱛᱮ ᱡᱟᱦᱟᱸ ᱟᱱᱫᱳᱞᱚᱱ ᱦᱩᱭᱮᱱ ᱛᱟᱦᱮᱸ ᱠᱟᱱᱟ, ᱚᱱᱟ ᱜᱚᱵᱷᱚᱨᱱᱢᱮᱱᱴ ᱞᱟᱹᱜᱤᱫ ᱛᱮ ᱟᱹᱰᱤ ᱢᱟᱨᱟᱝ ᱢᱤᱫᱴᱤᱡ ᱪᱩᱱᱚᱣᱛᱤ ᱛᱟᱦᱮᱸ ᱠᱟᱱᱟ, ᱪᱮᱞᱮᱧᱡᱽ ᱛᱟᱦᱮᱸ ᱠᱟᱱᱟ᱾ ᱞᱚ ᱮᱱᱰ ᱚᱨᱰᱟᱨ ᱨᱮᱱᱟᱜ ᱥᱤᱪᱩᱭᱮᱥᱚᱱ ᱫᱚ ᱵᱟᱝ ᱵᱮᱱᱟᱣ ᱞᱮᱱᱟ, ᱞᱮᱠᱤᱱ ᱯᱟᱵᱽᱞᱤᱠ ᱨᱳᱰ ᱨᱮᱠᱚ ᱟᱬᱜᱚᱭᱮᱱᱟ, ᱟᱹᱰᱤ ᱛᱮᱫ ᱜᱮᱠᱚ ᱟᱬᱜᱚᱭᱮᱱᱟ, ᱪᱟᱨ ᱯᱟᱸᱪ ᱟᱬᱜᱚᱭᱮᱱᱟ, ᱦᱮᱡ ᱮᱱᱟ ᱠᱚ᱾ ᱟᱨ ᱯᱨᱚᱛᱤᱨᱳᱫᱷ ᱠᱚ ᱡᱟᱛᱟᱣ ᱠᱮᱜᱼᱟ ᱠᱚ, ᱢᱮᱱ ᱠᱮᱫᱟ ᱠᱚ ᱪᱮ ᱱᱚᱣᱟ ᱯᱚᱞᱤᱥᱤ ᱫᱚ ᱵᱟᱝᱞᱮ ᱮᱠᱥᱮᱯᱴᱟ᱾ ᱟᱨ ᱚᱱᱟ ᱯᱚᱨᱮ ᱜᱚᱴᱵᱚᱱᱫᱷᱚᱱ ᱨᱤᱱ ᱠᱚᱝᱜᱨᱮᱥ ᱨᱤᱱ ᱠᱚ ᱪᱟᱞᱟᱣ ᱮᱱᱟ ᱢᱩᱠᱷᱭᱚᱢᱚᱱᱛᱨᱤ ᱴᱷᱮᱱ ᱟᱨ ᱠᱚ ᱢᱮᱱ ᱠᱮᱫᱟ ᱪᱮ ᱵᱟᱝᱟ, ᱮᱱᱠᱷᱟᱱ ᱫᱚ ᱫᱷᱟᱱᱵᱟᱫᱽ ᱵᱳᱠᱟᱨᱳ ᱠᱷᱚᱱᱟᱜ ᱵᱷᱳᱡᱽᱯᱩᱨᱤ ᱫᱚ ᱢᱟᱱᱮ ᱚᱪᱚᱜ ᱦᱩᱭᱩᱜ ᱢᱟ, ᱚᱸᱰᱮ ᱚᱱᱟ ᱨᱮᱱᱟᱜ ᱨᱤᱡᱤᱱᱟᱞ ᱵᱷᱟᱥᱟ ᱨᱮᱱᱟᱜ ᱞᱤᱥᱴ ᱠᱷᱚᱱᱟᱜ ᱚᱱᱟ ᱤᱭᱟᱹ ᱦᱩᱭᱩᱜᱼᱟ᱾ ᱟᱨ ᱱᱤᱛᱚᱜ ᱡᱟᱦᱟᱸ ᱠᱟᱛᱷᱟ ᱦᱩᱭᱩᱜ ᱠᱟᱱᱟ ᱪᱮ ᱱᱚᱜᱼᱚᱭ ᱱᱤᱛᱚᱜ ᱰᱚᱢᱮᱥᱟᱭᱤᱞ ᱪᱮ ᱥᱛᱷᱟᱱᱤᱭᱚᱛᱟ ᱨᱮᱱᱟᱜ ᱯᱚᱨᱤᱵᱷᱟᱥᱟ 32 ᱨᱮᱭᱟᱜ ᱠᱷᱟᱹᱛᱤᱭᱟᱱ ᱤᱫᱤ ᱠᱟᱛᱮ ᱡᱟᱦᱟᱸ ᱠᱟᱛᱷᱟ ᱦᱩᱭᱩᱜ ᱠᱟᱱᱟ, ᱱᱚᱣᱟ ᱱᱤᱛᱚᱜ ᱱᱚᱣᱟ ᱡᱟᱦᱟᱸ ᱢᱮᱱᱟᱜᱼᱟ, ᱱᱚᱣᱟ ᱠᱟᱛᱷᱟ ᱨᱮ ᱟᱹᱰᱤᱜᱟᱱ ᱥᱳᱥᱟᱞ ᱚᱨᱜᱟᱱᱟᱭᱡᱮᱥᱚᱱᱥ ᱠᱚ, ᱮᱠᱥ MLA, ᱮᱠᱥ MP ᱠᱚ, ᱡᱷᱟᱲᱠᱷᱚᱸᱰᱤ ᱱᱚᱣᱟ ᱫᱚ ᱱᱟᱜ, ᱱᱚᱣᱟ ᱨᱮᱫᱚ ᱡᱩᱲᱟᱹᱣ ᱢᱮᱱᱟᱜᱼᱟ, ᱥᱮᱱᱴᱤᱢᱮᱱᱴᱥ ᱢᱮᱱᱟᱜᱼᱟ ᱪᱮ ᱡᱷᱟᱲᱠᱷᱚᱸᱰᱟᱜ ᱱᱤᱛᱚᱜ ᱪᱮᱫ ᱚᱵᱚᱥᱛᱷᱤᱛᱤ ᱢᱮᱱᱟᱜᱼᱟ᱾ ᱡᱷᱟᱲᱠᱷᱚᱸᱰ ᱨᱮ ᱱᱤᱛᱚᱜ ᱫᱚ ᱱᱟᱜ ᱱᱚᱝᱠᱟ ᱠᱚ ᱢᱮᱱᱟ ᱦᱤᱱᱫᱤ ᱛᱮ, "ᱜᱟᱨᱤᱵ ᱠᱤ ᱵᱤᱣᱤ ᱥᱚᱵᱠᱤ ᱵᱷᱟᱣᱡᱟᱭᱤ᱾" ᱡᱷᱟᱲᱠᱷᱚᱸᱰ ᱫᱚ ᱱᱟᱜ ᱱᱚᱝᱠᱟ ᱵᱮᱱᱟᱣ ᱟᱠᱟᱱᱟ ᱪᱮ ᱱᱚᱰᱮ ᱡᱷᱟᱲᱠᱷᱚᱸᱰ ᱨᱮ ᱡᱟᱦᱟᱸᱭ ᱠᱚ ᱦᱤᱡᱩᱜ ᱠᱟᱱᱟ, ᱩᱱᱠᱩ ᱜᱮᱠᱚ ᱡᱷᱟᱲᱠᱷᱚᱸᱰᱤᱜ ᱠᱟᱱᱟ ᱠᱚ᱾ ᱡᱟᱦᱟᱸᱭ ᱠᱚ ᱱᱚᱰᱮ ᱠᱚ ᱦᱮᱡ ᱮᱱᱟ ᱠᱚ, ᱦᱮᱸ, ᱵᱟᱦᱨᱮ ᱠᱷᱚᱱᱟᱜ ᱠᱚ ᱦᱮᱡ ᱮᱱᱟ, ᱩᱱᱠᱩ ᱱᱤᱛᱚᱜ ᱱᱚᱰᱮ ᱫᱟᱹᱵᱤᱫᱟᱨᱤᱭᱮᱫᱼᱟ ᱠᱚ ᱪᱮ ᱟᱞᱮ ᱦᱚᱸ ᱱᱚᱰᱮ ᱛᱷᱟᱨᱰ ᱜᱨᱮᱰ, ᱯᱷᱳᱨᱛᱷ ᱜᱨᱮᱰ ᱨᱮᱱᱟᱜ ᱱᱚᱠᱨᱤ ᱞᱮ ᱧᱟᱢ ᱢᱟ, ᱪᱮ ᱵᱟᱝᱟ ᱠᱷᱟᱹᱛᱤᱭᱟᱱ ᱨᱮᱱᱟᱜ ᱫᱚ ᱟᱞᱚ ᱦᱩᱭᱩᱜ ᱢᱟ, ᱪᱮ ᱵᱟᱝᱟ ᱱᱚᱰᱮᱱᱟᱜ ᱡᱟᱦᱟᱸ ᱛᱤᱱᱟᱹᱜ ᱜᱮ ᱨᱤᱥᱳᱨᱥ ᱢᱮᱱᱟᱜ, ᱡᱟᱦᱟᱸ ᱱᱤᱛᱚᱜ ᱱᱚᱰᱮᱱᱟᱜ ᱡᱟᱦᱟᱸ ᱰᱮᱵᱷᱞᱚᱯᱢᱮᱱᱴ ᱦᱩᱭᱩᱜ ᱢᱟ, ᱭᱟ ᱪᱮ ᱡᱟᱦᱟᱸ ᱛᱤᱱᱟᱹᱜ ᱜᱮ ᱵᱤᱠᱟᱥ ᱨᱮᱱᱟᱜ ᱪᱮ ᱡᱟᱦᱟᱸ ᱨᱳᱡᱽᱜᱟᱨ ᱨᱮᱱᱟᱜ ᱱᱤᱭᱳᱡᱚᱱ ᱨᱮᱱᱟᱜ ᱡᱟᱦᱟᱸ ᱚᱣᱥᱚᱨ ᱢᱮᱱᱟᱜ, ᱚᱱᱟᱨᱮ ᱯᱩᱨᱟᱹ ᱵᱮᱝᱜᱚᱞ ᱠᱷᱚᱱᱟᱜ, ᱢᱟᱱᱮ ᱵᱤᱦᱟᱨ, ᱵᱮᱝᱜᱚᱞ, ᱩᱲᱤᱥᱥᱟ, ᱪᱷᱚᱛᱛᱤᱥᱜᱚᱲ ᱪᱮ ᱟᱹᱵᱤᱱᱟᱜ ᱢᱟᱱᱮ ᱦᱚᱨᱤᱭᱟᱱᱟ, ᱜᱩᱡᱽᱨᱟᱴ, ᱯᱟᱧᱡᱟᱵᱽ ᱫᱷᱟᱹᱵᱤᱡ ᱨᱮᱱ ᱦᱚᱲ ᱠᱚ ᱵᱚᱞᱚᱱ ᱠᱟᱱᱟ ᱠᱚ᱾ ᱚᱱᱟ ᱤᱫᱤ ᱠᱟᱛᱮ ᱱᱚᱰᱮ ᱡᱷᱟᱲᱠᱷᱚᱸᱰ ᱫᱚ ᱢᱤᱫᱴᱤᱡ ᱱᱚᱝᱠᱟ ᱩᱯᱱᱤᱵᱮᱥ ᱵᱮᱱᱟᱣ ᱮᱱᱟ, ᱩᱯᱱᱤᱵᱮᱥ ᱵᱮᱱᱟᱜ ᱠᱟᱱᱟ᱾ ᱟᱨ ᱱᱤᱛᱚᱜ ᱱᱚᱣᱟ ᱡᱷᱟᱲᱠᱷᱚᱸᱰ ᱨᱮ ᱡᱟᱦᱟᱸ ᱡᱷᱟᱲᱠᱷᱚᱸᱰ ᱟᱱᱫᱳᱞᱚᱱᱠᱟᱨᱤ ᱠᱚ ᱪᱮ ᱟᱵᱚᱨᱮᱱ ᱦᱟᱯᱲᱟᱢ ᱠᱚ ᱡᱟᱦᱟᱸ ᱠᱚ ᱩᱭᱦᱟᱹᱨ ᱞᱟᱜ ᱛᱟᱦᱮᱸ ᱠᱟᱱᱟ ᱪᱮ ᱡᱷᱟᱲᱠᱷᱚᱸᱰ ᱫᱚ ᱢᱤᱫᱴᱤᱡ ᱵᱮᱥ ᱯᱚᱱᱚᱛ ᱵᱮᱱᱟᱜᱼᱟ, ᱚᱱᱟ ᱦᱤᱥᱟᱹᱵ ᱛᱮ ᱡᱷᱟᱲᱠᱷᱚᱸᱰᱟᱜ ᱡᱟᱦᱟᱸ ᱜᱚᱴᱷᱚᱱ ᱨᱮᱱᱟᱜ ᱡᱟᱦᱟᱸ ᱢᱟᱱᱮ ᱵᱞᱩ ᱯᱨᱤᱱᱴ ᱢᱮᱱᱟᱜ ᱫᱚᱨᱠᱟᱨ ᱛᱟᱦᱮᱸ ᱠᱟᱱᱟ, ᱚᱱᱟ ᱵᱟᱝ ᱧᱮᱞᱚᱜ ᱠᱟᱱᱟ᱾ 15-20 ᱥᱟᱞ ᱵᱷᱤᱛᱤᱨ ᱨᱮ ᱡᱟᱦᱟᱸ ᱞᱮᱠᱟ ᱥᱳᱥᱟᱱ ᱦᱩᱭᱩᱜ ᱠᱟᱱᱟ, ᱡᱟᱦᱟᱸ ᱞᱮᱠᱟ ᱦᱟᱥᱟ ᱨᱮᱱᱟᱜ ᱞᱩᱴ ᱦᱩᱭ ᱠᱟᱱᱟ, ᱡᱟᱦᱟᱸ ᱞᱮᱠᱟ ᱥᱟᱦᱨᱤᱠᱚᱨᱚᱱ ᱦᱩᱭᱩᱜ ᱠᱟᱱᱟ, ᱚᱱᱟᱛᱮ ᱡᱷᱟᱲᱠᱷᱚᱸᱰᱤ ᱫᱚ ᱟᱹᱰᱤ ᱛᱮᱫ ᱠᱚ ᱵᱚᱛᱚᱨ ᱢᱮᱱᱟᱜᱼᱟ, ᱟᱹᱰᱤ ᱛᱮᱫ ᱜᱮ ᱪᱤᱱᱛᱟᱹ ᱢᱮᱱᱟᱜᱼᱟ᱾ ᱚᱱᱟ ᱪᱤᱱᱛᱟᱹ ᱤᱫᱤ ᱠᱟᱛᱮ ᱱᱚᱣᱟ ᱥᱛᱷᱟᱱᱤᱭᱚᱛᱟ ᱱᱤᱛᱤ, ᱡᱟᱦᱟᱸ 2004 ᱨᱮ ᱢᱤᱫ ᱫᱷᱟᱣ ᱠᱟᱛᱷᱟ ᱨᱟᱠᱟᱵ ᱞᱮᱱ ᱛᱟᱦᱮᱸ ᱠᱟᱱᱟ, ᱵᱟᱵᱩᱞᱟᱞ ᱢᱟᱨᱟᱱᱰᱤ ᱛᱟᱹᱠᱤᱱᱟᱜ ᱥᱟᱥᱚᱱ ᱨᱮ ᱡᱟᱦᱟᱸ ᱦᱩᱭ ᱞᱮᱱ ᱛᱟᱦᱮᱸ ᱠᱟᱱᱟ, ᱚᱱᱟ ᱡᱟᱦᱟᱸ ᱦᱟᱭᱠᱳᱨᱴ ᱡᱟᱦᱟᱸᱭ ᱢᱮᱱ ᱠᱮᱫᱟ ᱡᱮ ᱠᱷᱟᱛᱤᱭᱟᱱ ᱨᱮᱫᱚ ᱱᱟᱜ ᱵᱟᱭ ᱢᱟᱱᱟᱜᱼᱟ, ᱦᱟᱭᱠᱳᱨᱴ ᱮ ᱪᱮᱞᱮᱧᱡᱽ ᱠᱮᱜᱼᱟ, ᱦᱟᱭᱠᱳᱨᱴ ᱚᱱᱟ ᱫᱚ ᱱᱟᱜ ᱨᱟᱫ ᱠᱮᱜᱼᱟ᱾ ᱟᱨ ᱩᱱ ᱡᱚᱦᱚᱜ ᱜᱮ ᱢᱮᱱ ᱞᱮᱫ ᱛᱟᱦᱮᱸᱫ ᱡᱮ भाषा संस्कृति के आधार पर आप एक स्थानीयता नीति को तय करिए, हम उस पे आपको कोई आपत्ति नहीं होगी। ᱚᱱᱟ ᱤᱫᱤ ᱠᱟᱛᱮ ᱱᱤᱛᱚᱜ ᱫᱚ ᱱᱟᱜ ᱡᱟᱦᱟᱸ ᱵᱚᱱ ᱢᱮᱱ ᱮᱫᱟ ᱪᱮ ᱱᱤᱛᱚᱜ ᱡᱟᱦᱟᱸ ᱵᱟᱦᱟᱞᱤ ᱦᱩᱭᱩᱜ ᱞᱟᱹᱜᱤᱫ ᱡᱷᱟᱲᱠᱷᱚᱸᱰ ᱨᱮ, ᱚᱱᱟᱨᱮ ᱡᱟᱦᱟᱸ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱡᱟᱦᱟᱸ ᱯᱚᱞᱤᱥᱤ ᱰᱮᱵᱷᱞᱚᱯ ᱨᱮᱱᱟᱜ ᱠᱟᱛᱷᱟ ᱦᱩᱭᱩᱜ ᱠᱟᱱᱟ ᱡᱮ ᱱᱤᱭᱳᱡᱚᱱ ᱢᱟᱲᱟᱝ ᱛᱮ ᱚᱱᱟ ᱥᱛᱷᱟᱱᱤᱭᱚ ᱱᱤᱛᱤ ᱰᱮᱵᱷᱞᱚᱯ ᱦᱩᱭᱩᱜ ᱢᱟ ᱟᱨ ᱚᱱᱟ ᱫᱚ ᱞᱟᱥᱴ ᱥᱟᱨᱵᱷᱮ ᱥᱮᱴᱮᱞᱢᱮᱱᱴ ᱨᱮᱱᱟᱜ ᱟᱫᱷᱟᱨ ᱛᱮ ᱦᱩᱭᱩᱜ ᱢᱟ᱾ ᱡᱟᱦᱟᱸ ᱞᱮᱠᱟ ᱵᱤᱦᱟᱨ ᱨᱮ ᱱᱤᱛᱚᱜ ᱢᱮᱱᱟᱜᱼᱟ, ᱵᱤᱦᱟᱨ ᱦᱚᱸ ᱞᱟᱥᱴ ᱥᱟᱨᱵᱷᱮ ᱥᱮᱴᱮᱞᱢᱮᱱᱴ ᱟᱫᱷᱟᱨ ᱛᱮᱜᱮ ᱩᱱᱤ ᱫᱚ ᱵᱮᱱᱟᱣ ᱟᱠᱟᱫᱟᱭ ᱥᱛᱷᱟᱱᱤᱭᱚ ᱱᱤᱛᱤ, ᱰᱚᱢᱤᱥᱟᱭᱤᱞ ᱱᱤᱛᱤ᱾ ᱵᱤᱦᱟᱨ ᱨᱮ ᱰᱚᱢᱤᱥᱟᱭᱤᱞ ᱱᱤᱛᱤ ᱡᱟᱦᱟᱸ ᱟᱵᱚ ᱵᱚ ᱛᱟᱦᱮᱸ ᱠᱟᱱᱟ ᱵᱤᱦᱟᱨ ᱜᱚᱨᱢᱮᱱᱴ, ᱵᱤᱦᱟᱨ ᱥᱚᱨᱠᱟᱨ ᱨᱮ ᱪᱮ ᱵᱤᱦᱟᱨ ᱥᱴᱮᱴ ᱨᱮᱵᱚᱱ ᱛᱟᱦᱮᱸ ᱠᱟᱱᱟ, ᱩᱱ ᱡᱚᱦᱚᱜ ᱦᱚᱸ ᱚᱱᱟ ᱦᱚᱸ ᱞᱟᱥᱴ ᱥᱮᱴᱮᱞᱢᱮᱱᱴ ᱠᱷᱚᱱᱟᱜ ᱜᱮ᱾ ᱟᱨ ᱨᱟᱡᱽ ᱵᱮᱱᱟᱣ ᱯᱚᱨᱮ ᱡᱷᱟᱲᱠᱷᱚᱸᱰ ᱨᱮᱱ ᱟᱹᱰᱤᱜᱟᱱ ᱭᱩᱛᱷ ᱠᱚ ᱪᱟᱞᱟᱣᱮᱱ ᱛᱟᱦᱮᱸ ᱠᱟᱱᱟ ᱵᱤᱦᱟᱨ ᱨᱮ, ᱮᱱᱠᱷᱟᱱ ᱩᱱᱠᱩ ᱫᱚᱠᱚ ᱢᱮᱛᱟᱫ ᱠᱚᱣᱟ ᱪᱮ ᱟᱯᱮ ᱫᱚ ᱱᱚᱰᱮ ᱫᱚ ᱱᱤᱛᱚᱜ ᱫᱚ ᱮᱢᱯᱞᱚᱭᱢᱮᱱᱴ ᱫᱚ ᱵᱟᱯᱮ ᱧᱟᱢ ᱫᱟᱲᱮᱭᱟᱜᱼᱟ, ᱪᱮᱫᱟᱜ ᱪᱮ ᱟᱯᱮ ᱫᱚ ᱡᱷᱟᱲᱠᱷᱚᱸᱰ ᱨᱮᱱᱟᱜ ᱰᱚᱢᱤᱥᱟᱭᱤᱞ ᱛᱟᱯᱮ ᱢᱮᱱᱟᱜᱼᱟ᱾ ᱢᱟᱱᱮ ᱱᱚᱝᱠᱟᱱ ᱠᱟᱛᱷᱟ ᱦᱩᱭᱩᱜ ᱠᱟᱱᱟ ᱪᱮ ᱵᱟᱨᱭᱟ ᱥᱴᱮᱴ ᱨᱮᱱ ᱰᱚᱢᱤᱥᱟᱭᱤᱞ ᱫᱚ ᱟᱨ ᱭᱩᱯᱤ ᱨᱮᱱ ᱡᱟᱦᱟᱸᱭ ᱰᱚᱢᱤᱥᱟᱭᱤᱞ ᱣᱟᱞᱟ ᱠᱟᱱᱟ ᱠᱚ, ᱩᱱᱠᱩ ᱡᱷᱟᱲᱠᱷᱚᱸᱰ ᱨᱮᱫᱚ ᱵᱟᱝ ᱠᱚ ᱧᱟᱢ ᱫᱟᱲᱮᱭᱟᱜᱼᱟ᱾ ᱱᱤᱛᱚᱜ ᱡᱟᱦᱟᱸ ᱡᱷᱟᱲᱠᱷᱚᱸᱰ ᱨᱮ ᱥᱚᱵᱥᱮ ᱡᱟᱫᱟ ᱢᱟᱨᱟᱝ ᱥᱮᱬᱟ ᱯᱨᱚᱵᱞᱮᱢ ᱫᱚ ᱱᱚᱣᱟ ᱦᱩᱭᱩᱜ ᱠᱟᱱᱟ ᱡᱮ ᱡᱷᱟᱲᱠᱷᱚᱸᱰ ᱨᱮ ᱵᱟᱦᱨᱮ ᱨᱮᱱ ᱦᱚᱲ ᱠᱚ ᱱᱚᱰᱮ ᱚᱲᱟᱜ ᱵᱮᱱᱟᱣ ᱟᱛᱮ ᱱᱤᱛᱚᱜ ᱫᱚ ᱢᱮᱱ ᱮᱫᱟ ᱡᱮ ᱞᱟᱥᱴ ᱥᱟᱨᱵᱷᱮ ᱥᱮᱴᱮᱞᱢᱮᱱᱴ ᱟᱫᱷᱟᱨ ᱛᱮ ᱡᱟᱦᱟᱸ ᱡᱟᱦᱟᱸ ᱞᱮᱠᱟ ᱯᱤᱪᱷᱞᱮ ᱜᱚᱨᱢᱮᱱᱴ ᱨᱚᱜᱷᱩᱣᱟᱨ ᱫᱟᱥ ᱮ ᱢᱮᱱ ᱠᱮᱫᱟ ᱡᱮ ᱱᱚᱣᱟ ᱢᱟᱱᱮ 2000 ᱠᱷᱚᱱᱟᱜ ᱭᱟ 1984 ᱠᱷᱚᱱᱟᱜ ᱡᱟᱦᱟᱸᱭ ᱠᱚ ᱵᱮᱱᱟᱣ ᱟᱠᱟᱱᱟ, 95 ᱠᱷᱚᱱᱟᱜ ᱡᱟᱦᱟᱸᱭ ᱠᱚ ᱵᱮᱱᱟᱣ ᱟᱠᱟᱱᱟ, ᱩᱱᱠᱩ ᱫᱚ ᱱᱟᱜ ᱥᱛᱷᱟᱱᱤᱭᱚ ᱨᱮᱱᱟᱜ ᱢᱟᱱᱮ ᱚᱱᱟ ᱠᱮᱴᱮᱜᱚᱨᱤ ᱨᱮᱠᱚ ᱟᱹᱜᱩ ᱠᱚᱣᱟ᱾ ᱮᱱᱠᱷᱟᱱ ᱱᱚᱜᱼᱚᱭ ᱱᱚᱣᱟ ᱡᱤᱱᱤᱥ ᱡᱟᱦᱟᱸ ᱢᱮᱱᱟᱜᱼᱟ, ᱱᱤᱛᱚᱜ ᱫᱚ ᱱᱟᱜ ᱦᱟᱭᱠᱳᱨᱴ ᱦᱚᱸ ᱢᱮᱱᱟᱭᱟ, ᱟᱨ ᱱᱚᱰᱮ ᱡᱟᱦᱟᱸ ᱵᱟᱦᱨᱮ ᱨᱮᱱ ᱟᱣᱩᱴᱥᱟᱭᱰᱟᱨ ᱡᱟᱦᱟᱸᱭ ᱠᱚ ᱦᱮᱡ ᱟᱠᱟᱱᱟ, ᱩᱱᱠᱩᱣᱟᱜ ᱤᱱᱴᱟᱨᱮᱥᱴ ᱢᱮᱱᱟᱜᱼᱟ, ᱟᱨ ᱡᱷᱟᱲᱠᱷᱚᱸᱰ ᱨᱮᱱ ᱡᱟᱦᱟᱸᱭ ᱠᱚ ᱟᱱᱫᱳᱞᱚᱱ ᱞᱟᱜ ᱠᱚ, ᱩᱱᱠᱩᱣᱟᱜ ᱢᱤᱫᱴᱤᱡ ᱢᱟᱱᱮ ᱡᱟᱦᱟᱸ ᱟᱠᱟᱝᱠᱷᱟ ᱢᱮᱱᱟᱜᱼᱟ᱾ ᱟᱨ ᱟᱵᱚᱣᱟᱜ ᱡᱟᱦᱟᱸ ᱢᱮᱱᱟᱜᱼᱟ ᱪᱮ ᱨᱟᱡᱽ ᱱᱚᱝᱠᱟ ᱵᱚᱱ ᱵᱮᱱᱟᱣᱟ ᱪᱮ ᱡᱷᱟᱲᱠᱷᱚᱸᱰᱤ ᱠᱚᱣᱟᱜ, ᱩᱱᱠᱩᱣᱟᱜ ᱵᱤᱠᱟᱥ ᱦᱩᱭᱩᱜ ᱢᱟ, ᱩᱱᱠᱩ ᱱᱤᱭᱳᱡᱚᱱ ᱨᱮ ᱢᱤᱫᱴᱤᱡ ᱢᱚᱠᱟ ᱠᱚ, ᱛᱷᱟᱨᱰ ᱜᱨᱮᱰ, ᱯᱷᱳᱨᱛᱷ ᱜᱨᱮᱰ ᱨᱮᱱᱟᱜ ᱱᱚᱠᱨᱤ ᱫᱚ ᱚᱱᱞᱤ ᱯᱷᱚᱨ ᱡᱷᱟᱲᱠᱷᱚᱸᱰᱤ ᱠᱚ ᱧᱟᱢ ᱢᱟ᱾ ᱮᱠᱟᱞ ᱜᱮ᱾ ᱱᱚᱜᱼᱚᱭ ᱱᱚᱣᱟ ᱤᱫᱤ ᱠᱟᱛᱮ ᱱᱤᱛᱚᱜ ᱮᱠᱟᱞ ᱜᱮ, ᱮᱠᱟᱞ ᱜᱮ᱾ ᱰᱮᱢᱠᱟ ᱥᱚᱭ ᱜᱚᱢᱠᱮ, ᱠᱟᱹᱡ ᱛᱟᱞᱟᱝ ᱤᱧ ᱱᱟᱦᱟᱜ ᱠᱩᱢᱟᱨ ᱪᱚᱸᱫᱽᱨᱚ ᱢᱟᱨᱰᱤ ᱜᱚᱢᱠᱮ ᱥᱟᱞᱟᱜ ᱛᱮ ᱢᱤᱫᱴᱟᱝ ᱠᱩᱠᱞᱤ, ᱢᱟᱨᱟᱝ ᱠᱩᱠᱞᱤ ᱛᱟᱦᱮᱱᱟ᱾ ᱱᱚᱜᱼᱚᱭ ᱱᱚᱣᱟ ᱜᱮ ᱡᱷᱚᱛᱚ ᱦᱚᱲ ᱯᱟᱞᱮᱱ ᱵᱩᱡᱷᱟᱹᱣ ᱥᱟᱱᱟᱭᱮᱫ ᱠᱚᱣᱟ᱾ ᱰᱮᱢᱠᱟ ᱥᱚᱭ ᱜᱚᱢᱠᱮ ᱦᱚᱸ ᱱᱚᱣᱟ ᱤᱫᱤ ᱠᱟᱛᱮ ᱡᱟᱦᱟᱸ ᱞᱮᱠᱟ ᱞᱟᱹᱭ ᱠᱮᱜᱼᱟ, ᱢᱮᱱᱠᱷᱟᱱ ᱢᱟᱨᱟᱝ ᱠᱩᱠᱞᱤ ᱱᱚᱣᱟ ᱡᱟᱭᱜᱟ ᱨᱮ ᱦᱤᱡᱩᱜ ᱠᱟᱱᱟ, ᱥᱚᱨᱠᱟᱨ ᱢᱟ ᱟᱹᱰᱤ ᱜᱟᱱ ᱵᱚᱫᱚᱞ ᱮᱱᱟ, ᱠᱩᱢᱟᱨ ᱪᱚᱸᱫᱽᱨᱚ ᱢᱟᱨᱰᱤ ᱜᱚᱢᱠᱮ, ᱢᱮᱱᱠᱷᱟᱱ ᱱᱤᱛᱚᱜ ᱫᱷᱟᱹᱵᱤᱡ ᱛᱮ ᱡᱩᱫᱤ ᱧᱮᱞ ᱦᱩᱭᱩᱜ ᱠᱷᱟᱱ ᱫᱚ ᱚᱠᱚᱭ ᱦᱚᱸ ᱥᱚᱨᱠᱟᱨ ᱱᱤᱛᱚᱜ ᱫᱷᱟᱹᱵᱤᱡ ᱛᱮ ᱤᱢᱯᱞᱤᱢᱮᱱᱴ ᱵᱟᱠᱚ ᱫᱟᱲᱮ ᱟᱠᱟᱫ ᱥᱛᱷᱟᱱᱤᱭᱚ ᱱᱤᱛᱤ᱾ ᱟᱠᱚᱣᱟᱜ ᱯᱷᱮᱞ ᱨᱮᱱᱟᱜ ᱡᱟᱦᱟᱸ ᱢᱩᱬᱩᱫ ᱚᱡᱮ ᱢᱮᱱᱟᱜᱼᱟ, ᱟᱠᱚ ᱡᱟᱦᱟᱸ ᱞᱮᱠᱟ ᱦᱤᱥᱟᱹᱵ ᱛᱮ ᱟᱠᱚᱣᱟᱜ ᱠᱩᱨᱩᱢᱩᱴᱩ ᱵᱟᱠᱚ ᱜᱮᱞᱮ ᱵᱤᱞᱤ ᱦᱚᱪᱚ ᱫᱟᱲᱮᱭᱟᱫᱟ ᱥᱛᱷᱟᱱᱤᱭᱚᱛᱟ ᱤᱫᱤ ᱠᱟᱛᱮ, ᱱᱚᱣᱟ ᱟᱠᱚ ᱵᱟᱝ ᱜᱮᱞᱮ ᱵᱤᱞᱤ ᱦᱚᱪᱚ ᱫᱟᱲᱮ ᱨᱮᱱᱟᱜ ᱢᱩᱬᱩᱫ ᱚᱡᱮ ᱫᱚ ᱪᱮᱫ ᱠᱟᱱᱟ? ᱢᱩᱬᱩᱫ ᱠᱟᱨᱚᱱ ᱫᱚ ᱪᱮᱫ ᱛᱟᱦᱮᱸᱭᱮᱱᱟ ᱱᱤᱛᱚᱜ ᱵᱷᱳᱨ ᱛᱮ, ᱡᱟᱦᱟᱸ ᱠᱷᱟᱹᱛᱤᱨ ᱛᱮ ᱵᱟᱝ ᱦᱩᱭ ᱫᱟᱲᱮ ᱟᱠᱟᱫᱼᱟ? ᱟᱪᱪᱷᱟ ᱜᱚᱢᱠᱮ, ᱱᱚᱣᱟ ᱫᱚ ᱟᱹᱰᱤ ᱥᱚᱝᱠᱷᱮᱯ ᱛᱮᱜᱮᱞᱤᱧ ᱢᱮᱱᱟ, ᱮᱠᱟᱞ ᱜᱮ᱾ ᱵᱤᱥᱛᱟᱨ ᱛᱮᱫᱚ ᱵᱟᱹᱞᱤᱧ ᱢᱮᱱᱟ᱾ ᱪᱤᱠᱟᱹᱛᱮ ᱱᱚᱜᱼᱚᱭ ᱡᱮ ᱜᱚᱴᱟ ᱥᱴᱮᱴ ᱨᱮᱱᱟᱜ ᱜᱮ ᱰᱚᱢᱤᱥᱤᱭᱟᱞ ᱢᱮᱱᱟᱜᱼᱟ, ᱥᱛᱷᱟᱱᱤᱭᱚ ᱱᱤᱛᱤ ᱢᱮᱱᱟᱜᱼᱟ᱾ ᱦᱮᱸ᱾ ᱡᱷᱟᱲᱠᱷᱚᱸᱰ ᱯᱷᱚᱨ ᱡᱷᱟᱲᱠᱷᱚᱸᱰᱤ, ᱩᱲᱤᱭᱟ ᱯᱷᱚᱨ ᱩᱲᱤᱥᱥᱟ, ᱵᱤᱦᱟᱨ ᱯᱷᱚᱨ ᱵᱤᱦᱟᱨᱤ, ᱜᱩᱡᱽᱨᱟᱴ ᱯᱷᱚᱨ ᱜᱩᱡᱽᱨᱟᱴ, ᱵᱟᱝᱜᱟᱞ ᱯᱷᱚᱨ ᱵᱟᱝᱜᱟᱞᱤ, ᱱᱚᱣᱟ ᱫᱚ ᱜᱚᱴᱟ ᱥᱴᱮᱴ ᱨᱮᱜᱮ ᱢᱮᱱᱟᱜᱼᱟ᱾ ᱡᱚᱠᱷᱚᱱ ᱜᱮ ᱱᱚᱣᱟ ᱡᱷᱟᱲᱠᱷᱚᱸᱰ ᱥᱮᱯᱟᱨᱮᱴ ᱥᱴᱮᱴ ᱨᱮᱱᱟᱜ ᱢᱩᱵᱷᱢᱮᱱᱴ ᱦᱩᱭᱱᱟ, ᱪᱤᱠᱟᱹᱛᱮ ᱱᱚᱰᱮ ᱫᱚ ᱩᱯᱚᱱᱤᱵᱮᱥ ᱞᱮᱠᱟ ᱵᱮᱱᱟᱣ ᱮᱱᱟ᱾ ᱪᱤᱠᱟᱹᱛᱮ ᱱᱚᱰᱮ ᱡᱟᱦᱟᱸ ᱛᱤᱱᱟᱹᱜ ᱜᱮ ᱥᱚᱨᱠᱟᱨ ᱨᱮᱱ ᱦᱚᱲ ᱠᱚ ᱛᱟᱦᱮᱸ ᱠᱟᱱᱟ, ᱟᱨ ᱥᱚᱨᱠᱟᱨ ᱨᱮᱱ ᱵᱤᱭᱩᱨᱳᱠᱨᱮᱴ ᱠᱚ, ᱱᱚᱠᱚᱨᱥᱟᱦ ᱠᱚ, ᱟᱨ ᱥᱚᱨᱠᱟᱨ ᱨᱮ ᱡᱟᱦᱟᱸᱭ ᱨᱟᱡᱽᱱᱤᱛᱤᱠ ᱥᱟᱥᱚᱱ ᱤᱭᱟᱹ ᱨᱮ ᱠᱚᱱᱴᱨᱳᱞ ᱡᱟᱦᱟᱸ ᱨᱮ ᱢᱮᱱᱟᱜᱼᱟ, ᱩᱱᱠᱩ ᱦᱚᱸ ᱱᱚᱰᱮ ᱡᱷᱟᱲᱠᱷᱚᱸᱰ ᱨᱮᱱ ᱦᱚᱲᱟᱜ ᱫᱚ ᱵᱚᱦᱩᱛ ᱱᱚᱜᱚᱱᱱᱚ ᱜᱮ᱾ ᱱᱚᱣᱟ ᱫᱚ ᱤᱪᱪᱷᱟ ᱥᱚᱠᱛᱤ ᱛᱟᱦᱮᱸ ᱠᱟᱛᱮ ᱱᱚᱣᱟ ᱡᱟᱦᱟᱸ ᱩᱫᱽᱫᱮᱥᱥᱚ ᱛᱮ ᱵᱮᱱᱟᱣ ᱞᱮᱱᱟ, ᱚᱱᱟ ᱩᱫᱽᱫᱮᱥᱥᱚ ᱛᱚᱵᱮ ᱮᱱᱟᱝ ᱯᱩᱨᱟᱹᱜᱼᱟ᱾ ᱤᱪᱪᱷᱟ ᱥᱚᱠᱛᱤ ᱟᱹᱜᱩ ᱦᱩᱭᱩᱜᱼᱟ, ᱪᱟᱦᱮ ᱡᱟᱦᱟᱸᱭ ᱜᱮ ᱥᱚᱨᱠᱟᱨ ᱦᱩᱭᱩᱜᱼᱟ, ᱟᱵᱚᱨᱮᱱ ᱡᱟᱦᱟᱸ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ ᱢᱮᱱᱟᱭᱟ, ᱠᱤᱱᱛᱩ ᱚᱱᱟ ᱢᱟ ᱠᱳᱟᱞᱤᱥᱚᱱ ᱜᱚᱵᱷᱚᱨᱱᱢᱮᱱᱴ ᱠᱟᱱᱟ, ᱠᱚᱝᱜᱨᱮᱥ ᱢᱮᱱᱟᱜ ᱠᱚᱣᱟ᱾ ᱠᱚᱝᱜᱨᱮᱥ ᱵᱟᱝ ᱠᱚ ᱤᱪᱪᱷᱟᱭ, ᱵᱟᱠᱚ ᱧᱟᱢ ᱠᱟᱱᱟ ᱡᱮ ᱱᱚᱰᱮᱱ ᱟᱹᱫᱤᱵᱟᱹᱥᱤ ᱦᱚᱲ ᱠᱚ ᱱᱚᱰᱮᱱᱟᱜ ᱞᱟᱵᱷ ᱠᱚ ᱧᱟᱢ᱾ ᱠᱤᱱᱛᱩ ᱟᱵᱚ ᱫᱚᱵᱚᱱ ᱢᱮᱱᱮᱜᱼᱟ, ᱱᱚᱣᱟ ᱠᱟᱛᱷᱟ ᱱᱚᱰᱮᱱ ᱡᱷᱟᱲᱠᱷᱚᱸᱰᱤ ᱟᱜ ᱰᱮᱵᱷᱞᱚᱯᱢᱮᱱᱴ ᱪᱮᱫ ᱞᱮᱠᱟ ᱦᱩᱭᱩᱜᱼᱟ? ᱰᱮᱵᱷᱞᱚᱯᱢᱮᱱᱴ ᱯᱷᱚᱨ ᱦᱩᱢ? ᱚᱠᱚᱭ ᱞᱟᱜᱟᱫ? ᱡᱷᱟᱲᱠᱷᱚᱸᱰ ᱥᱴᱮᱴ ᱫᱚ ᱡᱷᱟᱲᱠᱷᱚᱸᱰᱤ ᱞᱟᱜᱟᱫ᱾ ᱟᱨ ᱱᱚᱰᱮᱱᱟᱜ ᱡᱟᱦᱟᱸ ᱱᱚᱠᱨᱤ ᱪᱟᱹᱠᱨᱤ ᱢᱮᱱᱟᱜᱼᱟ, ᱪᱟᱦᱮ ᱜᱚᱵᱷᱚᱨᱱᱢᱮᱱᱴ ᱥᱮᱠᱴᱚᱨ ᱨᱮ, ᱪᱟᱦᱮ ᱯᱨᱟᱭᱵᱷᱮᱴ ᱥᱮᱠᱴᱚᱨ ᱨᱮ, ᱪᱟᱦᱮ ᱜᱚᱴᱟ ᱯᱟᱲᱟ ᱜᱮ, ᱪᱤᱠᱟᱹᱛᱮ ᱱᱚᱰᱮ ᱫᱚ ᱵᱤᱥᱮᱥ ᱥᱴᱮᱴ ᱠᱟᱱᱟ, ᱵᱤᱥᱮᱥ ᱵᱮᱵᱚᱥᱛᱷᱟ ᱢᱮᱱᱟᱜᱼᱟ ᱟᱹᱫᱤᱵᱟᱹᱥᱤ ᱞᱟᱜᱟᱫ ᱛᱮ᱾ ᱚᱱᱟ ᱨᱮᱭᱟᱜ ᱥᱚᱝᱵᱤᱫᱷᱟᱱ ᱨᱮᱦᱚᱸ ᱯᱷᱤᱯᱛᱷ ᱥᱤᱰᱩᱞ ᱞᱮᱠᱟ ᱛᱮᱠᱚ ᱞᱮᱠᱷᱟ ᱧᱟᱢ ᱠᱮᱜᱼᱟ ᱡᱮ ᱯᱷᱤᱯᱛᱷ ᱥᱤᱰᱩᱞ ᱨᱮᱫᱚ ᱱᱚᱣᱟ ᱫᱚ ᱟᱹᱫᱤᱵᱟᱹᱥᱤ ᱮᱨᱤᱭᱟ ᱠᱟᱱᱟ᱾ ᱟᱨ ᱦᱟᱱᱮ ᱤᱝᱨᱮᱡᱽ ᱟᱢᱚᱞ ᱠᱷᱚᱱᱟᱜ ᱜᱮ, ᱡᱚᱠᱷᱚᱱ ᱵᱨᱤᱴᱤᱥ ᱥᱟᱥᱚᱱ ᱛᱟᱦᱮᱸ ᱠᱟᱱᱟ, ᱵᱨᱤᱴᱤᱥ ᱯᱟᱨᱞᱟᱢᱮᱱᱴ ᱨᱮᱜᱮ ᱱᱚᱣᱟ ᱠᱟᱹᱱᱩᱱ ᱫᱚᱠᱚ ᱵᱮᱱᱟᱣ ᱠᱮᱜᱼᱟ ᱡᱮ ᱱᱚᱰᱮᱱᱟᱜ ᱦᱟᱥᱟ ᱫᱚ ᱠᱤᱨᱤᱧ ᱟᱹᱠᱷᱨᱤᱧ ᱫᱚ ᱵᱟᱝ ᱦᱩᱭᱩᱜᱼᱟ᱾ ᱦᱮᱸ, ᱟᱨ ᱚᱱᱟ ᱵᱨᱤᱴᱤᱥ ᱯᱟᱨᱞᱟᱢᱮᱱᱴ ᱮ ᱢᱮᱱ ᱠᱮᱜᱼᱟ ᱡᱮ ᱱᱚᱰᱮᱱ ᱦᱚᱲ ᱫᱚ ᱟᱹᱰᱤ ᱥᱤᱫᱷᱟᱹ ᱥᱤᱫᱷᱟᱹ ᱦᱚᱲ ᱠᱟᱱᱟ ᱠᱚ, ᱩᱱᱟᱹᱜ ᱥᱟᱫᱟ ᱥᱤᱫᱷᱟᱹ ᱦᱚᱲ ᱠᱚ ᱱᱚᱰᱮ ᱫᱚᱠᱚ ᱮᱲᱮ ᱦᱚᱪᱚᱜᱼᱟ, ᱡᱚᱛᱚ ᱠᱚ ᱮᱲᱮ ᱪᱟᱵᱟ ᱠᱚᱣᱟ᱾ ᱚᱱᱟ ᱞᱟᱜᱟᱫ ᱛᱮ CNT act ᱮ ᱵᱮᱱᱟᱣ ᱠᱮᱫᱟ 1908 ᱨᱮ᱾ ᱛᱚ ᱚᱱᱠᱟ ᱜᱮ ᱡᱚᱠᱷᱚᱱ ᱥᱟᱱᱛᱟᱞ ᱯᱟᱨᱜᱟᱱᱟ ᱨᱮ ᱢᱩᱵᱷᱢᱮᱱᱴ ᱦᱩᱭ ᱠᱟᱛᱮ, ᱚᱱᱟ ᱫᱚ ᱟᱹᱰᱤ ᱯᱚᱨᱮ ᱛᱮᱠᱚ ᱵᱮᱱᱟᱣ ᱠᱮᱫᱟ, 1912 ᱨᱮ, ᱯᱷᱤᱨ 1949 ᱨᱮ᱾ ᱚᱱᱟ ᱨᱮᱱᱟᱜ ᱯᱨᱚᱵᱷᱟᱵᱽ ᱤᱫᱤ ᱠᱟᱛᱮ ᱜᱮ SPT act ᱠᱚ ᱵᱮᱱᱟᱣ ᱠᱮᱫᱟ᱾ ᱚᱱᱟ ᱞᱟᱜᱟᱫ ᱛᱮᱜᱮ ᱱᱚᱣᱟ ᱫᱚ ᱥᱟᱹᱨᱤᱜᱮ ᱤᱢᱟᱱᱫᱟᱨᱤ ᱠᱮ ᱥᱟᱛ ᱟᱨ ᱱᱚᱰᱮ ᱦᱚᱲᱟᱜ ᱡᱟᱦᱟᱸᱭ ᱠᱚᱜᱮ ᱢᱮᱱᱟᱜ ᱠᱚᱣᱟ, ᱡᱟᱦᱟᱸᱭ ᱠᱚᱜᱮ ᱮᱲᱮ ᱟᱠᱟᱱᱟ ᱠᱚ, ᱱᱤᱛᱚᱜ ᱫᱚ ᱮᱲᱮ ᱟᱠᱟᱱᱟ ᱡᱷᱟᱲᱠᱷᱚᱸᱰᱤ ᱦᱚᱲ ᱫᱚᱠᱚ, ᱱᱚᱰᱮ ᱫᱚ ᱡᱟᱹᱥᱛᱤ ᱠᱟᱛᱮ ᱫᱚ ᱟᱹᱫᱤᱵᱟᱹᱥᱤ ᱮᱲᱮ ᱟᱠᱟᱱᱟ᱾ ᱚᱱᱟ ᱫᱤᱱ ᱫᱚ ᱮᱲᱮ ᱫᱚ ᱵᱟᱭ ᱪᱟᱞᱟᱜᱼᱟ, ᱟᱨ ᱚᱱᱟ ᱫᱚ ᱵᱟᱵᱚᱱ ᱥᱟᱦᱟᱣ ᱫᱟᱲᱮᱭᱟᱜᱼᱟ᱾ ᱚᱱᱟ ᱞᱟᱜᱟᱛᱮ ᱪᱤᱠᱟᱹᱛᱮ ᱱᱚᱰᱮ ᱫᱚ 100% ᱱᱚᱠᱨᱤ ᱧᱟᱢ ᱫᱚᱨᱠᱟᱨ, 100%᱾ ᱛᱚ 100% ᱡᱩᱫᱤ ᱱᱚᱠᱨᱤ ᱵᱟᱢ ᱮᱢᱟᱭᱟ ᱱᱚᱰᱮᱱ, ᱤᱱᱟᱹᱠᱷᱟᱱ ᱫᱚ ᱩᱱᱤᱭᱟᱜ ᱥᱚᱨᱠᱟᱨ ᱢᱟ 75% ᱮ ᱢᱮᱱᱮᱫ ᱛᱟᱦᱮᱱᱟ᱾ ᱜᱚᱝᱠᱮ, ᱟᱢᱮᱢ ᱢᱮᱱᱮᱫᱼᱟ 100% ᱫᱟᱣ ᱠᱚ ᱧᱟᱢᱟ, ᱡᱟᱦᱟᱸ ᱛᱷᱟᱨᱰ ᱜᱨᱮᱰ ᱟᱨ ᱯᱷᱳᱨᱛᱷ ᱜᱨᱮᱰ ᱱᱚᱠᱨᱤ ᱢᱮᱱᱟᱜᱼᱟ᱾ ᱚᱱᱟ ᱫᱚ ᱯᱨᱟᱭᱵᱷᱮᱴ ᱥᱮᱠᱴᱚᱨ ᱨᱮᱱᱟᱜ ᱠᱟᱛᱷᱟ᱾ ᱜᱚᱵᱷᱚᱨᱱᱢᱮᱱᱴ ᱟᱱᱰᱟᱨᱴᱮᱠᱤᱝ ᱫᱚ ᱱᱚᱣᱟ, ᱱᱚᱰᱮ ᱢᱚᱦᱟᱨᱟᱥᱴᱨᱚ ᱧᱮᱞ ᱵᱤᱱ, ᱢᱚᱦᱟᱨᱟᱥᱴᱨᱚ ᱜᱚᱵᱷᱚᱨᱱᱢᱮᱱᱴ ᱚᱸᱰᱮ ᱱᱤᱛᱚᱜ ᱦᱚᱸ BJP, ᱱᱤᱛᱚᱜ ᱫᱚ BJP government ᱫᱚ ᱵᱟᱹᱱᱩᱜ ᱮᱱᱟ, ᱡᱚᱠᱷᱚᱱ ᱜᱮ ᱫᱮᱵᱮᱱᱫᱨᱚ ᱯᱷᱟᱰᱱᱵᱤᱥ ᱛᱟᱦᱮᱸ ᱠᱟᱱᱟᱭ, ᱚᱸᱰᱮ ᱛᱷᱟᱨᱰ ᱯᱷᱳᱨᱛᱷ ᱢᱤᱫᱴᱮᱱ ᱱᱳᱴᱤᱯᱷᱤᱠᱮᱥᱚᱱ ᱧᱮᱞ ᱫᱟᱲᱮᱭᱟᱜᱼᱟ, ᱚᱸᱰᱮᱱᱤᱡ ᱜᱚᱵᱷᱚᱨᱱᱚᱨ ᱚᱰᱚᱠ ᱠᱮᱫᱟ ᱡᱮ ᱵᱟᱝ ᱱᱚᱰᱮᱱ ᱦᱚᱲ ᱫᱚ ᱛᱚᱵᱮ ᱮᱱᱟᱝ ᱞᱟᱵᱷ ᱠᱚ ᱧᱟᱢ ᱫᱟᱲᱮᱭᱟᱜᱼᱟ, ᱱᱚᱰᱮ ᱫᱚ ᱱᱚᱰᱮᱱ ᱦᱚᱲ ᱜᱮ ᱚᱱᱟ ᱠᱚᱫᱚ ᱠᱟᱱᱟ, ᱠᱷᱚᱢᱟ᱾ ᱟᱨ ᱮᱢᱟᱜ ᱠᱚᱣᱟ ᱠᱚ ᱚᱸᱰᱮ ᱫᱚ᱾ ᱛᱚ ᱢᱚᱦᱟᱨᱟᱥᱴᱨᱚ ᱥᱚᱨᱠᱟᱨ ᱮ ᱮᱢ ᱫᱟᱲᱮᱭᱟᱜᱼᱟ, ᱠᱤᱱᱛᱩ ᱱᱚᱰᱮ ᱡᱷᱟᱲᱠᱷᱚᱸᱰ ᱥᱚᱨᱠᱟᱨ ᱪᱮᱫᱟᱜ ᱵᱟᱭ ᱮᱢ ᱫᱟᱲᱮᱭᱟᱜᱼᱟ? ᱮᱴᱠᱮᱴᱚᱬᱮ ᱚᱠᱟᱨᱮ ᱛᱟᱦᱮᱱ ᱠᱟᱱᱟ ᱜᱚᱢᱠᱮ? ᱥᱚᱨᱠᱟᱨ ᱢᱟ ᱟᱹᱰᱤ ᱜᱟᱱ ᱠᱚ ᱵᱚᱫᱚᱞ ᱮᱱᱟ᱾ ᱥᱚᱨᱠᱟᱨ ᱢᱟ ᱵᱤᱡᱮᱯᱤ ᱦᱚᱸᱭ ᱥᱟᱥᱚᱱ ᱟᱠᱟᱫ ᱜᱮᱭᱟ, ᱡᱮᱮᱢᱮᱢ ᱦᱚᱸ ᱱᱚᱣᱟ ᱢᱟᱲᱟᱝ ᱦᱚᱸᱭ ᱛᱟᱦᱮᱸ ᱠᱟᱱᱟ, ᱱᱤᱛᱚᱜ ᱦᱚᱸ ᱢᱮᱱᱟᱜ ᱟᱠᱟᱫ ᱜᱮᱭᱟ᱾ ᱮᱴᱠᱮᱴᱚᱬᱮ ᱚᱠᱟᱨᱮ ᱛᱟᱦᱮᱱ ᱠᱟᱱᱟ? ᱪᱮᱫ ᱠᱷᱟᱹᱛᱤᱨ ᱛᱮ ᱵᱟᱝ ᱦᱩᱭ ᱫᱟᱲᱮᱭᱟᱜ ᱠᱟᱱᱟ? ᱱᱚᱜᱼᱚᱭ ᱱᱟ ᱥᱟᱱᱟᱢ ᱦᱚᱲ ᱵᱟᱲᱟᱭ ᱥᱟᱱᱟᱭᱮᱫ ᱠᱚᱣᱟ, ᱡᱩᱫᱤ ᱵᱟᱲᱟᱭ ᱠᱷᱟᱱᱮᱢ᱾ ᱜᱚᱢᱠᱮ᱾ ᱱᱚᱣᱟ ᱥᱚᱝᱵᱤᱫᱷᱟᱱ ᱨᱮᱱᱟᱜ ᱜᱟᱭᱤᱰᱞᱟᱭᱤᱱ ᱢᱮᱱᱟᱜᱼᱟ᱾ ᱦᱮᱸ᱾ ᱥᱚᱝᱵᱤᱫᱷᱟᱱ ᱟᱫᱷᱟᱨ ᱛᱮᱜᱮ ᱪᱟᱞᱟᱜ ᱠᱟᱱᱟ ᱥᱮ᱾ ᱥᱚᱝᱵᱤᱫᱷᱟᱱ ᱡᱩᱫᱤ ᱟᱢ ᱵᱟᱢ ᱵᱟᱛᱟᱣᱟ, ᱚᱱᱟᱢ ᱛᱟᱞᱚᱢ ᱯᱟᱨᱚᱢᱟ, ᱤᱱᱟᱹᱠᱷᱟᱱ ᱫᱚ ᱪᱮᱫ ᱞᱮᱠᱟᱛᱮ ᱱᱚᱣᱟ ᱫᱚ ᱠᱟᱹᱢᱤ ᱦᱩᱭᱩᱜᱼᱟ? ᱚᱱᱟ ᱨᱮᱱᱟᱜ ᱜᱟᱭᱤᱰᱞᱟᱭᱤᱱ ᱟᱫᱷᱟᱨ ᱛᱮᱜᱮ ᱱᱚᱣᱟ ᱠᱟᱹᱢᱤ ᱫᱚ ᱦᱩᱭᱩᱜᱼᱟ᱾ ᱟᱨ ᱡᱟᱦᱟᱸᱭ ᱞᱟᱜᱟᱫ ᱡᱷᱟᱲᱠᱷᱚᱸᱰ ᱥᱴᱮᱴ ᱵᱮᱱᱟᱣ ᱮᱱᱟ, ᱚᱸᱰᱮᱱ ᱦᱚᱲ ᱫᱚ ᱯᱨᱟᱛᱷᱚᱢᱤᱠᱛᱟ ᱫᱚ ᱮᱢ ᱞᱟᱹᱠᱛᱤ ᱠᱟᱱᱟ᱾ ᱟᱹᱵᱤᱱ ᱱᱤᱛᱚᱜ ᱧᱮᱞ ᱵᱤᱱ ᱵᱟᱝᱜᱟᱞ ᱨᱮ, ᱵᱟᱝᱜᱟᱞ ᱨᱮ ᱚᱸᱰᱮ ᱟᱹᱵᱤᱱ ᱵᱟᱵᱤᱱ ᱪᱟᱹᱠᱨᱤ ᱫᱟᱲᱮᱭᱟᱜᱼᱟ, ᱵᱤᱦᱟᱨ ᱨᱮ ᱪᱟᱞᱟᱜ ᱵᱤᱱ, ᱵᱤᱦᱟᱨ ᱨᱮ ᱟᱹᱵᱤᱱ ᱵᱟᱵᱤᱱ ᱪᱟᱹᱠᱨᱤ ᱫᱟᱲᱮᱭᱟᱜᱼᱟ, ᱱᱚᱰᱮ ᱪᱷᱚᱛᱤᱥᱜᱚᱲ ᱪᱮ ᱩᱛᱛᱚᱨ ᱯᱨᱚᱫᱮᱥ ᱨᱮ ᱟᱹᱵᱤᱱ ᱵᱟᱵᱤᱱ ᱪᱟᱹᱠᱨᱤ ᱫᱟᱲᱮᱭᱟᱜᱼᱟ᱾ ᱛᱚ ᱡᱩᱫᱤ ᱚᱸᱰᱮ ᱱᱚᱣᱟ ᱠᱟᱹᱱᱩᱱ ᱞᱟᱹᱜᱩ ᱟᱠᱟᱱᱟ ᱟᱨ ᱚᱱᱟ ᱟᱫᱷᱟᱨ ᱛᱮ ᱱᱤᱛᱚᱜ ᱠᱟᱹᱢᱤ ᱪᱟᱞᱟᱜ ᱠᱟᱱᱟ, ᱠᱤᱱᱛᱩ ᱡᱷᱟᱲᱠᱷᱚᱸᱰ ᱨᱮ ᱪᱮᱫᱟᱜ ᱵᱟᱭ ᱪᱟᱞᱟᱜᱼᱟ? ᱦᱮᱸ, ᱱᱚᱣᱟ ᱫᱚ ᱤᱪᱪᱷᱟ ᱥᱚᱠᱛᱤ ᱛᱟᱦᱮᱸ ᱫᱚᱨᱠᱟᱨ᱾ हम ये सब करके रखेंगे, करेंगे᱾ ᱟᱨ ᱚᱱᱟ ᱫᱚ ᱠᱟᱹᱱᱩᱱᱟᱱ ᱟᱫᱷᱟᱨ ᱛᱮ, ᱥᱟᱝᱵᱤᱫᱷᱟᱱᱤᱠ ᱟᱫᱷᱟᱨ ᱡᱟᱦᱟᱸ ᱢᱮᱱᱟᱜᱼᱟ, ᱚᱱᱟ ᱟᱫᱷᱟᱨ ᱛᱮ ᱠᱟᱹᱢᱤ ᱦᱩᱭᱩᱜᱼᱟ᱾ ᱟᱨ ᱚᱱᱟ ᱞᱟᱜᱟᱫ ᱛᱮᱫᱚ ᱱᱟ ᱠᱮᱵᱚᱞ ᱜᱚᱵᱷᱚᱨᱱᱢᱮᱱᱴ, ᱱᱚᱰᱮ ᱨᱮᱱ ᱡᱟᱦᱟᱸᱭ ᱵᱷᱩᱠᱛᱵᱷᱳᱜᱤ ᱠᱚ, ᱡᱟᱦᱟᱸᱭ ᱠᱚ ᱱᱚᱰᱮ ᱨᱮᱱ ᱟᱹᱫᱤᱵᱟᱹᱥᱤ, ᱱᱚᱰᱮ ᱨᱮᱱ ᱦᱚᱲ ᱢᱮᱱᱟᱜ ᱠᱚᱣᱟ, ᱩᱱᱠᱩ ᱦᱚᱸ ᱱᱚᱣᱟ ᱟᱱᱫᱳᱞᱚᱱ ᱨᱮᱫᱚ ᱥᱚᱨᱠᱟᱨ ᱜᱮ ᱜᱚᱲᱚ ᱮᱢ ᱫᱚᱨᱠᱟᱨ᱾ ᱱᱤᱛᱚᱜ ᱦᱮᱢᱚᱱᱛ ᱥᱚᱨᱠᱟᱨ ᱢᱮᱱᱟᱭᱟ, ᱱᱩᱭ ᱫᱚ ᱡᱳᱨ ᱠᱟᱛᱮ ᱵᱚᱱ ᱢᱮᱱ ᱫᱟᱲᱮᱭᱟᱭᱟ ᱡᱮ आप इसको लागू कीजिए, नहीं, लागू नहीं कीजिएगा तो आगे का रास्ता बंद हो जाएगा। ᱢᱟᱲᱟᱝ ᱥᱮᱫᱟᱜ ᱡᱟᱦᱟᱸ, ᱢᱟᱲᱟᱝ ᱥᱮᱫᱟᱜ ᱞᱟᱦᱟ ᱨᱮᱱᱟᱜ ᱦᱚᱨ ᱢᱮᱱᱟᱜᱼᱟ, ᱚᱱᱟ ᱦᱚᱨ ᱫᱚ ᱛᱮᱭᱟᱨ ᱦᱚᱴᱚ ᱠᱟᱜ ᱛᱮ ᱦᱩᱭᱩᱜᱼᱟ, ᱛᱮᱭᱟᱨ ᱦᱩᱭᱩᱜᱼᱟ᱾ ᱟᱨ ᱵᱟᱢ ᱛᱮᱭᱟᱨᱟ, ᱤᱱᱟᱹᱠᱷᱟᱱ ᱦᱟᱢᱮᱥᱟ ᱞᱟᱜᱟᱫ ᱟᱢ ᱫᱚ ᱵᱟᱠᱚ ᱯᱟᱹᱛᱭᱟᱹᱣ᱾ ᱚᱱᱟ ᱞᱟᱜᱟᱫ ᱛᱮ ᱱᱚᱣᱟ ᱫᱚ ᱤᱪᱪᱷᱟ ᱥᱚᱠᱛᱤ ᱛᱟᱦᱮᱸ ᱫᱚᱨᱠᱟᱨ᱾ ᱟᱨ ᱢᱩᱵᱷᱢᱮᱱᱴ ᱦᱚᱸ, ᱢᱩᱵᱷᱢᱮᱱᱴ ᱦᱩᱭᱩᱜ ᱫᱚᱨᱠᱟᱨ ᱡᱮ ᱱᱚᱣᱟ ᱫᱚ ᱟᱞᱮ ᱡᱚᱱ ᱡᱚᱱ ᱞᱮ ᱧᱟᱢ ᱠᱟᱱᱟ᱾ ᱱᱚᱰᱮᱱ ᱡᱷᱟᱲᱠᱷᱚᱸᱰᱤ ᱡᱚᱱᱢᱟᱱᱚᱥᱟᱜ ᱱᱚᱣᱟ ᱟᱠᱟᱝᱠᱷᱟ ᱢᱮᱱᱟᱜᱼᱟ, ᱱᱚᱣᱟ ᱤᱪᱪᱷᱟ ᱢᱮᱱᱟᱜᱼᱟ ᱡᱮ ᱱᱚᱰᱮᱱ ᱦᱚᱲ ᱫᱚ ᱵᱟᱝ ᱡᱟᱦᱟᱸᱭ ᱮᱠᱟᱞ, ᱮᱠᱟᱞ, ᱥᱟᱱᱟᱢ ᱦᱚᱲᱟᱜ ᱢᱚᱱᱮ ᱢᱮᱱᱟᱜᱼᱟ ᱜᱚᱢᱠᱮ, ᱮᱠᱟᱞ ᱜᱮ᱾ ᱡᱟᱦᱟᱸ ᱠᱟᱛᱷᱟ ᱢᱮᱱᱮᱜᱼᱟ, ᱢᱤᱫ ᱦᱤᱥᱟᱹᱵ ᱛᱮ ᱱᱚᱜᱼᱚᱭ ᱱᱚᱣᱟ ᱵᱟᱝ ᱦᱩᱭᱩᱜ ᱨᱮᱱᱟᱜ ᱠᱟᱛᱷᱟ ᱦᱩᱭᱩᱜ ᱠᱟᱱᱟ, ᱥᱚᱨᱠᱟᱨᱟᱜ ᱤᱪᱪᱷᱟ ᱥᱚᱠᱛᱤ ᱦᱚᱸ ᱢᱤᱫᱴᱟᱝ ᱢᱟᱨᱟᱝ ᱯᱷᱮᱠᱴᱚᱨ ᱠᱟᱱᱟ᱾ ᱟᱨ ᱚᱱᱟ ᱡᱩᱫᱤ ᱵᱟᱝ ᱧᱮᱞᱚᱜ ᱠᱷᱟᱱ ᱫᱚ, ᱤᱱᱟᱹᱠᱷᱟᱱ ᱫᱚ ᱵᱟᱝ ᱦᱩᱭ ᱫᱟᱲᱮᱭᱟᱜᱼᱟ᱾ ᱱᱚᱣᱟ ᱢᱤᱫ ᱞᱮᱠᱟᱛᱮ ᱡᱩᱫᱤ ᱥᱚᱡᱷᱮ ᱧᱮᱞᱚᱜ ᱠᱷᱟᱱ ᱫᱚ, ᱥᱚᱨᱠᱟᱨ ᱢᱟ ᱵᱮᱱᱟᱣ ᱟᱠᱟᱱ ᱜᱮ ᱛᱟᱦᱮᱱ, ᱥᱚᱨᱠᱟᱨ ᱠᱚᱴᱷᱮᱱ ᱫᱟᱲᱮ ᱦᱚᱸ ᱛᱟᱦᱮᱱ ᱠᱟᱱ ᱜᱮ ᱛᱟᱦᱮᱱ, ᱢᱮᱱᱠᱷᱟᱱ ᱵᱟᱝ ᱦᱩᱭ ᱠᱟᱱᱟ᱾ ᱰᱮᱢᱠᱟ ᱥᱚᱭ ᱜᱚᱢᱠᱮ, ᱤᱧᱟᱹᱜ ᱟᱸᱥ ᱯᱟᱞᱮ ᱟᱢ ᱥᱟᱢᱮᱞᱟᱭ ᱥᱟᱺᱦᱤᱡ ᱛᱮ ᱱᱚᱣᱟ ᱟᱨ ᱠᱟᱹᱴᱤᱡ ᱱᱟᱯᱟᱭ ᱥᱟᱺᱦᱤᱡ ᱛᱮᱢ ᱞᱟᱹᱭ ᱫᱟᱲᱮᱭᱟᱜᱼᱟ᱾ ᱱᱤᱭᱟᱹ ᱫᱷᱟᱣ ᱵᱟᱡᱮᱴ ᱥᱮᱥᱚᱱ ᱪᱮᱛᱟᱱ ᱨᱮ ᱟᱹᱰᱤ ᱜᱟᱱ ᱦᱚᱲᱟᱜ ᱢᱮᱫ ᱰᱷᱟᱝ ᱟᱠᱟᱱᱟ, ᱠᱚᱭᱚᱜ ᱨᱮᱦᱚᱸ ᱢᱮᱱᱟᱜ ᱠᱚᱣᱟ᱾ ᱥᱚᱨᱠᱟᱨ ᱦᱚᱸ ᱱᱤᱭᱟᱹ ᱫᱷᱟᱣ ᱯᱟᱞᱮᱱ ᱠᱟᱹᱡ ᱛᱟᱞᱟᱝ ᱯᱨᱮᱥᱟᱨ ᱨᱮ ᱢᱮᱱᱟᱭᱟ᱾ ᱡᱟᱦᱟᱸ ᱱᱚᱣᱟ ᱯᱨᱮᱥᱟᱨ ᱵᱟᱦᱨᱮ ᱠᱷᱚᱱ ᱵᱮᱱᱟᱜ ᱠᱟᱱᱟ, ᱛᱤᱱᱟᱹᱜ ᱟᱸᱥ ᱢᱮᱱᱟᱜ ᱛᱟᱢᱟ ᱱᱤᱭᱟᱹ ᱫᱷᱟᱣ ᱵᱟᱡᱮᱴ ᱥᱮᱥᱚᱱ ᱨᱮ ᱯᱟᱞᱮ ᱱᱚᱣᱟ ᱠᱟᱛᱷᱟ ᱵᱤᱫᱷᱟᱱ ᱥᱚᱵᱷᱟ ᱨᱮ ᱨᱟᱠᱟᱵ ᱫᱟᱲᱮᱭᱟᱜᱼᱟ ᱢᱮᱱᱛᱮ? ᱦᱟᱨ ᱥᱟᱞ ᱦᱤᱡᱩᱜ ᱜᱮᱭᱟ᱾ ᱟᱨ ᱵᱟᱡᱮᱴ ᱨᱮᱫᱚ ᱡᱟᱦᱟᱸ ᱥᱴᱮᱴ ᱨᱮᱱᱟᱜ ᱡᱟᱦᱟᱸ ᱫᱤᱭᱮ ᱵᱟᱡᱮᱴ ᱢᱮᱱᱟᱜᱼᱟ, ᱚᱱᱟ ᱫᱚ ᱦᱤᱡᱩᱜ ᱜᱮᱭᱟ᱾ ᱟᱨ ᱚᱱᱟ ᱫᱚ ᱚᱠᱚᱭ ᱛᱤᱱᱟᱹᱜ ᱮ ᱧᱟᱢᱟ, ᱡᱟᱦᱟᱸ ᱡᱟᱦᱟᱸ ᱤᱭᱟᱹ ᱨᱮ, ᱠᱷᱮᱛᱨᱮ ᱨᱮ, ᱮᱰᱩᱠᱮᱥᱚᱱ ᱨᱮ, ᱥᱳᱥᱟᱞ ᱥᱮᱠᱴᱚᱨ ᱨᱮ, ᱦᱮᱞᱛᱷ ᱨᱮ, ᱦᱮᱸ᱾ ᱟᱨᱚ ᱱᱚᱰᱮ ᱡᱟᱦᱟᱸ ᱟᱹᱥᱩᱞᱚᱜ ᱨᱮᱱᱟᱜ ᱦᱚᱨ ᱨᱮ, ᱟᱹᱥᱩᱞ ᱨᱮᱱᱟᱜ ᱦᱚᱨ ᱫᱚ ᱮᱠ ᱛᱚ ᱱᱚᱰᱮ ᱢᱟ ᱱᱤᱛᱚᱜ ᱦᱚᱸ ᱪᱟᱥ ᱦᱚᱲ ᱜᱮ ᱢᱮᱱᱟᱜ ᱠᱚᱣᱟ ᱡᱟᱹᱥᱛᱤ, ᱱᱤᱛᱚᱜ ᱦᱚᱸ ᱡᱟᱹᱥᱛᱤ ᱦᱚᱲ ᱫᱚ ᱪᱟᱥ ᱛᱮᱜᱮ ᱠᱚ, ᱠᱤᱱᱛᱩ ᱱᱚᱰᱮ ᱱᱩᱱᱟᱹᱜ ᱥᱟᱫᱷᱚᱱ ᱢᱮᱱᱟᱜᱼᱟ, ᱤᱱᱰᱟᱥᱴᱨᱤ ᱢᱮᱱᱟᱜᱼᱟ, ᱠᱷᱟᱱᱤᱡᱽ ᱢᱮᱱᱟᱜᱼᱟ᱾ ᱠᱤᱱᱛᱩ ᱮᱠᱟᱞ ᱜᱮ, ᱮᱠᱟᱞ ᱜᱮ ᱜᱚᱢᱠᱮ, ᱱᱚᱣᱟ ᱠᱟᱹᱡ ᱛᱟᱞᱟᱝ ᱢᱮᱱᱟᱜᱼᱟ, ᱟᱢ ᱡᱟᱦᱟᱸ ᱠᱟᱛᱷᱟᱢ ᱢᱮᱱᱮᱫᱼᱟ, ᱚᱱᱟ ᱠᱟᱛᱷᱟ ᱱᱟᱜ ᱟᱸᱡᱚᱢ ᱦᱩᱭᱩᱜ ᱜᱮᱭᱟ᱾ ᱮᱠᱟᱞ ᱜᱮ ᱰᱮᱢᱠᱟ ᱥᱚᱭ ᱜᱚᱢᱠᱮ ᱱᱟᱜ ᱱᱚᱣᱟ ᱤᱫᱤ ᱠᱟᱛᱮ, ᱱᱚᱣᱟ ᱰᱮᱢᱠᱟ ᱥᱚᱭ ᱜᱚᱢᱠᱮᱭᱟᱜ ᱨᱤᱭᱟᱠᱥᱚᱱ ᱠᱟᱹᱡ ᱤᱧ ᱠᱷᱚᱡᱚᱜ ᱠᱟᱱᱟ᱾ ᱰᱮᱢᱠᱟ ᱥᱚᱭ ᱜᱚᱢᱠᱮᱭᱟᱜ ᱠᱟᱹᱡ ᱛᱟᱞᱟᱝ ᱛᱮᱞᱟᱧ ᱠᱷᱚᱡᱚᱜ ᱠᱟᱱᱟ ᱱᱚᱣᱟ ᱤᱫᱤ ᱠᱟᱛᱮ᱾ ᱵᱟᱡᱮᱴ ᱥᱮᱥᱚᱱ ᱨᱮᱢᱟ ᱵᱟᱡᱮᱴ ᱦᱤᱡᱩᱜᱼᱟ, ᱠᱟᱹᱡ ᱛᱟᱞᱟᱝ ᱱᱚᱣᱟ ᱨᱮᱱᱟᱜ ᱦᱚᱸ ᱮᱥᱮᱨ ᱛᱟᱦᱮᱱᱟ, ᱱᱚᱣᱟ ᱨᱮᱱᱟᱜ ᱤᱢᱯᱮᱠᱴ ᱛᱟᱦᱮᱱᱟ᱾ ᱰᱮᱢᱠᱟ ᱥᱚᱭ ᱜᱚᱢᱠᱮ, ᱡᱟᱦᱟᱸ ᱞᱮᱠᱟ ᱦᱤᱥᱟᱹᱵ ᱛᱮ ᱱᱤᱛᱚᱜ ᱥᱛᱷᱟᱱᱤᱭᱚ ᱱᱤᱛᱤ ᱠᱚ ᱤᱫᱤ ᱠᱟᱛᱮ ᱡᱟᱦᱟᱸ ᱞᱮᱠᱟ ᱦᱩᱞᱥᱟᱹᱭ ᱛᱚᱸᱜᱮ ᱢᱮᱱᱟᱜᱼᱟ, ᱱᱚᱣᱟ ᱨᱮᱱᱟᱜ ᱛᱤᱱᱟᱹᱜ ᱤᱢᱯᱮᱠᱴ ᱛᱟᱦᱮᱱᱟ ᱵᱤᱫᱷᱟᱱ ᱥᱚᱵᱷᱟ ᱨᱮ, ᱪᱮᱫ ᱱᱚᱣᱟ ᱠᱟᱛᱷᱟ ᱦᱚᱸ ᱨᱟᱠᱟᱵ ᱫᱟᱲᱮᱭᱟᱜᱼᱟ? ᱰᱮᱢᱠᱟ ᱥᱚᱭ ᱜᱚᱢᱠᱮ᱾ ᱱᱤᱛᱚᱜ ᱱᱚᱣᱟ ᱠᱟᱛᱷᱟ, ᱱᱚᱣᱟ ᱵᱤᱫᱷᱟᱱ ᱥᱚᱵᱷᱟ ᱨᱮᱫᱚ ᱱᱟᱜ ᱡᱟᱦᱟᱸ ᱜᱮ ᱱᱤᱛᱚᱜ ᱟᱱᱫᱳᱞᱚᱱ ᱪᱟᱞᱟᱜ ᱠᱟᱱᱟ, ᱚᱱᱟ ᱟᱱᱫᱳᱞᱚᱱ ᱨᱮᱱᱟᱜ ᱟᱫᱷᱟᱨ ᱛᱮ ᱪᱮ ᱚᱱᱟ ᱨᱮᱱᱟᱜ ᱟᱥᱟᱨ ᱪᱮ ᱡᱟᱦᱟᱸ ᱢᱮᱱᱟᱜᱼᱟ, ᱚᱱᱟ ᱯᱨᱚᱵᱷᱟᱣ ᱢᱮᱱᱟᱜᱼᱟ᱾ ᱟᱨ ᱱᱚᱣᱟ ᱫᱚ ᱡᱷᱟᱲᱠᱷᱚᱸᱰ ᱯᱚᱱᱚᱛ ᱨᱮ ᱟᱹᱰᱤ ᱢᱟᱨᱟᱝ ᱡᱚᱞᱟᱱ ᱠᱚᱥᱪᱮᱱ ᱵᱮᱱᱟᱣ ᱟᱠᱟᱱ ᱤᱫᱤ ᱠᱟᱛᱮ ᱚᱱᱟ ᱫᱚ ᱠᱚ ᱢᱮᱱ ᱫᱟᱲᱮᱭᱟᱜᱼᱟ᱾ ᱞᱮᱠᱤᱱ ᱥᱮᱬᱟ ᱡᱤᱱᱤᱥ ᱱᱚᱣᱟ ᱦᱩᱭᱩᱜ ᱠᱟᱱᱟ ᱠᱟᱛᱷᱟ ᱫᱚ ᱪᱮ ᱢᱟᱱᱮ ᱥᱴᱮᱱᱰ ᱪᱮᱫ ᱠᱚ ᱦᱟᱛᱟᱣ ᱮᱫᱟ ᱟᱱᱫᱳᱞᱚᱱᱠᱟᱨᱤ ᱠᱚ, ᱟᱨ ᱡᱟᱦᱟᱸ ᱯᱚᱞᱤᱴᱤᱠᱟᱞ ᱯᱟᱨᱴᱤ, ᱡᱟᱦᱟᱸ ᱵᱤᱫᱷᱟᱭᱚᱠ ᱢᱮᱱᱟᱜ ᱠᱚᱣᱟ, ᱩᱱᱠᱩ ᱪᱮᱫ ᱠᱚ ᱥᱴᱮᱱᱰ ᱠᱚ ᱦᱟᱛᱟᱣ ᱮᱫᱟ᱾ ᱱᱚᱣᱟ ᱨᱮᱫᱚ ᱵᱟᱨᱭᱟ ᱡᱤᱱᱤᱥ ᱧᱮᱞᱚᱜ ᱠᱟᱱᱟ, ᱢᱤᱫ ᱥᱮᱫ ᱫᱚ ᱡᱮᱢᱮᱢ ᱜᱚᱴᱵᱚᱱᱫᱷᱚᱱ ᱨᱮᱱ ᱜᱚᱵᱷᱚᱨᱱᱢᱮᱱᱴ ᱨᱮᱱ ᱦᱚᱲ ᱠᱚ, ᱟᱨ ᱢᱤᱫ ᱥᱮᱫ ᱫᱚ ᱵᱤᱡᱮᱯᱤ ᱨᱮᱱ ᱦᱚᱲ ᱠᱚ᱾ ᱵᱤᱡᱮᱯᱤ ᱯᱟᱦᱴᱟ ᱠᱷᱚᱱᱟᱜ ᱱᱚᱣᱟ ᱫᱚ ᱟᱹᱰᱤ ᱢᱚᱡᱮᱫᱟᱨ ᱡᱤᱱᱤᱥ ᱧᱮᱞᱚᱜ ᱠᱟᱱᱟ ᱪᱮ ᱩᱱᱠᱩ ᱫᱚ ᱢᱟᱱᱮ ᱞᱟᱥᱴ ᱥᱟᱨᱵᱷᱮ ᱥᱮᱴᱮᱞᱢᱮᱱᱴ ᱪᱮ ᱠᱷᱟᱛᱤᱭᱟᱱ ᱟᱫᱷᱟᱨᱤᱛ 32 ᱨᱮᱱᱟᱜ ᱠᱟᱛᱷᱟ ᱫᱚ ᱵᱟᱝ ᱠᱚ ᱢᱮᱱ ᱮᱫᱟ᱾ ᱩᱱᱠᱩ ᱫᱚ ᱱᱟᱜ ᱠᱚ ᱢᱮᱱ ᱮᱫᱟ ᱪᱮ ᱡᱟᱦᱟᱸᱭ ᱠᱚ ᱦᱮᱡ ᱟᱠᱟᱱᱟ ᱩᱱᱠᱩ ᱚᱸᱰᱮ ᱱᱤᱭᱳᱡᱚᱱ ᱨᱮᱱᱟᱜ ᱠᱚ ᱞᱟᱵᱷ ᱠᱚ ᱧᱟᱢ ᱢᱟ᱾ ᱚᱱᱟ ᱟᱫᱷᱟᱨ ᱛᱮ ᱵᱤᱡᱮᱯᱤ ᱥᱮᱫ ᱯᱟᱦᱴᱟ ᱠᱷᱚᱱᱟᱜ ᱫᱚ ᱱᱚᱣᱟ ᱵᱟᱡᱮᱴ ᱥᱮᱥᱚᱱ ᱨᱮᱫᱚ ᱱᱚᱣᱟ ᱠᱟᱛᱷᱟ ᱫᱚ 32 ᱨᱮᱱᱟᱜ ᱟᱫᱷᱟᱨ ᱛᱮ ᱰᱚᱢᱤᱥᱟᱭᱤᱞ ᱪᱮ ᱥᱛᱷᱟᱱᱤᱭᱚ ᱱᱤᱛᱤ ᱵᱮᱱᱟᱜ ᱢᱟ, ᱚᱱᱟ ᱫᱚ ᱱᱟᱜ ᱵᱟᱝ ᱵᱟᱝ ᱠᱚ ᱢᱮᱱᱟ᱾ ᱮᱱᱠᱷᱟᱱ ᱚᱠᱚᱭ ᱢᱮᱱᱟ ᱱᱚᱣᱟ ᱠᱟᱛᱷᱟ ᱫᱚ ᱱᱟᱜ? ᱮᱱᱠᱷᱟᱱ ᱫᱚ ᱡᱟᱦᱟᱸᱭ ᱡᱷᱟᱲᱠᱷᱚᱸᱰ ᱫᱷᱟᱨᱤ ᱢᱮᱱᱟᱜ ᱠᱚᱣᱟ, ᱡᱟᱦᱟᱸᱭ ᱜᱮ, ᱩᱱᱠᱩ ᱯᱟᱦᱴᱟ ᱠᱷᱚᱱᱟᱜ ᱱᱚᱣᱟ ᱠᱟᱛᱷᱟ ᱦᱩᱭᱩᱜ ᱠᱷᱟᱱ ᱟᱨ ᱚᱱᱟ ᱨᱮᱱᱟᱜ ᱥᱚᱢᱟᱫᱷᱟᱱ ᱨᱮᱱᱟᱜ ᱡᱩᱫᱤ ᱰᱮᱢᱠᱟ ᱥᱟᱦᱩ ᱜᱚᱢᱠᱮ ᱥᱟᱞᱟᱜ ᱠᱟᱹᱡ ᱛᱟᱞᱟᱝ ᱮᱴᱠᱮᱴᱚᱬᱮ ᱠᱟᱱᱟ, ᱢᱮᱱᱠᱷᱟᱱ ᱢᱮᱱᱮᱫ ᱵᱤᱡᱮᱯᱤ ᱱᱤᱛᱚᱜ ᱫᱷᱟᱹᱵᱤᱡ ᱛᱮ ᱛᱷᱤᱨ ᱢᱮᱱᱟᱜ ᱟᱠᱟᱫᱮᱭᱟ᱾ ᱰᱮᱢᱠᱟ ᱥᱟᱦᱩ ᱜᱚᱢᱠᱮ ᱢᱮᱱᱮᱫ ᱛᱟᱦᱮᱱᱟ ᱵᱤᱡᱮᱯᱤ ᱛᱷᱤᱨ ᱢᱮᱱᱟᱜ ᱟᱠᱟᱫᱮᱭᱟ, ᱚᱱᱠᱟ ᱠᱟᱛᱷᱟ ᱟᱨ ᱪᱮᱫ ᱦᱚᱸ ᱵᱟᱭ ᱞᱟᱹᱭ ᱟᱠᱟᱫᱼᱟ᱾ ᱪᱮᱫᱟᱜ ᱥᱮ 32 ᱨᱮᱱᱟᱜ ᱥᱮᱴᱮᱞᱢᱮᱱᱴ ᱤᱫᱤ ᱠᱟᱛᱮ ᱫᱚ ᱟᱠᱚᱣᱟᱜ ᱢᱚᱱᱮ ᱨᱮ ᱫᱚᱦᱟ ᱵᱚᱦᱟ ᱢᱮᱱᱟᱜᱼᱟ᱾ ᱢᱟᱲᱟᱝ ᱠᱷᱚᱱ ᱜᱮ ᱧᱮᱞ ᱦᱩᱭᱩᱜ ᱠᱷᱟᱱ ᱫᱚ 85, ᱡᱟᱦᱟᱸ 1985 ᱨᱮᱱᱟᱜ ᱠᱟᱴᱚᱯ ᱤᱫᱤ ᱠᱟᱛᱮ ᱠᱚ ᱢᱮᱱᱮᱫ ᱛᱟᱦᱮᱱ, ᱚᱱᱟ ᱠᱟᱛᱷᱟ ᱵᱤᱡᱮᱯᱤ ᱢᱮᱱᱮᱫ ᱛᱟᱦᱮᱱᱟ᱾ ᱡᱟᱹᱥᱛᱤ ᱠᱟᱛᱮ ᱩᱱᱟᱹᱜ ᱯᱨᱳᱮᱠᱴᱤᱵᱷ ᱵᱟᱠᱚ ᱧᱮᱞ ᱟᱠᱟᱱᱟ ᱱᱤᱛᱚᱜ ᱵᱤᱡᱮᱯᱤ ᱯᱟᱦᱴᱟ ᱥᱮᱱ ᱠᱷᱚᱱ, ᱵᱟᱝᱠᱷᱟᱱ ᱵᱤᱨᱳᱫᱷᱤ ᱫᱚᱞ ᱫᱚ ᱢᱤᱢᱤᱫᱴᱤᱡ ᱛᱟᱭᱚᱢ ᱢᱤᱢᱤᱫᱴᱤᱡ ᱡᱟᱦᱟᱸ ᱢᱩᱫᱽᱫᱟ ᱢᱮᱱᱟᱜ ᱟᱠᱟᱫ, ᱡᱟᱦᱟᱸ ᱥᱟᱛᱟᱢ ᱢᱮᱱᱟᱜ ᱟᱠᱟᱫ, ᱚᱱᱟ ᱥᱟᱱᱟᱢᱟᱜ ᱠᱚᱜᱮ ᱠᱚ ᱥᱟᱵᱟ ᱟᱨ ᱚᱱᱟ ᱛᱟᱭᱚᱢ ᱛᱮ ᱚᱱᱟ ᱤᱫᱤ ᱠᱟᱛᱮ ᱟᱹᱰᱤ ᱞᱮᱠᱟᱱᱟᱜ ᱠᱟᱛᱷᱟ ᱦᱚᱸᱠᱚ ᱨᱚᱲ ᱠᱟᱜᱼᱟ ᱠᱚ᱾ ᱢᱮᱱᱠᱷᱟᱱ ᱚᱱᱠᱟᱱᱟᱜ ᱠᱟᱛᱷᱟ ᱠᱚᱦᱚᱸ ᱵᱟᱝ ᱟᱸᱡᱚᱢ ᱟᱠᱟᱱᱟ ᱵᱤᱡᱮᱯᱤ ᱯᱟᱦᱴᱟ ᱥᱮᱱ ᱠᱷᱚᱱ, ᱚᱱᱟᱛᱮ ᱯᱟᱞᱮᱱ ᱛᱮᱞᱟ ᱦᱚᱸ ᱵᱟᱝ ᱟᱸᱡᱚᱢᱚᱜ ᱠᱟᱱᱟ᱾ ᱰᱮᱢᱠᱟ ᱥᱟᱦᱩ ᱜᱚᱢᱠᱮ ᱟᱨ ᱢᱤᱫ ᱫᱷᱟᱣ ᱡᱚᱯᱲᱟᱣ ᱟᱠᱟᱱᱟ᱾ ᱰᱮᱢᱠᱟ ᱥᱟᱦᱩ ᱜᱚᱢᱠᱮ, ᱟᱢᱟᱜ ᱡᱟᱦᱟᱸ ᱛᱮᱞᱟ ᱢᱮᱱᱟᱜᱼᱟ ᱚᱱᱟ ᱯᱩᱨᱟᱹᱣ ᱤᱧ ᱟᱥᱚᱜ ᱟᱹᱧ᱾ ᱡᱟᱦᱟᱸ ᱞᱮᱠᱟᱢ ᱞᱟᱹᱭᱮᱫ ᱛᱟᱦᱮᱱ, ᱵᱤᱡᱮᱯᱤ ᱯᱟᱞᱮᱱ 32 ᱨᱮᱱᱟᱜ ᱠᱷᱟᱹᱛᱤᱭᱟᱱ ᱥᱟᱯᱳᱨᱴ ᱨᱮ ᱵᱟᱹᱱᱩᱜ ᱮᱭᱟ ᱩᱱᱟᱹᱜ᱾ ᱱᱚᱣᱟ ᱠᱟᱛᱷᱟ, ᱱᱚᱣᱟ ᱟᱹᱰᱤ ᱢᱚᱡᱮᱫᱟᱨ, ᱤᱱᱴᱟᱨᱮᱥᱴᱤᱝ ᱦᱩᱭᱩᱜ ᱠᱟᱱᱟ ᱪᱮ ᱯᱚᱞᱤᱴᱤᱠᱟᱞᱤ ᱡᱟᱦᱟᱸ ᱠᱚ ᱢᱮᱱᱟ ᱪᱮ ᱡᱟᱦᱟᱸᱭ ᱵᱷᱳᱴ ᱠᱚ ᱧᱟᱢ ᱠᱟᱛᱮ ᱡᱷᱟᱲᱠᱷᱚᱸᱰ ᱨᱮ ᱥᱟᱥᱚᱱ ᱯᱨᱚᱥᱟᱥᱚᱱ ᱟᱨ ᱯᱚᱞᱤᱥᱤ ᱵᱮᱱᱟᱣ ᱠᱚ, ᱩᱱᱠᱩ ᱦᱚᱲ ᱪᱮᱫ ᱞᱮᱠᱟ, ᱚᱠᱟ ᱤᱱᱴᱟᱨᱮᱥᱴ ᱨᱮ ᱢᱮᱱᱟᱜ ᱠᱚᱣᱟ ᱟᱨ ᱩᱱᱠᱩ ᱚᱠᱟ ᱥᱮᱫ ᱠᱷᱚᱱᱟᱜ ᱠᱚ ᱜᱟᱭᱤᱰᱚᱜ ᱠᱟᱱᱟ᱾ ᱱᱚᱰᱮ ᱞᱳᱠᱟᱞ ᱡᱟᱦᱟᱸ ᱟᱹᱫᱤᱵᱟᱹᱥᱤ ᱡᱷᱟᱲᱠᱷᱚᱸᱰᱤ ᱢᱩᱞᱵᱟᱥᱤ ᱢᱮᱱᱟᱜ ᱠᱚᱣᱟ, ᱩᱱᱠᱩᱣᱟᱜ ᱢᱤᱫᱴᱤᱡ ᱰᱤᱢᱟᱱᱰ ᱢᱮᱱᱟᱜᱼᱟ ᱪᱮ ᱛᱷᱟᱨᱰ ᱮᱱᱰ ᱯᱷᱳᱨᱛᱷ ᱜᱨᱮᱰ ᱫᱚ 100% ᱱᱚᱰᱮ ᱠᱷᱚᱱᱟᱜ ᱞᱳᱠᱟᱞ ᱦᱚᱲ ᱠᱚ ᱧᱟᱢ ᱢᱟ, ᱞᱳᱠᱟᱞ ᱦᱤᱥᱟᱹᱵ ᱛᱮ᱾ ᱟᱨ ᱥᱟᱶᱛᱮ ᱡᱟᱦᱟᱸ ᱰᱚᱢᱤᱥᱟᱭᱤᱞ ᱡᱤᱱᱤᱥ ᱡᱟᱦᱟᱸ ᱢᱮᱱᱟᱜᱼᱟ, ᱡᱟᱦᱟᱸ ᱢᱟᱨᱰᱤ ᱥᱟᱦᱮᱵ ᱛᱟᱹᱠᱤᱱ ᱠᱤᱱ ᱢᱮᱱ ᱠᱮᱫᱟ ᱪᱮ Odisha for Odia, Bengal for Bengalis, ᱚᱱᱠᱟᱜᱮ ᱟᱵᱚ ᱡᱷᱟᱲᱠᱷᱚᱸᱰ ᱞᱟᱹᱜᱤᱫ ᱫᱚ ᱱᱚᱣᱟ ᱡᱷᱟᱲᱠᱷᱚᱸᱰ ᱠᱟᱱᱟ, ᱮᱱᱠᱷᱟᱱ ᱟᱵᱚᱣᱟᱜ ᱰᱚᱢᱤᱥᱟᱭᱤᱞ ᱦᱚᱸ ᱱᱚᱣᱟ ᱫᱚ ᱯᱷᱤᱠᱥᱚᱜ ᱫᱚᱨᱠᱟᱨ ᱠᱟᱱᱟ᱾ ᱟᱨ ᱚᱱᱟ ᱛᱮᱫᱚ ᱥᱟᱛᱛᱟ ᱯᱚᱠᱥ ᱟᱨ ᱵᱤᱯᱚᱠᱥ ᱵᱟᱱᱟᱨ ᱦᱚᱲ ᱡᱷᱟᱲᱠᱷᱚᱸᱰᱤ ᱞᱟᱹᱜᱤᱫ ᱛᱮ, ᱡᱷᱟᱲᱠᱷᱚᱸᱰᱤᱭᱟᱜ ᱰᱚᱢᱤᱥᱟᱭᱤᱞ ᱰᱤᱯᱷᱟᱭᱤᱱ ᱞᱟᱹᱜᱤᱫ ᱛᱮ, ᱚᱱᱟ ᱯᱚᱞᱤᱥᱤ ᱵᱮᱱᱟᱣ ᱞᱟᱹᱜᱤᱫ ᱛᱮᱫᱚ ᱢᱤᱫᱚᱜ ᱫᱚᱨᱠᱟᱨ ᱠᱟᱱᱟ᱾ ᱟᱨ ᱢᱤᱫ ᱫᱷᱟᱣ ᱛᱮ ᱚᱱᱟ ᱫᱚ ᱠᱟᱛᱷᱟ ᱫᱚᱠᱚ ᱢᱮᱱ ᱢᱟ, ᱟᱨ ᱚᱱᱟ ᱦᱤᱥᱟᱹᱵ ᱛᱮ ᱱᱚᱣᱟ ᱫᱚ ᱱᱚᱣᱟ ᱵᱤᱫᱷᱟᱱ ᱥᱚᱵᱷᱟ ᱨᱮᱫᱚ ᱰᱤᱥᱠᱟᱥᱚᱱ ᱦᱩᱭᱩᱜ ᱫᱚᱨᱠᱟᱨ ᱠᱟᱱᱟ᱾ ᱟᱹᱞᱤᱧ ᱞᱤᱧ ᱱᱚᱣᱟ ᱜᱮᱞᱤᱧ ᱢᱮᱱᱟ ᱡᱮ ᱡᱟᱦᱟᱸᱭ ᱜᱮ ᱢᱮᱱᱟᱜ ᱠᱚᱣᱟ ᱟᱵᱚᱨᱮᱱ ᱵᱤᱫᱷᱟᱭᱚᱠ ᱜᱮ, ᱡᱟᱦᱟᱸᱭ ᱡᱟᱦᱟᱸ ᱞᱮᱠᱟ ᱜᱮ ᱢᱮᱱᱟᱜ ᱠᱚᱣᱟ, ᱩᱱᱠᱩ ᱫᱚ ᱱᱚᱣᱟ ᱠᱟᱛᱷᱟ ᱠᱚ ᱢᱮᱱ ᱢᱟ, ᱟᱨ ᱱᱚᱝᱠᱟ ᱥᱩᱡᱳᱜᱽ ᱫᱚ ᱵᱟᱭ ᱦᱤᱡᱩᱜᱼᱟ᱾ ᱟᱨ ᱱᱚᱣᱟ ᱡᱩᱫᱤ ᱡᱷᱟᱲᱠᱷᱚᱸᱰ ᱥᱚᱨᱠᱟᱨ ᱱᱤᱛᱚᱜ ᱵᱟᱭ ᱠᱚᱨᱟᱣ ᱫᱟᱲᱮᱭᱟᱜᱼᱟ, ᱮᱱᱠᱷᱟᱱ ᱚᱠᱟ ᱛᱤᱥ ᱦᱚᱸ ᱱᱚᱣᱟ ᱫᱚ ᱱᱟᱜ ᱵᱟᱭ ᱜᱟᱱᱚᱜᱼᱟ᱾ ᱚᱱᱟ ᱤᱫᱤ ᱠᱟᱛᱮ ᱱᱤᱭᱟᱹ ᱵᱤᱫᱷᱟᱱ ᱥᱚᱵᱷᱟ ᱨᱮᱫᱚ ᱡᱟᱦᱟᱸᱭ ᱵᱚᱱ ᱧᱮᱞᱟ ᱪᱮ ᱟᱨ ᱟᱹᱰᱤ ᱢᱟᱨᱟᱝ ᱮᱠ ᱢᱟᱱᱛᱷ ᱨᱮᱱᱟᱜ ᱢᱤᱫᱴᱤᱡ ᱥᱮᱥᱚᱱ, ᱞᱟᱢᱵᱟ ᱥᱮᱥᱚᱱ ᱠᱟᱱᱟ, ᱥᱚᱛᱨᱚ᱾ आवाज नहीं आ रहा है। ᱮᱠᱟᱞ ᱜᱮ, ᱮᱠᱟᱞ ᱜᱮ᱾ ᱰᱮᱢᱠᱟ ᱥᱚᱭ ᱜᱚᱢᱠᱮ ᱞᱟᱹᱭ ᱥᱚᱫᱚᱨᱮᱫ ᱛᱟᱦᱮᱱᱟ, ᱱᱤᱭᱟᱹ ᱡᱟᱦᱟᱸ ᱥᱮᱥᱚᱱ ᱢᱮᱱᱟᱜᱼᱟ, ᱱᱤᱭᱟᱹ ᱟᱹᱰᱤ ᱤᱢᱯᱚᱨᱴᱮᱱᱴ ᱥᱮᱥᱚᱱ ᱠᱟᱱᱟ ᱟᱨ ᱱᱤᱛᱚᱜ ᱠᱟᱹᱡ ᱛᱟᱞᱟᱝ ᱞᱟᱹᱠᱛᱤ ᱦᱚᱸ ᱢᱮᱱᱟᱜᱼᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱞᱚᱜᱚᱱ ᱜᱤᱧ ᱨᱩᱣᱟᱹᱲ ᱦᱤᱡᱩᱜᱼᱟ᱾ ᱜᱟᱞᱢᱟᱨᱟᱣ ᱛᱚᱸᱜᱮ ᱢᱮᱱᱟᱜᱼᱟ, ᱟᱹᱰᱤ ᱤᱱᱴᱟᱨᱮᱥᱴᱤᱝ ᱠᱟᱛᱷᱟ ᱠᱚ ᱱᱚᱰᱮ ᱥᱟᱢᱟᱝ ᱨᱮ ᱦᱤᱡᱩᱜ ᱠᱟᱱᱟ᱾ ᱡᱩᱫᱤ ᱧᱮᱞ ᱦᱩᱭᱩᱜ ᱠᱷᱟᱱ ᱫᱚ ᱱᱚᱣᱟ ᱢᱤᱫ ᱞᱮᱠᱟᱱᱟᱜ ᱢᱩᱪᱟᱹᱫ ᱫᱟᱣ ᱢᱮᱱᱛᱮ ᱱᱚᱜᱼᱚᱭ ᱰᱮᱢᱠᱟ ᱥᱚᱭ ᱜᱚᱢᱠᱮ ᱞᱟᱹᱭ ᱥᱚᱫᱚᱨᱮᱜᱼᱟᱭ᱾ ᱟᱨ ᱱᱤᱡᱮ ᱡᱷᱟᱲᱠᱷᱚᱸᱰ ᱟᱱᱫᱳᱞᱚᱱᱠᱟᱨᱤ ᱦᱚᱸᱭ ᱛᱟᱦᱮᱸ ᱠᱟᱱᱟ᱾ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱱᱤᱛᱚᱜ ᱫᱷᱟᱹᱵᱤᱡ ᱛᱮ ᱥᱟᱶᱛᱟ ᱥᱩᱥᱟᱹᱨᱤᱭᱟᱹ ᱞᱮᱠᱟ ᱛᱮᱦᱚᱸ ᱠᱟᱹᱢᱤ ᱟᱡᱟᱜ ᱛᱚᱸᱜᱮ ᱫᱚᱦᱚ ᱟᱠᱟᱫᱼᱟᱭ᱾ ᱪᱮᱫ ᱦᱩᱭ ᱫᱟᱲᱮᱭᱟᱜᱼᱟ ᱟᱨ ᱱᱚᱣᱟ ᱨᱮᱱᱟᱜ ᱟᱜᱟᱢ ᱪᱮᱫ ᱦᱩᱭ ᱫᱟᱲᱮᱭᱟᱜᱼᱟ, ᱵᱟᱡᱮᱴ ᱥᱮᱥᱚᱱ ᱨᱮ ᱜᱟᱯᱟᱞᱢᱟᱨᱟᱣ ᱪᱮᱫ ᱱᱚᱣᱟ ᱢᱩᱪᱟᱹᱫ ᱫᱟᱣ ᱠᱟᱱᱟ ᱰᱮᱢᱠᱟ ᱥᱚᱭ ᱜᱚᱢᱠᱮ ᱢᱮᱱᱮᱫ, ᱚᱱᱟ ᱤᱫᱤ ᱠᱟᱛᱮ ᱦᱚᱸ ᱥᱟᱢᱮᱞᱟᱭ ᱥᱟᱺᱦᱤᱡ ᱛᱮ ᱟᱸᱡᱚᱢ ᱦᱩᱭᱩᱜᱼᱟ᱾ ᱦᱩᱰᱤᱧ ᱢᱟᱪᱷᱟ ᱡᱤᱨᱟᱹᱣ᱾ ᱫᱟᱣ ᱡᱩᱫᱤ ᱧᱮᱞ ᱦᱩᱭᱩᱜ ᱠᱷᱟᱱ ᱫᱚ ᱱᱚᱣᱟ ᱢᱤᱢᱤᱫᱴᱤᱡ ᱦᱚᱲ ᱡᱟᱦᱟᱸ ᱞᱮᱠᱟ ᱰᱮᱢᱠᱟ ᱥᱚᱭ ᱜᱚᱢᱠᱮ ᱞᱟᱹᱭ ᱠᱮᱜᱼᱟ, ᱢᱩᱪᱟᱹᱫ ᱫᱟᱣ ᱦᱚᱸ ᱦᱩᱭ ᱫᱟᱲᱮᱭᱟᱜᱼᱟ, ᱱᱤᱭᱟᱹ ᱛᱟᱭᱚᱢ ᱛᱮ ᱯᱟᱞᱮ ᱚᱱᱠᱟᱱᱟᱜ ᱫᱟᱣ ᱧᱟᱢᱚᱜ ᱵᱟᱝ ᱧᱟᱢᱚᱜ᱾ ᱢᱮᱱᱠᱷᱟᱱ ᱨᱟᱡᱽᱟᱹᱨᱤ ᱯᱟᱥᱴᱟ ᱥᱮᱱ ᱠᱷᱚᱱ ᱡᱩᱫᱤ ᱧᱮᱞ ᱦᱩᱭᱩᱜᱼᱟ, ᱨᱟᱡᱽᱟᱹᱨᱤ ᱫᱚ ᱚᱱᱠᱟ ᱫᱚ ᱵᱟᱝ ᱦᱩᱭ ᱠᱟᱱᱟ᱾ ᱟᱨ ᱨᱟᱡᱽᱟᱹᱨᱤ ᱵᱟᱝ ᱦᱩᱭ ᱠᱟᱱᱟ ᱢᱤᱫ ᱦᱤᱥᱟᱹᱵ ᱛᱮ ᱥᱮᱯ ᱥᱟᱭᱤᱰ ᱢᱮᱱᱟᱜᱼᱟ, ᱪᱮᱫᱟᱜ ᱥᱮ ᱱᱚᱰᱮ ᱡᱩᱫᱤ ᱵᱤᱡᱮᱯᱤ ᱱᱚᱣᱟ ᱠᱟᱛᱷᱟᱭ ᱞᱟᱹᱭ ᱠᱷᱟᱱ ᱫᱚ ᱤᱱᱟᱹ ᱠᱷᱟᱱ ᱯᱟᱞᱮᱱ ᱟᱨ ᱠᱟᱹᱴᱤᱡ ᱯᱨᱮᱥᱟᱨ ᱯᱟᱲᱟᱜᱼᱟ᱾ ᱵᱤᱡᱮᱯᱤ ᱱᱚᱣᱟ ᱯᱷᱚᱨ ᱨᱮ ᱵᱟᱹᱱᱩᱜ ᱮᱭᱟ᱾ ᱵᱤᱡᱮᱯᱤ ᱫᱚᱞ ᱡᱟᱦᱟᱸᱭ ᱢᱮᱱᱟᱭᱟ ᱩᱱᱤ ᱫᱚ ᱢᱤᱫ ᱦᱤᱥᱟᱹᱵ ᱛᱮ ᱟᱡᱟᱜ ᱡᱟᱦᱟᱸ ᱢᱟᱲᱟᱝ ᱠᱷᱚᱱ ᱜᱮ ᱢᱤᱫᱴᱟᱝ ᱩᱭᱦᱟᱹᱨ ᱢᱮᱱᱟᱜ ᱟᱠᱟᱫ, ᱟᱡᱟᱜ ᱡᱟᱦᱟᱸ ᱠᱟᱴ ᱚᱯᱷ ᱮ ᱫᱚᱦᱚ ᱞᱮᱫ ᱛᱟᱦᱮᱸᱫ 85 ᱨᱮᱱᱟᱜ, ᱚᱱᱟ ᱦᱤᱥᱟᱹᱵ ᱛᱮᱜᱮ ᱚᱱᱟ ᱥᱩᱨ ᱥᱩᱯᱩᱨ ᱜᱮ ᱩᱱᱤ ᱦᱚᱸᱭ ᱛᱟᱦᱮᱱ ᱠᱟᱱᱟ᱾ ᱢᱤᱫ ᱞᱮᱠᱟᱛᱮ ᱚᱱᱟ ᱚᱠᱛᱚ ᱨᱮ ᱵᱟᱝ ᱦᱩᱭ ᱞᱮᱱ ᱛᱟᱭᱟ, ᱱᱤᱭᱟᱹ ᱫᱷᱟᱣ ᱚᱱᱟᱛᱮ ᱯᱟᱞᱮᱱ ᱛᱷᱤᱨ ᱢᱮᱱᱟᱜ ᱟᱠᱟᱫᱮᱭᱟ᱾ ᱱᱚᱣᱟ ᱤᱫᱤ ᱠᱟᱛᱮ ᱠᱟᱹᱡ ᱛᱟᱞᱟᱝ ᱤᱧ ᱠᱩᱢᱟᱨ ᱜᱚᱢᱠᱮ ᱦᱟᱜ ᱠᱟᱹᱡ ᱛᱟᱞᱟᱝ ᱨᱤᱭᱟᱠᱥᱚᱱ ᱦᱟᱛᱟᱣ ᱥᱟᱱᱟᱧᱟ, ᱠᱟᱹᱡ ᱛᱟᱞᱟᱝ ᱛᱮᱞᱟ ᱠᱩᱢᱟᱨ ᱜᱚᱢᱠᱮ ᱴᱷᱮᱱ ᱦᱟᱛᱟᱣ ᱥᱟᱱᱟᱧᱟ᱾ ᱱᱚᱣᱟ ᱨᱮᱱᱟᱜ ᱨᱟᱡᱽᱱᱤᱛᱤ ᱡᱩᱫᱤ ᱵᱚᱱ ᱧᱮᱞ ᱠᱷᱟᱱ ᱫᱚ ᱩᱱᱟᱹᱜ ᱡᱟᱹᱥᱛᱤ ᱵᱟᱝ ᱧᱮᱞ ᱟᱠᱟᱱᱟ, ᱩᱱᱟᱹᱜ ᱡᱟᱦᱟᱸ ᱛᱤᱱᱟᱹᱜ ᱟᱹᱜᱩᱣᱟᱹᱱ ᱠᱚ ᱢᱮᱱᱟᱜ ᱠᱚᱣᱟ ᱩᱱᱟᱹᱜ ᱢᱩᱠᱷᱟᱹᱨ ᱵᱟᱠᱚ ᱧᱮᱞᱚᱜ ᱠᱟᱱᱟ, ᱩᱱᱟᱹᱜ ᱥᱟᱢᱟᱝ ᱨᱮ ᱦᱮᱡ ᱠᱟᱛᱮ ᱵᱟᱠᱚ ᱞᱟᱹᱭᱟ, ᱡᱟᱦᱟᱸᱭ ᱵᱤᱨᱳᱫᱷᱤ ᱫᱚᱞ ᱨᱮᱱ ᱦᱚᱸ ᱢᱮᱱᱟᱜ ᱠᱚᱣᱟ᱾ ᱱᱚᱜᱼᱚᱭ ᱱᱚᱣᱟ ᱢᱤᱫᱴᱟᱝ ᱛᱤᱱᱟᱹᱜ ᱤᱢᱯᱮᱠᱴ ᱮ ᱜᱤᱰᱤᱭᱟ, ᱱᱚᱣᱟ ᱫᱚ ᱨᱟᱡᱽᱱᱤᱛᱤᱠ ᱛᱚᱨ ᱨᱮ ᱡᱩᱫᱤ ᱵᱚᱱ ᱧᱮᱞ ᱠᱷᱟᱱ ᱨᱟᱡᱽᱱᱤᱛᱤᱠ ᱟᱫᱷᱟᱨ ᱛᱮ ᱛᱤᱱᱟᱹᱜ ᱢᱟᱨᱟᱝ ᱤᱢᱯᱮᱠᱴ ᱧᱩᱨ ᱫᱟᱲᱮᱭᱟᱜᱼᱟ? ᱠᱩᱢᱟᱨ ᱪᱚᱱᱫᱨᱚ ᱢᱟᱨᱰᱤ ᱜᱚᱢᱠᱮ᱾ ᱠᱩᱢᱟᱨ ᱪᱚᱱᱫᱨᱚ ᱢᱟᱨᱰᱤ ᱜᱚᱢᱠᱮ, ᱤᱧᱟᱹᱜ ᱠᱩᱠᱞᱤ ᱦᱩᱭᱩᱜ ᱠᱟᱱᱟ, ᱨᱟᱡᱽᱱᱤᱛᱤ ᱱᱚᱣᱟ ᱤᱫᱤ ᱠᱟᱛᱮ ᱫᱚ ᱩᱱᱟᱹᱜ ᱧᱮᱞ ᱦᱩᱭᱩᱜ ᱠᱷᱟᱱ ᱫᱚ ᱩᱱᱟᱹᱜ ᱡᱟᱹᱥᱛᱤ ᱵᱟᱝ ᱦᱩᱭ ᱠᱟᱱᱟ, ᱛᱚ ᱛᱤᱱᱟᱹᱜ ᱚᱱᱟ ᱠᱷᱟᱹᱛᱤᱨ ᱛᱮ ᱮᱥᱮᱨ ᱛᱟᱦᱮᱱᱟ? ᱪᱮᱫᱟᱜ ᱥᱮ ᱨᱟᱡᱽᱱᱤᱛᱤ ᱨᱮ ᱡᱟᱦᱟᱸ ᱛᱤᱱᱟᱹᱜ ᱜᱮᱵᱚᱱ ᱧᱮᱞ ᱟᱠᱟᱫ, ᱵᱤᱨᱳᱫᱷᱤ ᱫᱚᱞ ᱠᱚ ᱟᱹᱰᱤ ᱥᱟᱢᱟᱝ ᱨᱮ ᱦᱮᱡ ᱠᱟᱛᱮ ᱟᱹᱰᱤ ᱞᱮᱠᱟᱱ ᱠᱟᱛᱷᱟ ᱠᱚ ᱞᱟᱹᱭᱟ, ᱢᱮᱱᱠᱷᱟᱱ ᱚᱱᱠᱟᱱᱟᱜ ᱠᱟᱛᱷᱟ ᱠᱚ ᱥᱟᱢᱟᱝ ᱨᱮ ᱦᱮᱡ ᱠᱟᱛᱮ ᱵᱟᱠᱚ ᱞᱟᱹᱭᱮᱜᱼᱟ᱾ ᱵᱤᱡᱮᱯᱤ ᱦᱩᱭᱮᱱ, ᱚᱱᱟ ᱥᱟᱶᱛᱮ ᱟᱨ ᱡᱟᱦᱟᱸᱭ ᱵᱤᱨᱳᱫᱷᱤ ᱫᱚᱞ ᱠᱚ ᱢᱮᱱᱟᱜ ᱠᱚᱣᱟ, ᱪᱮᱫ ᱞᱮᱠᱟᱢ ᱟᱹᱭᱠᱟᱹᱣᱮᱜᱼᱟ? ᱚᱱᱟ ᱤᱫᱤ ᱠᱟᱛᱮ ᱱᱚᱣᱟ ᱨᱮᱱᱟᱜ ᱤᱢᱯᱮᱠᱴ ᱠᱤ ᱠᱚᱢ ᱛᱟᱦᱮᱱᱟ? ᱠᱟᱹᱡ ᱛᱟᱞᱟᱝ ᱱᱚᱰᱮ ᱠᱩᱢᱟᱨ ᱪᱚᱸᱫᱽᱨᱚ ᱢᱟᱨᱰᱤ ᱜᱚᱢᱠᱮ ᱤᱧᱟᱹᱜ ᱠᱟᱛᱷᱟ ᱵᱟᱭ ᱟᱸᱡᱚᱢᱮᱫ, ᱰᱮᱢᱠᱟ ᱥᱮ ᱜᱚᱢᱠᱮ ᱴᱷᱮᱱ ᱠᱷᱚᱱ ᱱᱚᱣᱟ ᱜᱤᱧ ᱧᱮᱞᱟ, ᱱᱚᱣᱟ ᱜᱮ ᱠᱟᱹᱡ ᱛᱟᱞᱟᱝ ᱛᱮᱞᱟᱧ ᱠᱷᱚᱡᱚᱜᱼᱟ᱾ ᱜᱚᱢᱠᱮ, ᱯᱚᱞᱤᱴᱤᱠᱟᱞ ᱤᱢᱯᱮᱠᱴ ᱛᱤᱱᱟᱹᱜ ᱛᱟᱦᱮᱱᱟ? ᱨᱟᱡᱽᱱᱤᱛᱤᱠ ᱟᱫᱷᱟᱨ ᱨᱮ ᱱᱚᱣᱟ ᱨᱮᱱᱟᱜ ᱛᱤᱱᱟᱹᱜ ᱤᱢᱯᱮᱠᱴ ᱛᱟᱦᱮᱱᱟ ᱡᱩᱫᱤ ᱧᱮᱞ ᱦᱩᱭᱩᱜ ᱠᱷᱟᱱ ᱫᱚ ᱱᱤᱛᱚᱜᱟᱜ ᱚᱠᱛᱚ ᱨᱮ? ᱪᱮᱫᱟᱜ ᱥᱮ ᱵᱤᱡᱮᱯᱤ ᱢᱟ ᱢᱤᱫ ᱦᱤᱥᱟᱹᱵ ᱛᱮ ᱛᱷᱤᱨ ᱟᱠᱟᱱᱟᱭ, ᱟᱢ ᱡᱟᱦᱟᱸ ᱞᱮᱠᱟ ᱦᱤᱥᱟᱹᱵ ᱛᱮ ᱟᱢᱟᱜ ᱥᱴᱮᱴᱢᱮᱱᱴ ᱛᱟᱦᱮᱸ ᱠᱟᱱᱟ, ᱚᱱᱟ ᱧᱮᱞ ᱦᱚᱸ ᱧᱮᱞᱚᱜ ᱠᱟᱱᱟ᱾ ᱛᱚ ᱨᱟᱡᱽᱱᱤᱛᱤᱠ ᱟᱫᱷᱟᱨ ᱛᱮ ᱪᱮᱫ ᱯᱨᱮᱥᱟᱨ, ᱫᱟᱵᱟᱵ ᱵᱮᱱᱟᱣ ᱫᱟᱲᱮᱭᱟᱜᱼᱟ ᱡᱟᱦᱟᱸ ᱞᱮᱠᱟᱱᱟᱜ? ᱱᱚᱣᱟ ᱱᱤᱛᱚᱜ ᱱᱚᱣᱟ ᱜᱮ ᱠᱟᱛᱷᱟ ᱦᱩᱭᱩᱜ ᱠᱟᱱᱟ ᱡᱮ ᱥᱴᱮᱴ ᱨᱮᱱᱟᱜ ᱯᱚᱞᱤᱴᱤᱠᱥ ᱨᱮᱱᱟᱜ ᱡᱟᱦᱟᱸ ᱱᱮᱪᱟᱨ ᱧᱮᱞᱚᱜ ᱠᱟᱱᱟ, ᱚᱠᱚᱭ ᱚᱠᱟ ᱞᱮᱠᱟᱛᱮ, ᱚᱠᱚᱭ ᱚᱠᱟ ᱥᱮᱫ ᱠᱷᱚᱱᱟᱜ ᱜᱟᱭᱤᱰᱚᱜ ᱠᱟᱱᱟ᱾ ᱡᱷᱟᱲᱠᱷᱚᱸᱰᱤ ᱡᱩᱫᱤ ᱢᱮᱱᱟᱜ ᱠᱚᱣᱟ, ᱮᱱᱠᱷᱟᱱ ᱩᱱᱠᱩ ᱫᱚ ᱡᱷᱟᱲᱠᱷᱚᱸᱰᱤ ᱠᱚ ᱠᱷᱚᱡᱚᱜ ᱠᱟᱱᱟ ᱪᱮ 1932 ᱠᱷᱟᱹᱛᱤᱨ ᱞᱟᱥᱴ ᱥᱟᱨᱵᱷᱮ ᱥᱮᱴᱮᱞᱢᱮᱱᱴ ᱟᱫᱷᱟᱨ ᱛᱮ ᱱᱚᱰᱮ ᱰᱚᱢᱤᱥᱟᱭᱤᱞ ᱱᱤᱛᱤ ᱪᱮ ᱥᱛᱷᱟᱱᱤᱭᱚ ᱱᱤᱛᱤ ᱪᱮ ᱮᱢᱯᱞᱚᱭᱢᱮᱱᱴ ᱯᱚᱞᱤᱥᱤ ᱵᱮᱱᱟᱜ ᱢᱟ᱾ ᱚᱱᱟ ᱦᱤᱥᱟᱹᱵ ᱛᱮ ᱡᱟᱦᱟᱸ ᱵᱤᱡᱮᱯᱤ ᱡᱟᱦᱟᱸ ᱢᱮᱱᱟᱜᱼᱟ, ᱟᱡᱟᱜ ᱡᱟᱦᱟᱸ ᱥᱟᱦᱨᱤ ᱵᱷᱳᱴ ᱛᱟᱭ ᱢᱮᱱᱟᱜᱼᱟ, ᱮᱱᱠᱷᱟᱱ ᱩᱱᱤ ᱫᱚ ᱥᱟᱦᱨᱤ ᱵᱷᱳᱴ ᱨᱮ ᱰᱤᱯᱮᱱᱰ ᱢᱮᱱᱟᱭ ᱛᱮ, ᱱᱤᱛ ᱡᱟᱦᱟᱸ ᱠᱚ ᱟᱱᱫᱳᱞᱚᱱ ᱮᱫᱟ ᱠᱚ ᱥᱚᱲᱚᱠ ᱨᱮ ᱪᱮ ᱨᱳᱰ ᱨᱮ ᱟᱬᱜᱚ ᱠᱟᱛᱮ ᱡᱟᱦᱟᱸ ᱜᱮ ᱡᱷᱟᱲᱠᱷᱚᱸᱰᱤ ᱠᱚ ᱵᱤᱨᱳᱫᱷ ᱨᱮ ᱮᱫᱟ ᱠᱚ, ᱩᱱᱠᱩ ᱫᱚ ᱱᱚᱣᱟ ᱫᱚ ᱱᱟᱜ ᱠᱚ, ᱱᱚᱣᱟ ᱡᱤᱱᱤᱥ ᱫᱚᱠᱚ ᱧᱮᱞ ᱧᱟᱢᱮᱫᱼᱟ ᱪᱮ ᱵᱟᱝ ᱠᱚ ᱧᱮᱞ ᱧᱟᱢᱮᱫᱼᱟ, ᱞᱮᱠᱤᱱ ᱱᱚᱣᱟ ᱫᱚ ᱥᱯᱚᱥᱴ ᱧᱮᱞᱚᱜ ᱠᱟᱱᱟ ᱪᱮ ᱡᱷᱟᱲᱠᱷᱚᱸᱰ ᱨᱤᱱᱤᱡ ᱡᱟᱦᱟᱸ ᱚᱯᱳᱡᱤᱥᱚᱱ ᱯᱟᱨᱴᱤ, ᱡᱟᱦᱟᱸ ᱵᱟᱵᱩᱞᱟᱞ ᱢᱟᱨᱟᱱᱰᱤ ᱛᱟᱹᱠᱤᱱ ᱱᱤᱛᱚᱜ ᱢᱮᱱᱟᱜ ᱠᱤᱱᱟ, ᱪᱮ ᱡᱟᱦᱟᱸᱭ ᱡᱷᱟᱲᱠᱷᱚᱸᱰᱤ ᱵᱤᱫᱷᱟᱭᱚᱠ ᱠᱚ ᱢᱮᱱᱟᱜ ᱠᱚᱣᱟ, ᱟᱨ ᱡᱟᱦᱟᱸᱭ ᱵᱷᱳᱴᱟᱨ ᱡᱟᱦᱟᱸᱭ ᱟᱠᱚᱨᱮᱱ ᱦᱚᱸ ᱢᱮᱱᱟᱜ ᱠᱚᱣᱟ, ᱥᱚᱢᱚᱨᱛᱷᱚᱠ ᱦᱚᱸ ᱢᱮᱱᱟᱜ ᱠᱚᱣᱟ, ᱚᱨᱡᱩᱱ ᱢᱩᱱᱰᱟ ᱢᱮᱱᱟᱭᱟ, ᱥᱩᱫᱮᱥ ᱢᱟᱦᱟᱛᱚ ᱢᱮᱱᱟᱭᱟ, ᱟᱨ ᱥᱟᱶᱛᱮ ᱟᱹᱰᱤ ᱜᱟᱱ ᱢᱮᱱᱟᱜ ᱠᱚᱣᱟ, ᱱᱤᱞᱠᱚᱱᱴᱷ ᱢᱩᱱᱰᱟ ᱞᱮᱠᱟᱱ ᱠᱚ ᱢᱮᱱᱟᱜ ᱠᱚᱣᱟ᱾ ᱮᱱᱠᱷᱟᱱ ᱱᱩᱠᱩ ᱫᱚ ᱮᱠᱷᱟᱱ ᱢᱟᱱᱮ ᱡᱟᱦᱟᱸᱭ ᱫᱮᱦᱟᱛ ᱠᱷᱚᱱᱟᱜ ᱠᱚ ᱡᱤᱛᱠᱟᱹᱨ ᱠᱟᱛᱮ ᱠᱚ ᱦᱮᱡ ᱟᱠᱟᱱᱟ ᱵᱤᱫᱷᱟᱱ ᱥᱚᱵᱷᱟ ᱨᱮ, ᱮᱱᱠᱷᱟᱱ ᱩᱱᱠᱩ ᱪᱮᱛᱟᱱ ᱨᱮᱫᱚ ᱱᱚᱣᱟ ᱫᱚ ᱱᱟᱜ ᱯᱨᱮᱥᱟᱨ ᱫᱚ ᱵᱟᱡᱟᱜᱼᱟ᱾ ᱟᱨ ᱱᱚᱣᱟ ᱤᱫᱤ ᱠᱟᱛᱮ ᱱᱚᱣᱟ ᱵᱤᱫᱷᱟᱱ ᱥᱚᱵᱷᱟ ᱨᱮ ᱡᱩᱫᱤ ᱱᱩᱠᱩ ᱵᱟᱠᱚ ᱢᱮᱱᱟ, ᱵᱤᱯᱚᱠᱥ ᱡᱩᱫᱤ ᱵᱟᱭ ᱢᱮᱱᱟ, ᱟᱨ ᱡᱩᱫᱤ ᱥᱚᱨᱠᱟᱨ ᱯᱟᱦᱴᱟ ᱠᱷᱚᱱᱟᱜ ᱦᱚᱸ ᱱᱚᱣᱟ ᱡᱩᱫᱤ ᱱᱚᱝᱠᱟᱱᱟᱜ ᱠᱟᱹᱢᱤ ᱵᱟᱭ ᱦᱩᱭᱩᱜᱼᱟ, ᱮᱱᱠᱷᱟᱱ ᱫᱚ ᱟᱹᱰᱤ ᱢᱟᱨᱟᱝ ᱢᱤᱫᱴᱤᱡ ᱱᱚᱣᱟ ᱫᱚ ᱟᱱᱫᱳᱞᱚᱱ ᱨᱮᱱᱟᱜ ᱤᱭᱟᱹ ᱦᱩᱭᱩᱜᱼᱟ᱾ ᱟᱫᱚ ᱱᱚᱣᱟ ᱡᱩᱫᱤ ᱵᱟᱱᱟᱨ ᱫᱚᱞ ᱵᱟᱹᱠᱤᱱ ᱢᱮᱱ ᱠᱷᱟᱱ ᱫᱚ, ᱤᱱᱟᱹᱠᱷᱟᱱ ᱫᱚ ᱢᱟᱨᱟᱝ ᱮᱴᱠᱮᱴᱚᱬᱮ ᱦᱩᱭᱩᱜᱼᱟ, ᱚᱱᱟ ᱢᱤᱫ ᱦᱤᱥᱟᱹᱵ ᱛᱮ ᱢᱮᱱ ᱥᱚᱫᱚᱨ᱾ ᱜᱚᱝᱠᱮ, ᱱᱚᱜᱼᱚᱭ ᱱᱚᱣᱟ ᱡᱟᱭᱜᱟ ᱨᱮ ᱡᱩᱫᱤ ᱟᱨ ᱢᱤᱫᱴᱟᱝ ᱤᱱᱴᱟᱨᱮᱥᱴᱤᱝ ᱠᱟᱛᱷᱟ ᱧᱮᱞᱚᱜ ᱠᱟᱱᱟ, ᱟᱢ ᱡᱟᱦᱟᱱᱟᱜ ᱮᱢ ᱢᱮᱱᱮᱫᱼᱟ, ᱠᱟᱹᱡ ᱛᱟᱞᱟᱝ ᱱᱚᱝᱠᱟᱱᱟᱜ ᱜᱮ ᱤᱱᱴᱟᱨᱮᱥᱴᱤᱝ ᱵᱮᱱᱟᱣ ᱟᱠᱟᱱᱟ ᱱᱤᱛᱚᱜᱟᱜ ᱢᱟᱦᱚᱞ᱾ ᱚᱱᱟ ᱦᱚᱛᱮᱡ ᱛᱮ ᱧᱮᱞ ᱦᱩᱭᱩᱜ ᱠᱷᱟᱱ ᱫᱚ ᱦᱮᱢᱚᱱᱛ ᱥᱚᱨᱮᱱᱟᱜ ᱡᱟᱦᱟᱸ ᱱᱤᱛᱚᱜ ᱥᱚᱨᱠᱟᱨ ᱢᱮᱱᱟᱜᱼᱟ, ᱚᱱᱟ ᱪᱮᱛᱟᱱ ᱨᱮ ᱦᱚᱲ ᱠᱚᱣᱟᱜ ᱯᱟᱹᱛᱭᱟᱹᱣ ᱦᱚᱸ ᱟᱹᱰᱤ ᱡᱟᱹᱥᱛᱤ ᱢᱮᱱᱟᱜᱼᱟ᱾ ᱱᱚᱣᱟ ᱱᱤᱛᱚᱜ ᱱᱚᱣᱟ ᱜᱮ ᱠᱟᱛᱷᱟ ᱦᱩᱭᱩᱜ ᱠᱟᱱᱟ ᱡᱮ ᱱᱩᱭ ᱜᱚᱨᱢᱮᱱᱴ ᱯᱟᱦᱴᱟ ᱠᱷᱚᱱᱟᱜ ᱜᱮ ᱱᱚᱣᱟ ᱫᱚ ᱱᱟᱜ ᱞᱟᱭᱤᱱ ᱟᱯ, ᱱᱚᱣᱟ ᱯᱚᱞᱤᱥᱤ ᱮᱰᱟᱯᱴ, ᱡᱟᱦᱟᱸ ᱵᱚᱱ ᱢᱮᱱᱮᱫᱼᱟ ᱡᱷᱟᱲᱠᱷᱚᱸᱰᱤ ᱡᱚᱱ ᱟᱠᱟᱝᱠᱷᱟ ᱡᱟᱦᱟᱸ ᱯᱩᱨᱩᱱᱚᱜ ᱛᱮ, ᱚᱱᱟ ᱡᱟᱦᱟᱸ ᱠᱟᱛᱷᱟ ᱦᱩᱭᱩᱜ ᱠᱟᱱᱟ, ᱱᱩᱭ ᱦᱮᱢᱟᱱᱛ ᱜᱚᱨᱢᱮᱱᱴ ᱠᱷᱚᱱ᱾ ᱞᱮᱠᱤᱱ ᱡᱟᱦᱟᱸ ᱚᱱᱮ ᱠᱚᱝᱜᱨᱮᱥ ᱡᱟᱦᱟᱸ ᱜᱚᱴᱵᱚᱱᱫᱷᱚᱱ ᱢᱮᱱᱟᱭᱟ, ᱡᱟᱦᱟᱸ ᱟᱨᱡᱮᱰᱤ ᱢᱮᱱᱟᱜ ᱠᱤᱱᱟ, ᱱᱩᱠᱤᱱᱟᱜ ᱡᱟᱦᱟᱸ ᱜᱚᱴᱵᱚᱱᱫᱷᱚᱱ ᱨᱮ ᱡᱟᱦᱟᱸ ᱢᱮᱱᱟᱜ ᱠᱤᱱᱟ, ᱥᱟᱡᱷᱮᱫᱟᱨ ᱢᱮᱱᱟᱜ ᱠᱤᱱᱟ, ᱡᱟᱦᱟᱸ ᱯᱟᱨᱴᱱᱟᱨ ᱢᱮᱱᱟᱜ ᱠᱤᱱᱟ, ᱱᱩᱠᱤᱱᱟᱜ ᱯᱚᱞᱤᱥᱤ ᱨᱮ ᱱᱤᱛᱚᱜ ᱫᱚ ᱡᱷᱟᱲᱠᱷᱚᱸᱰᱤ ᱠᱚ ᱫᱟᱵᱟᱣ ᱠᱚ ᱮᱢ ᱢᱟ, ᱟᱨ ᱥᱟᱶᱛᱮ ᱵᱤᱡᱮᱯᱤ ᱦᱚᱸᱠᱚ ᱢᱮᱛᱟᱭ ᱢᱟ ᱡᱮ ᱟᱢ ᱦᱚᱸ, ᱟᱢ ᱫᱚ ᱟᱢᱟᱜ ᱡᱟᱦᱟᱸ ᱢᱮᱱᱟᱜᱼᱟ ᱯᱚᱞᱤᱥᱤ, ᱚᱱᱟ ᱫᱚ ᱪᱮᱧᱡᱽ ᱦᱩᱭᱩᱜᱼᱟ᱾ ᱟᱨ ᱡᱟᱦᱟᱸ ᱱᱤᱛᱚᱜ ᱡᱟᱦᱟᱸ ᱵᱚᱱ ᱢᱮᱱ ᱮᱫᱟ, ᱡᱷᱟᱲᱠᱷᱚᱸᱰ ᱫᱚ ᱚᱠᱚᱭ ᱞᱟᱹᱜᱤᱫ ᱵᱮᱱᱟᱣ ᱟᱠᱟᱱᱟ? ᱟᱨ ᱡᱷᱟᱲᱠᱷᱚᱸᱰ ᱫᱚ ᱱᱚᱣᱟ ᱯᱚᱞᱤᱥᱤ ᱡᱩᱫᱤ ᱵᱟᱭ ᱮᱰᱟᱯᱴ ᱫᱟᱲᱮᱭᱟᱜᱼᱟ, ᱵᱤᱫᱷᱟᱱ ᱥᱚᱵᱷᱟ ᱨᱮ ᱡᱟᱦᱟᱸᱭ ᱠᱚ ᱦᱮᱡ ᱟᱠᱟᱱᱟ ᱠᱚ, ᱩᱱᱠᱩ ᱡᱩᱫᱤ ᱱᱚᱣᱟ ᱠᱟᱛᱷᱟ ᱵᱟᱠᱚ ᱢᱮᱱ ᱮᱫᱟ, ᱵᱟᱠᱚ ᱢᱮᱱᱟ, ᱟᱨ ᱮᱱᱠᱷᱟᱱ ᱫᱚ ᱚᱠᱚᱭ ᱢᱮᱱᱟ? ᱟᱨ ᱚᱱᱟ ᱵᱤᱫᱷᱟᱱ ᱥᱚᱵᱷᱟ ᱨᱮᱱᱟᱜ ᱱᱤᱛᱚᱜ ᱱᱚᱣᱟ ᱫᱚ ᱟᱹᱰᱤ ᱢᱟᱨᱟᱝ ᱡᱤᱱᱤᱥ ᱠᱟᱱᱟ᱾ ᱱᱤᱛᱚᱜ ᱡᱟᱦᱟᱸ ᱢᱩᱵᱷᱢᱮᱱᱴ ᱪᱟᱞᱟᱜ ᱠᱟᱱᱟ, ᱱᱚᱣᱟ ᱢᱩᱵᱷᱢᱮᱱᱴ ᱡᱩᱫᱤ ᱱᱚᱝᱠᱟ ᱜᱮ ᱪᱟᱞᱟᱜᱼᱟ, ᱮᱱᱠᱷᱟᱱ ᱫᱚ ᱱᱟᱦᱟᱜ ᱱᱮᱠᱥᱴ ᱡᱟᱦᱟᱸ ᱵᱤᱫᱷᱟᱱ ᱥᱚᱵᱷᱟ ᱤᱞᱮᱠᱥᱚᱱ ᱦᱩᱭᱩᱜᱼᱟ, ᱟᱨ ᱡᱩᱫᱤ ᱱᱚᱣᱟ ᱤᱥᱩ ᱜᱮ ᱛᱟᱦᱮᱱᱟ, ᱱᱚᱝᱠᱟ ᱜᱮ ᱡᱩᱫᱤ ᱟᱱᱫᱳᱞᱚᱱ ᱛᱟᱦᱮᱱᱟ, ᱟᱹᱰᱤ ᱢᱟᱨᱟᱝ ᱡᱤᱱᱤᱥ, ᱟᱹᱰᱤ ᱨᱟᱡᱽᱱᱤᱛᱤ ᱨᱮ ᱵᱟᱫᱞᱟᱣ, ᱡᱷᱟᱲᱠᱷᱚᱸᱰ ᱨᱮᱱᱟᱜ ᱨᱟᱡᱽᱱᱤᱛᱤ ᱨᱮ ᱟᱹᱰᱤ ᱢᱟᱨᱟᱝ ᱵᱟᱫᱞᱟᱣ ᱦᱤᱡᱩᱜᱼᱟ᱾ ᱟᱨ ᱡᱟᱦᱟᱸ ᱠᱚ ᱢᱮᱱ ᱮᱫᱟ ᱡᱮ ᱡᱟᱦᱟᱸ ᱥᱚᱨᱠᱟᱨ ᱱᱤᱛᱚᱜ ᱢᱮᱱᱟᱭᱟ ᱟᱨ ᱩᱱᱤ ᱪᱮᱛᱟᱱ ᱜᱚᱢᱠᱮ, ᱢᱤᱫ ᱯᱟᱥᱴᱟ ᱡᱩᱫᱤ ᱵᱚᱱ ᱧᱮᱞ ᱠᱷᱟᱱ ᱫᱚ, ᱢᱤᱫ ᱯᱟᱥᱴᱟ ᱨᱮ, ᱥᱟᱢᱟᱝ ᱨᱮ ᱡᱩᱫᱤ ᱵᱚᱱ ᱪᱟᱞᱟᱜ ᱠᱷᱟᱱ, ᱚᱠᱟ ᱥᱟᱢᱟᱝ ᱠᱚ ᱪᱟᱞᱟᱜᱼᱟ ᱥᱮ ᱛᱟᱭᱚᱢ ᱠᱚ ᱪᱟᱞᱟᱜᱼᱟ? ᱢᱤᱫ ᱯᱟᱥᱴᱟ ᱨᱮ ᱰᱷᱚᱰᱟ ᱵᱚᱱ ᱧᱮᱞᱟ, ᱢᱤᱫ ᱥᱟᱢᱟᱝ ᱨᱮᱦᱚᱸ ᱠᱩᱸᱭ ᱢᱮᱱᱟᱜᱼᱟ, ᱠᱟᱛᱷᱟ ᱚᱱᱠᱟ ᱢᱮᱱᱟᱜ ᱟᱠᱟᱫᱼᱟ᱾ ᱱᱤᱛᱚᱜ ᱡᱷᱟᱲᱠᱷᱚᱸᱰᱤ ᱦᱚᱲ ᱚᱠᱟ ᱥᱮᱱ ᱠᱚ ᱪᱟᱞᱟᱜᱼᱟ? ᱡᱷᱟᱲᱠᱷᱚᱸᱰ ᱨᱮᱱ ᱦᱚᱲ ᱚᱠᱟ ᱥᱮᱱ ᱠᱚ ᱪᱟᱞᱟᱜᱼᱟ? ᱢᱤᱫ ᱯᱟᱥᱴᱟ ᱨᱮ ᱡᱮᱮᱢᱮᱢ, ᱢᱤᱫ ᱯᱟᱥᱴᱟ ᱨᱮ ᱵᱤᱡᱮᱯᱤ, ᱟᱨ ᱠᱚᱝᱜᱨᱮᱥ ᱦᱚᱸ ᱠᱤᱪᱷᱤ ᱠᱤᱪᱷᱤ ᱢᱮᱱᱟᱜ ᱟᱠᱟᱫᱮᱭᱟ᱾ ᱢᱮᱱᱠᱷᱟᱱ ᱫᱚ ᱮᱠ ᱛᱚᱨᱚᱯ ᱠᱩᱣᱟ, ᱫᱩᱥᱨᱟ ᱛᱚᱨᱚᱯ ᱠᱷᱟᱭᱤ᱾ ᱪᱟᱞᱟᱜ ᱟᱠᱚ ᱚᱠᱟ ᱥᱮᱱ? ᱠᱩᱢᱟᱨ ᱪᱚᱱᱫᱨᱚ ᱢᱟᱨᱰᱤ ᱜᱚᱢᱠᱮ, ᱚᱠᱟ ᱥᱮᱱ ᱠᱚ ᱪᱟᱞᱟᱜᱼᱟ ᱦᱚᱲ? ᱱᱤᱛᱚᱜ ᱦᱚᱨᱚᱵᱚᱨᱚ ᱟᱠᱟᱱᱟ ᱠᱚ᱾ ᱰᱮᱢᱠᱟ ᱥᱚᱭ ᱜᱚᱢᱠᱮ ᱢᱮᱱᱮᱜᱼᱟᱭ, ᱛᱟᱭᱚᱢ ᱵᱤᱫᱟᱹᱞ ᱛᱮ ᱨᱟᱡᱽᱱᱤᱛᱤᱠ ᱵᱟᱫᱞᱟᱣ ᱦᱮᱡ ᱫᱟᱲᱮᱭᱟᱜᱼᱟ, ᱢᱮᱱᱠᱷᱟᱱ ᱵᱟᱫᱞᱟᱣ ᱨᱮᱦᱚᱸ ᱡᱚᱛᱚ ᱠᱷᱚᱱ ᱢᱟᱨᱟᱝ ᱫᱚᱞ ᱞᱮᱠᱟᱛᱮ ᱱᱩᱠᱤᱱ ᱵᱟᱨᱭᱟ ᱠᱤᱱ ᱧᱮᱞᱚᱜ ᱠᱟᱱᱟ᱾ ᱠᱚᱝᱜᱨᱮᱥ ᱢᱮᱱᱟᱜ ᱟᱠᱟᱫᱮᱭᱟ, ᱨᱟᱡᱚᱫ ᱩᱱᱟᱹᱜ ᱯᱨᱚᱵᱷᱟᱵᱤ ᱵᱟᱹᱱᱩᱜ ᱟᱠᱟᱫᱮᱭᱟ᱾ ᱪᱮᱫ ᱠᱚ ᱪᱤᱠᱟᱹ ᱫᱟᱲᱮᱭᱟᱜᱼᱟ? ᱡᱷᱟᱲᱠᱷᱚᱸᱰᱤ ᱦᱚᱲ ᱴᱷᱮᱱ ᱪᱮᱫ ᱞᱮᱠᱟᱱᱟᱜ ᱢᱤᱫᱴᱟᱝ ᱵᱤᱠᱚᱞᱯ ᱢᱮᱱᱟᱜᱼᱟ? ᱠᱩᱢᱟᱨ ᱪᱚᱱᱫᱨᱚ ᱢᱟᱨᱰᱤ ᱜᱚᱢᱠᱮ, ᱤᱧᱟᱹᱜ ᱠᱟᱛᱷᱟ ᱟᱸᱡᱚᱢᱚᱜ ᱠᱟᱱᱟ? ᱟᱣᱟᱡᱽ ᱵᱟᱭ ᱦᱤᱡᱩᱜ ᱠᱟᱱᱟ᱾ ᱠᱩᱢᱟᱨ ᱜᱚᱢᱠᱮ, ᱤᱧᱟᱹᱜ ᱠᱟᱛᱷᱟ ᱵᱟᱝ ᱟᱸᱡᱚᱢᱚᱜ ᱠᱟᱱᱟ? ᱤᱧ ᱠᱟᱹᱡ ᱛᱟᱞᱟᱝ ᱯᱤᱥᱤᱟᱨ ᱤᱧ ᱢᱮᱛᱟᱭᱟ ᱱᱚᱣᱟ ᱴᱷᱤᱠ ᱞᱟᱹᱜᱤᱫ ᱛᱮ᱾ ᱤᱧᱟᱹᱜ ᱠᱟᱛᱷᱟ ᱡᱟᱦᱟᱸ ᱢᱮᱱᱟᱜᱼᱟ, ᱚᱱᱟ ᱵᱟᱝ ᱴᱷᱤᱠ, ᱵᱟᱝ ᱟᱸᱡᱚᱢᱚᱜ ᱠᱟᱱᱟ᱾ ᱢᱮᱱᱠᱷᱟᱱ ᱠᱟᱛᱷᱟ ᱡᱩᱫᱤ ᱱᱚᱣᱟ ᱵᱷᱤᱛᱤᱨ ᱨᱮ ᱧᱮᱞ ᱦᱩᱭᱩᱜᱼᱟ, ᱱᱚᱣᱟ ᱡᱟᱦᱟᱸ ᱠᱟᱛᱷᱟ ᱞᱟᱹᱭᱮᱫ ᱛᱟᱦᱮᱱ, ᱱᱚᱣᱟ ᱢᱤᱫᱴᱟᱝ ᱟᱹᱰᱤ ᱞᱟᱹᱠᱛᱤᱭᱟᱱᱟᱜ ᱠᱟᱛᱷᱟ ᱠᱟᱱᱟ᱾ ᱞᱟᱹᱠᱛᱤᱭᱟᱱᱟᱜ ᱠᱟᱛᱷᱟ ᱵᱷᱤᱛᱤᱨ ᱨᱮ ᱰᱮᱢᱠᱟ ᱥᱚᱭ ᱜᱚᱢᱠᱮ ᱠᱤᱪᱷᱤ ᱜᱟᱱ ᱯᱚᱭᱮᱱᱴ ᱮ ᱵᱮᱱᱟᱣ ᱠᱮᱜᱼᱟ, ᱚᱱᱟ ᱠᱚᱫᱚ ᱮᱠᱟᱞ ᱜᱮ ᱥᱟᱱᱟᱢ ᱦᱚᱲ ᱠᱚᱜᱮ ᱚᱱᱟ ᱪᱮᱛᱟᱱ ᱨᱮ ᱠᱟᱹᱡ ᱛᱟᱞᱟᱝ ᱡᱟᱹᱥᱛᱤ ᱜᱟᱹᱦᱤᱨ ᱥᱟᱺᱦᱤᱡ ᱛᱮ ᱩᱭᱦᱟᱹᱨ ᱞᱟᱹᱠᱛᱤᱜ ᱠᱟᱱᱟ᱾ ᱫᱚ ᱱᱤᱭᱟᱹ ᱥᱚᱨᱠᱟᱨ ᱪᱮᱛᱟᱱ ᱨᱮ ᱡᱟᱦᱟᱸ ᱞᱮᱠᱟ ᱦᱤᱥᱟᱹᱵ ᱛᱮ ᱡᱩᱫᱤ ᱡᱟᱦᱟᱸ ᱯᱟᱹᱛᱭᱟᱹᱣ ᱢᱮᱱᱟᱜᱼᱟ, ᱚᱱᱟ ᱦᱚᱲ ᱠᱚᱣᱟᱜ ᱯᱟᱹᱛᱭᱟᱹᱣ ᱨᱟᱹᱯᱩᱫᱚᱜ ᱠᱷᱟᱱ ᱫᱚ ᱥᱚᱨᱠᱟᱨ ᱪᱮᱛᱟᱱ ᱨᱮ ᱡᱟᱦᱟᱸ ᱯᱟᱹᱛᱭᱟᱹᱣ ᱪᱟᱵᱟᱜᱼᱟ, ᱤᱱᱟᱹ ᱠᱷᱟᱱ ᱫᱚ ᱨᱟᱡᱽᱱᱤᱛᱤ ᱨᱮ ᱟᱹᱰᱤ ᱢᱟᱨᱟᱝ ᱯᱷᱮᱨᱵᱚᱫᱚᱞ ᱦᱩᱭ ᱫᱟᱲᱮᱭᱟᱜᱼᱟ᱾ ᱢᱮᱱᱠᱷᱟᱱ ᱦᱚᱲ ᱚᱠᱟ ᱥᱮᱱ ᱠᱚ ᱥᱮᱱᱚᱜᱼᱟ, ᱱᱚᱣᱟ ᱢᱤᱫᱴᱟᱝ ᱢᱟᱨᱟᱝ ᱮᱴᱠᱮᱴᱚᱬᱮ ᱠᱟᱱᱟ᱾ ᱟᱨ ᱚᱱᱟ ᱥᱟᱶ ᱥᱟᱶᱛᱮ ᱱᱚᱣᱟ ᱢᱮᱱ ᱠᱟᱛᱮᱱ ᱜᱮ ᱱᱚᱣᱟ ᱡᱩᱫᱤ ᱜᱷᱳᱥᱱᱟ ᱯᱚᱛᱨᱚ ᱨᱮᱦᱚᱸ ᱢᱮᱱᱟᱜᱼᱟ, ᱥᱚᱨᱠᱟᱨ ᱪᱮᱫ ᱱᱤᱭᱟᱹ ᱫᱷᱟᱣ ᱱᱚᱣᱟ ᱠᱟᱛᱷᱟ ᱠᱚ ᱨᱟᱠᱟᱵᱟ, 2 ᱥᱮᱨᱢᱟ ᱜᱚᱛᱚ ᱟᱠᱟᱱᱟ, 2 ᱥᱮᱨᱢᱟ ᱵᱷᱤᱛᱤᱨ ᱨᱮ ᱱᱚᱣᱟ ᱠᱟᱛᱷᱟ ᱠᱚ ᱩᱱᱟᱹᱜ ᱵᱟᱝ ᱦᱮᱡ ᱟᱠᱟᱱᱟ᱾ ᱱᱚᱣᱟ ᱤᱫᱤ ᱠᱟᱛᱮᱱ ᱮᱠᱟᱞ ᱜᱮ ᱦᱚᱲ ᱠᱚ ᱵᱟᱹᱭ ᱵᱟᱹᱭ ᱛᱮ ᱢᱟᱨᱟᱝ ᱡᱟᱦᱟᱸ ᱦᱩᱞᱥᱟᱹᱭ ᱞᱮᱫ ᱛᱟᱦᱮᱱ ᱠᱚ, ᱚᱱᱟ ᱨᱮᱱᱟᱜ ᱚᱨᱡᱚ ᱞᱮᱠᱟ ᱛᱮᱫᱚ ᱧᱟᱢ ᱠᱮᱜᱼᱟ ᱠᱚ ᱡᱟᱦᱟᱸ ᱫᱚ ᱵᱷᱳᱡᱽᱯᱩᱨᱤ ᱢᱟᱜᱟᱦᱤ ᱵᱷᱟᱥᱟ, ᱚᱱᱟ ᱠᱚ ᱥᱟᱦᱟ ᱠᱮᱜᱼᱟ ᱥᱚᱨᱠᱟᱨ᱾ ᱥᱚᱨᱠᱟᱨᱮ ᱟᱸᱡᱚᱢᱮᱫ ᱜᱮᱭᱟ, ᱢᱤᱫ ᱞᱮᱠᱟᱛᱮ ᱢᱮᱱ ᱞᱮᱠᱷᱟᱱ ᱫᱚ ᱥᱚᱨᱠᱟᱨᱮ ᱟᱸᱡᱚᱢᱮᱫᱼᱟ, ᱢᱮᱱᱠᱷᱟᱱ ᱡᱷᱚᱛᱚ ᱠᱷᱚᱱ ᱢᱩᱲ ᱨᱮ ᱡᱟᱦᱟᱸ ᱢᱩᱲ ᱠᱟᱛᱷᱟ ᱛᱟᱦᱮᱱ ᱠᱟᱱᱟ, ᱚᱠᱚᱭ ᱫᱚ ᱩᱯᱨᱩᱢ ᱨᱮᱱᱟᱜ ᱠᱟᱛᱷᱟ ᱠᱟᱱᱟ, ᱚᱠᱚᱭ ᱫᱚ ᱱᱚᱰᱮ ᱡᱷᱟᱲᱠᱷᱚᱸᱰ ᱨᱤᱱᱤᱡ ᱦᱚᱲ ᱠᱟᱱᱟᱭ ᱢᱮᱱᱛᱮ ᱞᱟᱹᱭᱚᱜ ᱠᱟᱱᱟ᱾ ᱟᱨ ᱡᱟᱦᱟᱸᱭ ᱟᱨ ᱢᱤᱫᱴᱟᱝ ᱠᱟᱛᱷᱟᱭ ᱢᱮᱱᱮᱫ ᱛᱟᱦᱮᱱ ᱱᱚᱰᱮ ᱰᱮᱢᱠᱟ ᱥᱚᱭ ᱜᱚᱢᱠᱮ, ᱡᱟᱦᱟᱸᱭ ᱵᱤᱡᱮᱯᱤ ᱨᱮᱱ ᱢᱮᱱᱟᱜ ᱠᱚᱣᱟ, ᱩᱱᱠᱩ ᱦᱚᱸ ᱛᱚ ᱡᱷᱟᱲᱠᱷᱚᱸᱰ ᱨᱮᱱ ᱦᱚᱲ ᱠᱟᱱ ᱜᱮᱭᱟ ᱠᱚ᱾ ᱟᱨ ᱢᱤᱫᱴᱟᱝ ᱥᱴᱮᱴᱢᱮᱱᱴ ᱡᱟᱦᱟᱸ ᱛᱟᱦᱮᱱ ᱠᱟᱱᱟ, ᱚᱱᱟ ᱠᱟᱹᱡ ᱛᱟᱞᱟᱝ ᱦᱟᱭᱞᱟᱭᱤᱴ ᱪᱮᱫ ᱥᱟᱱᱟᱧᱟ᱾ ᱚᱱᱟ ᱰᱮᱢᱠᱟ ᱥᱚᱭ ᱜᱚᱢᱠᱮ ᱢᱮᱱᱮᱫ ᱛᱟᱦᱮᱱᱮ, ᱡᱟᱦᱟᱸ ᱩᱨᱵᱟᱱ ᱵᱷᱳᱴᱟᱨ ᱢᱮᱱᱟᱜ ᱠᱚᱣᱟ ᱥᱚᱦᱚᱨ ᱵᱟᱡᱟᱨ ᱨᱮᱱ, ᱟᱹᱛᱩ ᱫᱤᱥᱚᱢ ᱨᱮᱱ ᱡᱟᱦᱟᱸᱭ ᱵᱷᱳᱴᱟᱨ ᱢᱮᱱᱟᱜ ᱠᱚᱣᱟ, ᱩᱱᱠᱩ ᱛᱚ ᱩᱨᱵᱟᱱ ᱵᱷᱳᱴᱟᱨ ᱫᱚ ᱵᱤᱡᱮᱯᱤ ᱢᱤᱫ ᱦᱤᱥᱟᱹᱵ ᱛᱮ ᱴᱟᱨᱜᱮᱴ ᱟᱠᱟᱫ ᱠᱚᱣᱟ᱾ ᱪᱮᱫᱟᱜ ᱥᱮ ᱡᱩᱫᱤ ᱚᱱᱠᱟᱱᱟᱜ ᱡᱟᱦᱟᱸ ᱪᱮᱫ ᱯᱚᱞᱤᱥᱤ ᱦᱤᱡᱩᱜ ᱠᱷᱟᱱ ᱫᱚ ᱡᱟᱦᱟᱸᱭ ᱩᱱᱠᱩ ᱥᱚᱦᱚᱨ ᱵᱟᱡᱟᱨ ᱨᱮ ᱢᱮᱱᱟᱜ ᱠᱚᱣᱟ, ᱩᱱᱠᱩ ᱦᱚᱸ ᱵᱟᱦᱨᱮ ᱠᱷᱚᱱ ᱜᱮ ᱢᱮᱠᱥᱤᱢᱟᱢ ᱠᱚ ᱦᱮᱡ ᱟᱠᱟᱱᱟ᱾ ᱡᱟᱹᱥᱛᱤ ᱦᱚᱲ ᱫᱚ ᱵᱟᱦᱨᱮ ᱠᱷᱚᱱ ᱠᱚ ᱦᱮᱡ ᱟᱠᱟᱱᱟ, ᱡᱟᱦᱟᱸᱭ ᱥᱚᱦᱚᱨ ᱵᱟᱡᱟᱨ ᱨᱮᱠᱚ ᱛᱟᱦᱮᱱ ᱠᱟᱱᱟ᱾ ᱛᱚ ᱚᱱᱟ ᱦᱤᱥᱟᱹᱵ ᱛᱮ ᱚᱱᱟ ᱨᱮᱱᱟᱜ ᱵᱷᱳᱴ ᱦᱚᱸ ᱢᱤᱫ ᱦᱤᱥᱟᱹᱵ ᱛᱮ ᱵᱷᱳᱴ ᱵᱮᱝᱠ ᱨᱮ ᱟᱠᱚᱣᱟᱜ ᱡᱟᱦᱟᱸ ᱛᱟᱞᱢᱮᱞ ᱢᱮᱱᱟᱜᱼᱟ, ᱚᱱᱟ ᱵᱟᱝ ᱛᱟᱦᱮᱸ ᱫᱟᱲᱮᱭᱟᱜᱼᱟ᱾ ᱱᱟᱯᱟᱭ ᱥᱴᱮᱴᱢᱮᱱᱴ ᱢᱤᱫᱴᱟᱝ ᱛᱟᱦᱮᱸ ᱠᱟᱱᱟ ᱰᱮᱢᱠᱟ ᱥᱚᱭ ᱜᱚᱢᱠᱮᱭᱟᱜ, ᱱᱚᱣᱟ ᱥᱟᱢᱮᱞᱟᱭ ᱥᱟᱺᱦᱤᱡ ᱛᱮ ᱵᱩᱡᱷᱟᱹᱣ ᱞᱟᱹᱠᱛᱤ ᱠᱟᱱᱟ, ᱚᱱᱟ ᱜᱮ ᱢᱮᱱᱮᱫᱼᱟᱭ᱾ ᱢᱮᱱᱠᱷᱟᱱ ᱜᱚᱢᱠᱮ, ᱠᱩᱢᱟᱨ ᱜᱚᱢᱠᱮ ᱵᱟᱭ ᱡᱚᱯᱲᱟᱣ ᱫᱟᱲᱮ ᱟᱠᱟᱫᱼᱟ, ᱟᱨ ᱢᱤᱫ ᱫᱷᱟᱣ ᱢᱟᱱᱮ ᱤᱧᱟᱹᱜ ᱠᱟᱛᱷᱟ ᱴᱷᱤᱠ ᱥᱟᱺᱦᱤᱡ ᱛᱮ ᱵᱟᱭ ᱟᱸᱡᱚᱢᱮᱫ ᱛᱟᱦᱮᱱ᱾ ᱟᱢ ᱴᱷᱮᱱ ᱠᱷᱚᱱᱤᱧ ᱠᱷᱚᱡᱚᱜᱼᱟ, ᱛᱷᱟᱨᱰ ᱚᱯᱥᱚᱱ ᱪᱮᱫ ᱦᱩᱭ ᱫᱟᱲᱮᱭᱟᱜᱼᱟ, ᱛᱷᱟᱨᱰ ᱯᱷᱳᱨᱛᱷ ᱚᱯᱥᱚᱱ ᱪᱮᱫ ᱦᱩᱭ ᱫᱟᱲᱮᱭᱟᱜᱼᱟ? ᱡᱟᱦᱟᱸ ᱥᱮᱱ ᱜᱮᱠᱚ ᱪᱟᱞᱟᱜᱼᱟ, ᱚᱱᱛᱮ ᱜᱮ ᱦᱩᱸᱡᱟᱹᱝᱚᱜ ᱨᱮᱱᱟᱜ ᱵᱚᱛᱚᱨ ᱢᱮᱱᱟᱜᱼᱟ ᱡᱷᱟᱲᱠᱷᱚᱸᱰ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ ᱩᱱᱠᱩ ᱞᱟᱹᱜᱤᱫ ᱛᱮ᱾ ᱛᱮᱥᱟᱨ ᱯᱩᱱᱟᱹ ᱚᱯᱥᱚᱱ ᱫᱚ ᱡᱟᱦᱟᱸ ᱞᱮᱠᱟᱱᱟᱜ ᱢᱮᱱᱟᱜ ᱟᱠᱟᱫ? ᱱᱤᱛᱚᱜ ᱱᱚᱣᱟ ᱫᱤᱥ ᱨᱮ ᱱᱤᱛᱚᱜ ᱡᱟᱦᱟᱸ ᱢᱤᱫᱴᱤᱡ ᱥᱮᱪᱮᱫ ᱵᱟᱲᱦᱟᱜ ᱠᱟᱱᱟ, ᱡᱟᱦᱟᱸ ᱟᱱᱫᱳᱞᱚᱱ ᱵᱟᱲᱦᱟᱜ ᱠᱟᱱᱟ, ᱚᱱᱟ ᱨᱮᱫᱚ ᱱᱟᱜ ᱱᱩᱠᱩ ᱱᱟ ᱚᱯᱳᱡᱤᱥᱚᱱ ᱱᱟ ᱡᱟᱦᱟᱸ ᱥᱟᱛᱛᱟ ᱯᱟᱠᱥ ᱢᱮᱱᱟᱜ ᱠᱚᱣᱟ, ᱱᱩᱠᱩ ᱡᱮ ᱵᱟᱱᱟᱨ ᱜᱮ ᱱᱟᱜ ᱱᱚᱣᱟ ᱨᱮᱫᱚ ᱱᱟᱜ ᱠᱚ ᱵᱟᱡᱟᱜᱼᱟ᱾ ᱟᱨ ᱚᱱᱟ ᱤᱫᱤ ᱠᱟᱛᱮ ᱱᱚᱣᱟ ᱵᱟᱡᱮᱴ ᱥᱚᱛᱨᱚ ᱨᱮ ᱡᱟᱦᱟᱸ ᱚᱱᱟ ᱜᱟᱞᱚᱪ ᱦᱩᱭᱩᱜᱼᱟ, ᱚᱱᱟ ᱜᱟᱞᱢᱟᱨᱟᱣ ᱦᱩᱭᱩᱜᱼᱟ, ᱪᱮ ᱰᱚᱢᱤᱥᱟᱭᱤᱞ ᱱᱤᱛᱤ ᱨᱮ ᱱᱩᱠᱩ ᱪᱮᱫ ᱠᱚ ᱵᱤᱪᱟᱹᱨ ᱮᱫᱟ ᱠᱚ, ᱵᱟᱠᱚ ᱵᱤᱪᱟᱹᱨ ᱮᱫᱟ, ᱱᱚᱣᱟ ᱟᱹᱰᱤ ᱢᱟᱨᱟᱝ ᱡᱤᱱᱤᱥ ᱧᱮᱞᱚᱜ ᱡᱤᱱᱤᱥ ᱠᱟᱱᱟ᱾ ᱟᱨ ᱱᱚᱣᱟ ᱨᱮ ᱡᱟᱦᱟᱸ ᱯᱨᱮᱥᱟᱨ ᱦᱩᱭᱩᱜᱼᱟ, ᱡᱟᱦᱟᱸ ᱟᱱᱫᱳᱞᱚᱱ ᱦᱩᱭᱩᱜ ᱠᱟᱱᱟ, ᱟᱨ ᱡᱟᱦᱟᱸ ᱠᱟᱛᱷᱟ ᱨᱟᱠᱟᱵᱚᱜ ᱠᱟᱱᱟ, ᱚᱱᱟ ᱫᱚ ᱱᱟᱜ ᱢᱟᱱᱮ ᱟᱹᱰᱤ ᱴᱟᱨᱱᱤᱝ ᱯᱚᱭᱮᱱᱴ ᱨᱮ ᱥᱮᱴᱮᱨ ᱟᱠᱟᱱᱟ ᱱᱤᱛᱚᱜ ᱡᱷᱟᱲᱠᱷᱚᱸᱰ ᱨᱮᱱᱟᱜ ᱨᱟᱡᱽᱱᱤᱛᱤ᱾ ᱟᱨ ᱡᱷᱟᱲᱠᱷᱚᱸᱰ ᱨᱮᱱ ᱟᱹᱫᱤᱵᱟᱹᱥᱤ ᱢᱩᱞᱣᱟᱥᱤ ᱠᱚᱣᱟᱜ ᱡᱟᱦᱟᱸ ᱫᱟᱵᱟᱣ, ᱡᱟᱦᱟᱸ ᱚᱱᱟ ᱟᱠᱚᱣᱟᱜ ᱟᱱᱫᱳᱞᱚᱱ, ᱡᱟᱦᱟᱸ ᱟᱠᱚᱣᱟᱜ ᱡᱟᱦᱟᱸ ᱟᱣᱟᱡᱽ ᱦᱩᱭᱩᱜ ᱠᱟᱱᱟ, ᱟᱨ ᱚᱱᱟ ᱫᱚ ᱵᱤᱫᱷᱟᱱ ᱥᱚᱵᱷᱟ ᱠᱷᱚᱱᱟᱜ ᱯᱟᱨᱞᱤᱭᱟᱢᱮᱱᱴ ᱫᱷᱟᱹᱵᱤᱡ ᱟᱨ ᱥᱮᱱᱴᱨᱟᱞ, ᱡᱮᱛᱮ ᱯᱚᱞᱤᱴᱤᱠᱟᱞ ᱯᱟᱨᱴᱤ ᱠᱚ ᱧᱮᱞ ᱧᱟᱢ ᱫᱟᱲᱮᱭᱟᱜ ᱠᱟᱱᱟ, ᱟᱱᱫᱳᱞᱚᱱ ᱠᱚ ᱟᱸᱡᱚᱢ ᱫᱟᱲᱮᱭᱟᱜ ᱠᱟᱱᱟ᱾ ᱱᱚᱣᱟ ᱟᱹᱰᱤ ᱤᱱᱴᱟᱨᱮᱥᱴᱤᱝ ᱡᱤᱱᱤᱥ ᱠᱟᱱᱟ ᱪᱮ ᱡᱟᱦᱟᱸ ᱱᱤᱛᱚᱜ ᱜᱟᱯᱟ ᱠᱷᱚᱱᱟᱜ ᱡᱟᱦᱟᱸ ᱥᱮᱥᱚᱱ ᱥᱩᱨᱩᱜᱼᱟ, ᱦᱮᱸ, ᱟᱨ 1 ᱢᱟᱹᱦᱱᱟᱹ ᱫᱷᱟᱹᱵᱤᱡ ᱨᱮᱱᱟᱜ ᱥᱮᱥᱚᱱ ᱠᱟᱱᱟ, ᱚᱱᱟᱨᱮ ᱵᱤᱫᱷᱟᱭᱚᱠ ᱠᱚᱣᱟᱜ ᱡᱟᱦᱟᱸ ᱮᱠᱥᱯᱳᱡᱚᱜᱼᱟ ᱠᱚ, ᱟᱹᱰᱤ ᱜᱟᱱ ᱵᱤᱫᱷᱟᱭᱚᱠ ᱠᱚ ᱮᱠᱥᱯᱳᱡᱚᱜᱼᱟ, ᱚᱠᱚᱭ ᱚᱠᱟ ᱥᱮᱫ ᱠᱚ ᱢᱮᱱ ᱮᱫᱟ, ᱚᱠᱚᱭ ᱵᱟᱝ ᱟᱥᱚᱞ ᱪᱮᱦᱨᱟ ᱧᱮᱞᱚᱜᱼᱟ᱾ ᱟᱨ ᱚᱱᱟ ᱤᱫᱤ ᱠᱟᱛᱮ ᱱᱚᱣᱟ ᱤᱥᱩ ᱟᱥᱚᱞ ᱪᱮᱦᱨᱟ ᱧᱮᱞᱚᱜᱼᱟ ᱟᱨ ᱚᱱᱟ ᱨᱮᱱᱟᱜ ᱢᱟᱱᱮ ᱵᱟᱫᱞᱟᱣ ᱦᱚᱸ ᱦᱤᱡᱩᱜᱼᱟ᱾ ᱟᱹᱞᱤᱧ ᱡᱟᱦᱟᱸ ᱞᱤᱧ ᱡᱮ ᱱᱚᱜᱼᱚᱭ ᱱᱚᱣᱟ ᱫᱚ ᱵᱷᱚᱵᱤᱥᱥᱚᱛ ᱨᱮᱫᱚ ᱱᱚᱝᱠᱟ ᱜᱮ ᱢᱮᱱᱟᱜᱼᱟ᱾ ᱠᱟᱛᱷᱟ ᱦᱩᱭᱩᱜ ᱠᱟᱱᱟ ᱡᱮ ᱡᱟᱦᱟᱸ ᱥᱚᱢᱟᱡᱽ ᱦᱤᱥᱟᱹᱵ ᱛᱮ ᱡᱟᱦᱟᱸ ᱵᱚᱱ ᱵᱤᱪᱟᱹᱨᱟ, ᱡᱮ ᱮᱱᱠᱷᱟᱱ ᱱᱚᱝᱠᱟ ᱡᱩᱫᱤ ᱱᱩᱠᱩ ᱡᱟᱦᱟᱸ ᱠᱚ ᱡᱩᱫᱤ ᱠᱚᱢᱯᱨᱚᱢᱟᱭᱤᱡᱽ ᱛᱟᱦᱮᱱᱟ ᱪᱮ ᱢᱤᱫᱴᱤᱡ ᱟᱹᱰᱤ ᱢᱟᱨᱟᱝ ᱟᱱᱰᱟᱨᱥᱴᱮᱱᱰᱤᱝ ᱛᱟᱦᱮᱱᱟ, ᱡᱟᱦᱟᱸ ᱠᱚ ᱢᱮᱱᱟ ᱥᱮ ᱡᱟᱦᱟᱸ ᱥᱟᱛᱟ ᱯᱚᱠᱷ ᱟᱨ ᱵᱤᱯᱚᱠᱷ ᱨᱮ ᱡᱩᱫᱤ ᱟᱱᱰᱟᱨᱥᱴᱮᱱᱰᱤᱝ ᱦᱤᱡᱩᱜᱼᱟ, ᱡᱮ ᱱᱚᱣᱟ ᱫᱚ ᱱᱟᱜ ᱟᱵᱚ ᱞᱟᱹᱜᱤᱫ ᱛᱮ ᱟᱹᱰᱤ ᱢᱟᱨᱟᱝ ᱠᱷᱟᱨᱟᱯᱚᱜᱼᱟ ᱪᱮ ᱯᱟᱵᱽᱞᱤᱠ ᱴᱷᱮᱱ ᱵᱚᱱ ᱮᱠᱥᱯᱳᱡᱚᱜᱼᱟ, ᱮᱱᱠᱷᱟᱱ ᱱᱚᱣᱟ ᱫᱚ ᱱᱟᱜ ᱠᱚ ᱰᱤᱱᱟᱭ ᱠᱟᱛᱮ ᱪᱮ ᱚᱱᱟ ᱥᱮᱴᱤᱝ ᱠᱟᱛᱮ ᱡᱩᱫᱤ ᱱᱚᱣᱟ ᱠᱚ ᱵᱟᱲᱦᱟᱣᱟ, ᱮᱱᱠᱷᱟᱱ ᱱᱚᱣᱟ ᱦᱚᱸ ᱟᱹᱰᱤ ᱢᱟᱨᱟᱝ ᱡᱤᱱᱤᱥ ᱠᱟᱱᱟ᱾ ᱮᱱᱠᱷᱟᱱ ᱡᱟᱦᱟᱸᱭ ᱱᱚᱣᱟ ᱨᱮ ᱡᱷᱟᱲᱠᱷᱚᱸᱰᱤ ᱡᱚᱱᱛᱟ ᱨᱤᱱᱤᱡ ᱵᱟᱭ ᱟᱸᱡᱚᱢᱚᱜ ᱠᱟᱱᱟ᱾ ᱟᱠᱟᱝᱠᱷᱟ ᱨᱤᱱᱤᱡ ᱡᱟᱦᱟᱸᱭ ᱜᱮ ᱱᱚᱣᱟ ᱠᱟᱛᱷᱟᱭ ᱢᱮᱱᱟ ᱟᱨ ᱡᱟᱦᱟᱸᱭ ᱜᱮ ᱱᱚᱣᱟ ᱤᱫᱤ ᱠᱟᱛᱮ ᱟᱱᱫᱳᱞᱚᱱᱮ ᱨᱟᱠᱟᱵ ᱫᱟᱲᱮᱭᱟᱜᱼᱟ, ᱚᱱᱟ ᱫᱚ ᱱᱟᱜ ᱟᱹᱰᱤ ᱢᱟᱨᱟᱝ ᱡᱤᱱᱤᱥ ᱦᱩᱭᱩᱜᱼᱟ ᱟᱨ ᱧᱮᱞᱚᱜᱼᱟ᱾ ᱚᱱᱟᱜᱮ ᱞᱤᱧ ᱢᱮᱱ ᱮᱫᱟ, ᱢᱤᱫᱴᱤᱡ ᱡᱷᱟᱲᱠᱷᱚᱸᱰ ᱢᱩᱠᱛᱤ ᱢᱳᱨᱪᱟ ᱟᱨ ᱥᱟᱶᱛᱮ ᱡᱟᱦᱟᱸᱭ ᱞᱳᱠᱟᱞ ᱨᱮ ᱟᱹᱰᱤ ᱜᱟᱱ ᱚᱯᱳᱡᱤᱥᱚᱱ ᱨᱮ ᱞᱤᱰᱟᱨ ᱵᱟᱵᱩᱞᱟᱞ ᱢᱟᱨᱟᱱᱰᱤ, ᱢᱩᱱᱰᱟ, ᱟᱹᱰᱤ ᱜᱟᱱ ᱮᱢᱟᱱ ᱮᱢᱟᱱ ᱞᱤᱰᱟᱨ ᱠᱚ ᱢᱮᱱᱟᱜ ᱠᱚᱣᱟ᱾ ᱮᱱᱠᱷᱟᱱ ᱩᱱᱠᱩᱣᱟᱜ ᱡᱟᱦᱟᱸ ᱢᱮᱱᱟᱜᱼᱟ ᱯᱟᱵᱽᱞᱤᱠ ᱫᱟᱵᱟᱣ ᱡᱟᱦᱟᱸ ᱩᱱᱠᱩ ᱠᱚ ᱧᱟᱢᱟ, ᱡᱷᱟᱲᱠᱷᱚᱸᱰᱤ ᱢᱟᱥ ᱟᱜ ᱡᱟᱦᱟᱸ ᱫᱟᱵᱟᱣ ᱦᱤᱡᱩᱜᱼᱟ, ᱜᱩᱨᱩᱡᱤ ᱪᱮᱛᱟᱱ ᱨᱮ ᱡᱟᱦᱟᱸ ᱫᱟᱵᱟᱣ ᱦᱤᱡᱩᱜᱼᱟ, ᱥᱟᱱᱛᱟᱞ ᱯᱟᱨᱜᱟᱱᱟ ᱠᱚᱞᱦᱟᱱ ᱨᱮ ᱡᱟᱦᱟᱸ ᱫᱟᱵᱟᱣ ᱦᱤᱡᱩᱜᱼᱟ, ᱚᱱᱟ ᱫᱚ ᱨᱟᱡᱽᱱᱤᱛᱤ ᱵᱚᱫᱚᱞ ᱫᱟᱲᱮᱭᱟᱜᱼᱟᱭ᱾ ᱚᱱᱟᱛᱮ ᱱᱤᱛᱚᱜ ᱫᱚ ᱱᱟᱜ ᱱᱚᱣᱟ ᱤᱥᱩ ᱡᱟᱦᱟᱸ ᱞᱮᱠᱟ ᱵᱷᱳᱡᱽᱯᱩᱨᱤ ᱨᱮᱱᱟᱜ ᱢᱤᱫᱴᱤᱡ ᱛᱟᱦᱮᱸ ᱠᱟᱱᱟ, ᱚᱱᱟ ᱨᱮᱱᱟᱜ ᱮᱛᱟᱝ ᱛᱟᱦᱮᱸ ᱠᱟᱱᱟ, ᱚᱱᱟ ᱨᱮᱱᱟᱜ ᱟᱹᱰᱤ ᱢᱟᱱᱮ ᱠᱚ ᱵᱩᱡᱷᱟᱹᱣᱮᱫ ᱛᱟᱦᱮᱸᱫ, ᱚᱱᱟ ᱨᱮᱱᱟᱜ ᱮᱥᱮᱨ ᱦᱤᱡᱩᱜ ᱛᱟᱦᱮᱸᱫ, ᱟᱹᱰᱤ ᱢᱟᱨᱟᱝ ᱡᱤᱱᱤᱥ ᱠᱟᱱᱟ᱾ ᱟᱫᱚ ᱱᱚᱣᱟ ᱫᱚ ᱡᱟᱦᱟᱸ ᱵᱚ ᱪᱟᱨᱪᱟᱭᱮᱫᱟ, ᱚᱱᱟ ᱟᱹᱰᱤ ᱥᱮᱬᱟ ᱡᱤᱱᱤᱥ ᱠᱟᱱᱟ᱾ ᱟᱨ ᱱᱚᱣᱟ ᱪᱩᱸᱠᱤ ᱱᱤᱛᱚᱜ ᱱᱚᱣᱟ ᱡᱷᱟᱲᱠᱷᱚᱸᱰ ᱨᱮᱱᱟᱜ ᱡᱟᱦᱟᱸ ᱰᱮᱢᱳᱜᱨᱟᱯᱷᱤ ᱪᱮᱧᱡᱚᱜ ᱠᱟᱱᱟ, ᱟᱨ ᱡᱷᱟᱲᱠᱷᱚᱸᱰ ᱨᱮᱱᱟᱜ ᱡᱟᱦᱟᱸ ᱥᱚᱦᱨᱤᱠᱚᱨᱚᱱ ᱦᱤᱡᱩᱜ ᱠᱟᱱᱟ, ᱡᱷᱟᱲᱠᱷᱚᱸᱰ ᱨᱮᱱᱟᱜ ᱡᱟᱦᱟᱸ ᱤᱭᱟᱹ ᱠᱚ ᱧᱮᱞ ᱧᱟᱢ ᱮᱫᱟ, ᱟᱱᱫᱳᱞᱚᱱ ᱪᱮᱫᱟᱜ ᱦᱩᱭᱩᱜ ᱠᱟᱱᱟ? ᱟᱱᱫᱳᱞᱚᱱ ᱚᱱᱟ ᱠᱷᱟᱹᱛᱤᱨ ᱛᱮ ᱦᱤᱡᱩᱜ ᱠᱟᱱᱟ ᱡᱮ ᱡᱷᱟᱲᱠᱷᱚᱸᱰ ᱨᱮᱱᱟᱜ ᱡᱟᱦᱟᱸ ᱴᱟᱣᱩᱱᱥᱤᱯ ᱡᱟᱦᱟᱸ ᱮᱠᱥᱯᱮᱱᱥᱚᱱᱚᱜ ᱠᱟᱱᱟ, ᱵᱮᱱᱟᱜ ᱠᱟᱱᱟ, ᱚᱱᱟᱨᱮ ᱟᱹᱰᱤ ᱛᱮᱫ ᱜᱮ ᱡᱷᱟᱲᱠᱷᱚᱸᱰᱤ ᱫᱚ ᱱᱟᱦᱟᱜ ᱵᱚᱛᱚᱨ ᱛᱮᱠᱚ ᱤᱭᱟᱹᱭᱮᱫᱟ ᱪᱮ ᱡᱟᱦᱟᱸ ᱥᱤᱫᱩ ᱠᱟᱹᱱᱦᱩ, ᱛᱤᱞᱠᱟᱹ ᱢᱟᱹᱡᱷᱤ, ᱵᱤᱨᱥᱟ ᱢᱩᱱᱰᱟ ᱡᱟᱦᱟᱸ ᱠᱚ ᱟᱱᱫᱳᱞᱚᱱ ᱞᱮᱫ ᱛᱟᱦᱮᱸᱫ, ᱡᱟᱦᱟᱸᱭ ᱡᱷᱟᱲᱠᱷᱚᱸᱰ ᱟᱱᱫᱳᱞᱚᱱᱠᱟᱨᱤ ᱠᱚ ᱟᱱᱫᱳᱞᱚᱱ ᱞᱮᱫ ᱛᱟᱦᱮᱸᱫ, ᱡᱟᱦᱟᱸ ᱡᱷᱟᱲᱠᱷᱚᱸᱰ ᱯᱚᱱᱚᱛ ᱨᱮᱱᱟᱜ ᱵᱮᱱᱟᱣ ᱨᱮᱱᱟᱜ ᱛᱟᱦᱮᱸ ᱠᱟᱱᱟ ᱪᱮ ᱚᱱᱟ ᱨᱮᱱᱟᱜ ᱡᱟᱦᱟᱸ ᱵᱞᱩ ᱯᱨᱤᱱᱴ ᱨᱮᱱᱟᱜ ᱡᱟᱦᱟᱸ ᱩᱭᱦᱟᱹᱨ ᱛᱟᱦᱮᱸ ᱠᱟᱱᱟ, ᱡᱷᱟᱲᱠᱷᱚᱸᱰ ᱱᱚᱜᱼᱚᱭ ᱱᱚᱝᱠᱟ ᱛᱟᱵᱚᱱ ᱢᱤᱫᱴᱤᱡ ᱡᱷᱟᱲᱠᱷᱚᱸᱰᱤ ᱠᱚᱣᱟᱜ ᱞᱟᱹᱜᱤᱫ ᱛᱮ ᱵᱮᱱᱟᱜᱼᱟ᱾ ᱡᱩᱫᱤ ᱱᱚᱣᱟ ᱡᱷᱟᱲᱠᱷᱚᱸᱰ ᱡᱷᱟᱲᱠᱷᱚᱸᱰᱤ ᱞᱟᱹᱜᱤᱫ ᱛᱮ ᱵᱟᱝ ᱦᱩᱭᱩᱜᱼᱟ, ᱮᱱᱠᱷᱟᱱ ᱫᱚ ᱱᱚᱝᱠᱟᱱ ᱟᱱᱫᱳᱞᱚᱱ ᱫᱚ ᱮᱠᱟᱞ ᱜᱮ ᱦᱩᱭᱩᱜᱼᱟ ᱟᱨ ᱥᱮᱬᱟ ᱟᱱᱫᱳᱞᱚᱱ ᱦᱩᱭᱩᱜᱼᱟ᱾ ᱜᱨᱤᱦ ᱭᱩᱫᱽ ᱡᱟᱦᱟᱸ ᱠᱚ ᱢᱮᱱᱟ, ᱚᱱᱠᱟᱱᱟᱜ ᱜᱮ ᱡᱟᱦᱟᱸ ᱛᱤᱥ ᱫᱚ ᱡᱷᱟᱲᱠᱷᱚᱸᱰ ᱨᱮᱫᱚ ᱢᱟᱱᱮ ᱱᱩᱱᱟᱹᱜ ᱫᱷᱟᱹᱵᱤᱡ ᱦᱚᱸ ᱠᱟᱛᱷᱟ ᱪᱟᱞᱟᱣ ᱫᱟᱲᱮᱭᱟᱜ ᱞᱮᱠᱟ ᱟᱹᱭᱠᱟᱹᱜ ᱠᱟᱱᱟ᱾ ᱰᱮᱢᱠᱟ ᱥᱟᱭ ᱜᱚᱢᱠᱮ, ᱡᱟᱦᱟᱸ ᱞᱮᱠᱟ ᱢᱮᱱᱮᱫ ᱫᱚ ᱱᱩᱱᱟᱹᱜ ᱢᱟᱱᱮ ᱦᱟᱞᱚᱛ ᱵᱟᱹᱲᱤᱡ ᱫᱟᱲᱮᱭᱟᱜᱼᱟ᱾ ᱢᱤᱫ ᱦᱤᱥᱟᱹᱵ ᱛᱮ ᱛᱤᱱ ᱡᱚᱠᱷᱚᱱ ᱢᱤᱫᱴᱟᱝ ᱨᱟᱹᱯᱩᱫᱚᱜ ᱨᱮᱱᱟᱜ ᱵᱚᱛᱚᱨ ᱧᱮᱞᱚᱜᱼᱟ ᱥᱮ, ᱩᱱ ᱡᱚᱠᱷᱚᱱ ᱚᱸᱰᱮ ᱜᱮ ᱵᱮᱱᱟᱣ ᱨᱮᱱᱟᱜ ᱦᱚᱸ ᱫᱟᱣ ᱛᱟᱦᱮᱱᱟ᱾ ᱡᱩᱫᱤ ᱱᱤᱭᱟᱹ ᱫᱷᱟᱣ JMM ᱥᱚᱨᱠᱟᱨ ᱱᱚᱣᱟ ᱥᱟᱱᱟᱢᱟᱜ ᱱᱤᱛᱤ ᱠᱚ ᱥᱟᱱᱟᱢᱟᱜ ᱠᱚᱭ ᱯᱟᱥ ᱠᱮᱜᱼᱟ, ᱤᱱᱟᱹ ᱠᱷᱟᱱ ᱫᱚ ᱫᱷᱤᱱᱟᱹᱝ ᱵᱤᱫᱟᱹᱞ ᱛᱮ ᱩᱱᱤᱭᱟᱜ ᱟᱜᱟᱢ ᱰᱟᱦᱟᱨ, ᱛᱟᱲᱟᱢ ᱰᱟᱦᱟᱨ ᱟᱹᱰᱤ ᱱᱟᱯᱟᱭᱚᱜᱼᱟ᱾ ᱤᱱᱟᱹ ᱠᱷᱟᱱ ᱫᱚ ᱟᱨ ᱡᱷᱟᱲᱠᱷᱚᱸᱰ ᱢᱩᱠᱛᱤ ᱢᱳᱨᱪᱟ ᱟᱨᱦᱚᱸ ᱠᱮᱴᱮᱡ ᱥᱟᱺᱦᱤᱡ ᱛᱮ ᱛᱤᱸᱜᱩ ᱫᱟᱲᱮᱭᱟᱜᱼᱟ᱾ ᱟᱡᱟᱜ ᱡᱟᱦᱟᱸ ᱨᱟᱡᱽᱱᱤᱛᱤᱠ ᱡᱟᱦᱟᱸ ᱰᱟᱦᱟᱨ ᱢᱮᱱᱟᱜ ᱟᱠᱟᱫ ᱫᱟᱨᱟᱭ ᱠᱟᱱ ᱫᱤᱱ ᱨᱮ, ᱚᱱᱟ ᱟᱹᱰᱤ ᱠᱮᱴᱮᱡ ᱥᱟᱺᱦᱤᱡ ᱛᱮ ᱢᱤᱫᱴᱟᱝ ᱠᱷᱟᱢ ᱠᱷᱩᱱᱴᱤ ᱡᱟᱦᱟᱸ ᱠᱮᱴᱮᱡ ᱥᱟᱺᱦᱤᱡᱟᱜ ᱚᱱᱟ ᱵᱤᱫ ᱫᱟᱲᱮᱭᱟᱜᱼᱟᱭ, ᱡᱟᱦᱟᱸ ᱫᱚ ᱜᱩᱨᱩᱡᱤ ᱤᱫᱤ ᱠᱟᱛᱮ ᱢᱤᱫᱴᱟᱝ ᱢᱮᱱᱟᱜ ᱟᱠᱟᱫ ᱜᱮᱭᱟ᱾ ᱢᱮᱱᱠᱷᱟᱱ ᱱᱚᱣᱟ ᱢᱤᱫᱴᱟᱝ ᱟᱹᱰᱤ ᱢᱟᱨᱟᱝ ᱯᱚᱭᱮᱱᱴ ᱦᱩᱭ ᱫᱟᱲᱮᱭᱟᱜᱼᱟ, ᱰᱮᱢᱠᱟ ᱥᱚᱭ ᱜᱚᱢᱠᱮ᱾ ᱟᱨ ᱱᱚᱣᱟ ᱥᱟᱶᱛᱮ ᱢᱤᱫᱴᱟᱝ ᱢᱟᱨᱟᱝ ᱠᱩᱠᱞᱤ ᱦᱚᱸ ᱛᱟᱦᱮᱱ ᱠᱟᱱᱟ, ᱟᱡᱥᱩ ᱢᱤᱫᱴᱟᱝ ᱱᱚᱝᱠᱟᱱ ᱫᱚᱞ ᱠᱟᱱᱟᱭ, ᱜᱚᱢᱠᱮ, ᱟᱡᱥᱩ ᱢᱤᱫᱴᱟᱝ ᱱᱚᱝᱠᱟᱱ ᱫᱚᱞ ᱠᱟᱱᱟᱭ ᱡᱟᱦᱟᱸᱭ ᱫᱚ ᱱᱚᱜᱼᱚᱭ ᱱᱚᱣᱟ ᱥᱟᱱᱟᱢ ᱞᱮᱠᱟᱱᱟᱜ ᱡᱟᱦᱟᱸ ᱦᱩᱞᱥᱟᱹᱭ ᱦᱩᱭᱩᱜ ᱠᱟᱱᱟ, ᱥᱟᱱᱟᱢ ᱞᱮᱠᱟᱱᱟᱜ ᱨᱮᱦᱲᱟ ᱦᱩᱭᱩᱜ ᱠᱟᱱᱟ, ᱥᱟᱱᱟᱢ ᱞᱮᱠᱟᱱᱟᱜ ᱜᱚᱴᱟ ᱨᱮ ᱪᱟᱞᱟᱣ ᱠᱟᱛᱮ ᱦᱚᱲ ᱠᱚ ᱠᱩᱨᱩᱢᱩᱴᱩᱭᱮᱫᱼᱟ ᱠᱚ ᱟᱠᱚᱣᱟᱜ ᱟᱣᱟᱡᱽ ᱨᱟᱠᱟᱵ ᱞᱟᱹᱜᱤᱫ, ᱢᱮᱱᱠᱷᱟᱱ ᱟᱡᱥᱩ ᱯᱷᱨᱮᱢ ᱠᱷᱚᱱ ᱜᱟᱭᱮᱵᱮ ᱧᱮᱞᱚᱜ ᱠᱟᱱᱟ, ᱵᱟᱭ ᱧᱮᱞᱚᱜ ᱠᱟᱱᱟ᱾ ᱱᱤᱛᱚᱜ ᱡᱟᱦᱟᱸ ᱚᱢᱤᱛ ᱢᱟᱦᱟᱛᱚ ᱛᱟᱹᱠᱤᱱ ᱡᱟᱦᱟᱸ ᱠᱤᱱ ᱢᱮᱱ ᱮᱫᱟ ᱠᱤᱱ, ᱚᱱᱟ ᱫᱚ ᱟᱡᱥᱩᱣᱟᱜ ᱫᱟᱵᱟᱣ ᱪᱮ ᱟᱡᱥᱩᱣᱟᱜ ᱢᱟᱱᱮ ᱨᱟᱭᱵᱮᱞᱟᱨᱤ ᱨᱮᱜᱮ ᱚᱱᱟ ᱫᱚ ᱠᱟᱛᱷᱟ ᱫᱚᱠᱤᱱ ᱢᱮᱱ ᱮᱫᱟ ᱠᱤᱱ᱾ ᱡᱟᱦᱟᱸ ᱥᱩᱫᱮᱥ ᱢᱟᱦᱟᱛᱚ ᱡᱟᱦᱟᱸ ᱠᱷᱚᱱᱟᱜ ᱮ ᱛᱤᱸᱜᱩᱱᱟ, ᱡᱟᱦᱟᱸ ᱟᱡᱥᱩᱣᱟᱜ ᱡᱟᱦᱟᱸ ᱢᱮᱱ ᱜᱟᱲ ᱠᱟᱱᱟ, ᱚᱱᱟ ᱨᱮᱜᱮ ᱚᱢᱤᱛ ᱢᱟᱦᱟᱛᱚ ᱦᱚᱸ ᱢᱮᱱᱟᱭᱟ᱾ ᱟᱨ ᱚᱱᱮ ᱡᱟᱦᱟᱸ ᱫᱷᱟᱱᱵᱟᱫᱽ ᱵᱳᱠᱟᱨᱳ ᱨᱮ ᱡᱟᱦᱟᱸ ᱠᱚ ᱯᱷᱟᱭᱤᱴ, ᱡᱟᱦᱟᱸ ᱟᱱᱫᱳᱞᱚᱱ ᱦᱩᱭᱱᱟ, ᱵᱷᱳᱡᱽᱯᱩᱨᱤ ᱢᱟᱜᱟᱦᱤ ᱮᱜᱮᱱᱥᱴ ᱨᱮ ᱡᱟᱦᱟᱸ ᱠᱚ ᱚᱰᱚᱠ ᱮᱱᱟ, ᱩᱱᱠᱩ ᱦᱚᱸ ᱚᱱᱟ ᱟᱡᱥᱩᱣᱟᱜ ᱢᱟᱱᱮ ᱵᱮᱞᱴ ᱠᱟᱱᱟ᱾ ᱮᱱᱠᱷᱟᱱ ᱟᱡᱥᱩᱣᱟᱜ ᱡᱟᱦᱟᱸ ᱵᱮᱞᱴ ᱨᱮ ᱱᱤᱛᱚᱜ ᱡᱟᱦᱟᱸ ᱠᱩᱲᱢᱤ ᱡᱟᱦᱟᱸ ᱚᱱᱟ ᱡᱟᱦᱟᱸ ᱢᱟᱥ ᱡᱟᱦᱟᱸ ᱰᱷᱮᱨ ᱛᱮᱫ ᱱᱚᱣᱟ ᱟᱱᱫᱳᱞᱚᱱ ᱨᱮᱠᱚ ᱚᱰᱚᱠ ᱟᱠᱟᱱᱟ, ᱮᱱᱠᱷᱟᱱ ᱚᱱᱟ ᱫᱚ ᱱᱟᱜ ᱱᱤᱛᱚᱜ ᱠᱟᱛᱷᱟ ᱦᱩᱭᱩᱜ ᱠᱟᱱᱟ, ᱱᱩᱠᱩᱣᱟᱜ ᱡᱟᱦᱟᱸ ᱵᱮᱠᱰᱳᱨ ᱨᱮ ᱪᱮ ᱡᱟᱦᱟᱸ ᱵᱮᱠᱵᱳᱱ ᱠᱟᱱᱟ ᱠᱚ, ᱚᱱᱟ ᱫᱚ ᱱᱟᱜ ᱱᱚᱣᱟ ᱠᱟᱛᱷᱟ ᱦᱩᱭᱩᱜ ᱠᱟᱱᱟ, ᱡᱟᱦᱟᱸ ᱞᱮᱠᱟ JMM ᱥᱟᱞᱟᱜ ᱫᱚ ᱟᱹᱫᱤᱵᱟᱹᱥᱤ ᱡᱩᱲᱟᱹᱣ ᱢᱮᱱᱟᱜ ᱠᱚᱣᱟ, ᱮᱱᱠᱷᱟᱱ ᱡᱟᱦᱟᱸ ᱫᱷᱟᱱᱵᱟᱫᱽ ᱵᱳᱠᱟᱨᱳ ᱥᱤᱞᱞᱤ ᱨᱮᱱ ᱡᱟᱦᱟᱸ ᱜᱮ ᱠᱩᱲᱢᱤ ᱞᱳᱠᱟᱞ ᱢᱩᱞᱵᱟᱥᱤ ᱢᱮᱱᱟᱜ ᱠᱚᱣᱟ, ᱩᱱᱠᱩ ᱫᱚ ᱟᱡᱥᱩ ᱥᱟᱞᱟᱜ ᱢᱮᱱᱟᱜ ᱠᱚᱣᱟ᱾ ᱚᱱᱟᱛᱮ ᱵᱷᱳᱡᱽᱯᱩᱨᱤ ᱮᱜᱮᱱᱥᱴ ᱨᱮ ᱡᱟᱦᱟᱸ ᱟᱱᱫᱳᱞᱚᱱ ᱦᱩᱭᱱᱟ, ᱚᱱᱟ ᱨᱮᱫᱚ ᱠᱚ ᱢᱮᱱᱮᱫ ᱛᱟᱦᱮᱸᱫ ᱡᱮ ᱯᱤᱪᱷᱮ ᱢᱮ ᱟᱡᱥᱩ ᱠᱟ ᱦᱟᱛ ᱦᱮ᱾ जयराम महतो के पीछे आजसू का हाथ है, लंबोदर महतो का हाथ है, ᱱᱚᱜᱼᱚᱭ ᱱᱚᱣᱟ ᱠᱟᱛᱷᱟ ᱢᱮᱱᱚᱜᱚᱜ ᱠᱟᱱ ᱛᱟᱦᱮᱸ ᱠᱟᱱᱟ᱾ ᱮᱱᱠᱷᱟᱱ ᱱᱤᱛᱚᱜ ᱱᱚᱜᱼᱚᱭ ᱱᱚᱣᱟ ᱡᱟᱦᱟᱸ ᱠᱟᱛᱷᱟ ᱦᱩᱭᱩᱜ ᱠᱟᱱᱟ ᱪᱮ ᱟᱡᱥᱩ ᱡᱟᱦᱟᱸ ᱞᱮᱠᱟ ᱵᱤᱡᱮᱯᱤ ᱥᱟᱞᱟᱜ ᱜᱟᱴᱵᱟᱱᱫᱷᱟᱱ ᱨᱮ ᱢᱮᱱᱟᱭᱟ ᱟᱨ ᱩᱱᱤ ᱥᱟᱞᱟᱜ ᱜᱮ ᱯᱷᱟᱭᱤᱴ ᱞᱟᱜ ᱛᱟᱦᱮᱸ ᱠᱟᱱᱟᱭ, ᱟᱨ ᱟᱡᱥᱩ ᱡᱟᱦᱟᱸᱭ ᱟᱡ ᱯᱟᱨᱴᱱᱟᱨ ᱠᱟᱱᱟᱭ, ᱩᱱᱤ ᱡᱩᱫᱤ 32 ᱨᱮᱱᱟᱜ ᱵᱟᱭ ᱢᱮᱱᱟ, ᱞᱟᱥᱴ ᱥᱟᱨᱵᱷᱮ ᱥᱮᱴᱮᱞᱢᱮᱱᱴ ᱨᱮᱱᱟᱜ ᱠᱟᱛᱷᱟ ᱵᱟᱭ ᱢᱮᱱ ᱮᱫᱟ, ᱟᱨ ᱩᱱᱤ ᱡᱟᱦᱟᱸᱭ ᱟᱡᱟᱜ ᱮᱠᱟᱞ ᱜᱮ, ᱡᱩᱫᱤ ᱩᱱᱤ ᱵᱟᱭ ᱢᱮᱱᱟ, ᱚᱱᱟ ᱜᱮ ᱰᱮᱢᱠᱟ ᱥᱮ ᱜᱚᱢᱠᱮ ᱢᱮᱱᱮᱫ ᱛᱟᱦᱮᱸᱱ, ᱮᱸᱰᱮᱠᱷᱟᱱ ᱫᱚ ᱪᱮᱠᱟᱛᱮ ᱟᱡᱥᱩ ᱥᱟᱢᱟᱝ ᱨᱮ ᱦᱤᱡᱩᱜᱼᱟᱭ? ᱱᱚᱜᱼᱚᱭ ᱱᱟ ᱢᱤᱫᱴᱟᱝ ᱢᱟᱨᱟᱝ ᱯᱚᱭᱮᱱᱴ ᱠᱟᱱᱟ᱾ ᱡᱩᱫᱤ ᱡᱟᱦᱟᱸᱭ ᱥᱟᱞᱟᱜ ᱜᱟᱴᱵᱟᱱᱫᱷᱟᱱ ᱨᱮ ᱢᱮᱱᱟᱭᱟ, ᱠᱟᱹᱡ ᱢᱟᱨᱟᱝ ᱫᱚᱞ ᱧᱮᱞᱚᱜ ᱠᱟᱱᱟ ᱱᱤᱛᱚᱜ ᱚᱠᱛᱚ ᱨᱮ, ᱩᱱᱤ ᱡᱩᱫᱤ ᱥᱟᱢᱟᱝ ᱨᱮ ᱵᱟᱭ ᱢᱮᱱᱮᱫ ᱠᱷᱟᱱ ᱫᱚ ᱱᱩᱠᱩ ᱥᱟᱢᱟᱝ ᱨᱮ ᱪᱮᱠᱟᱛᱮ ᱠᱚ ᱦᱤᱡᱩᱜᱼᱟ? ᱟᱨ ᱛᱟᱭᱚᱢ ᱠᱷᱚᱱ ᱯᱟᱞᱮᱫ ᱡᱟᱦᱟᱸᱭ ᱠᱚ ᱤᱱᱯᱷᱞᱩᱭᱮᱱᱥ ᱧᱚᱜ ᱟᱠᱟᱫᱼᱟ, ᱛᱟᱭᱚᱢ ᱠᱷᱚᱱ ᱚᱠᱚᱭ ᱠᱟᱹᱡ ᱛᱟᱞᱟᱝ ᱠᱚ ᱴᱷᱮᱠᱟᱣ ᱧᱚᱜ ᱟᱠᱟᱫᱼᱟ ᱠᱚ, ᱚᱱᱟ ᱡᱟᱦᱟᱸ ᱥᱮᱸᱜᱮᱞ ᱡᱩᱞᱩᱜ ᱠᱟᱱ ᱛᱟᱦᱮᱱᱟ, ᱚᱱᱟ ᱠᱷᱟᱹᱛᱤᱨ ᱟᱨ ᱠᱟᱹᱴᱤᱡ ᱡᱳᱨ ᱫᱷᱟᱨᱟ ᱡᱩᱞᱩᱜ ᱠᱟᱱ ᱛᱟᱦᱮᱱ, ᱢᱮᱱᱠᱷᱟᱱ ᱟᱡᱥᱩᱣᱟᱜ ᱜᱟᱹᱲ ᱨᱮᱜᱮ ᱦᱩᱭ ᱟᱠᱟᱱ ᱛᱟᱦᱮᱱ ᱢᱮᱱᱛᱮ ᱞᱟᱹᱭᱩᱜ ᱠᱟᱱ ᱛᱟᱦᱮᱱ᱾ ᱟᱨ ᱱᱚᱜᱼᱚᱭ ᱱᱚᱣᱟ ᱡᱩᱫᱤ ᱞᱟᱹᱭ ᱦᱩᱭᱩᱜ ᱠᱷᱟᱱ ᱫᱚ ᱟᱡᱥᱩᱣᱟᱜ ᱛᱤᱱᱟᱹᱜ ᱱᱚᱣᱟ ᱨᱮ ᱜᱚᱯᱚᱲᱚ ᱛᱟᱦᱮᱸ ᱠᱟᱱᱟ, ᱚᱱᱟ ᱤᱫᱤ ᱠᱟᱛᱮᱫ ᱢᱟ ᱛᱟᱭᱚᱢ ᱵᱤᱫᱟᱹᱞ ᱛᱮᱢᱟ ᱠᱩᱠᱞᱤ ᱨᱮᱱᱟᱜ ᱡᱟᱦᱟᱸ ᱴᱷᱟᱹᱣᱠᱟᱹ ᱛᱮᱞᱟ ᱢᱮᱱᱟᱜᱼᱟ, ᱧᱟᱢᱚᱜ ᱜᱮᱭᱟ, ᱢᱮᱱᱠᱷᱟᱱ ᱱᱤᱛᱚᱜ ᱫᱷᱟᱹᱵᱤᱡ ᱛᱮ ᱚᱠᱟᱨᱮ ᱵᱟᱝ ᱚᱠᱟᱨᱮ ᱯᱟᱨᱫᱟ ᱛᱟᱭᱚᱢ ᱨᱮ ᱟᱡᱥᱩ ᱢᱮᱱᱟᱭ ᱞᱮᱠᱟ ᱦᱚᱸ ᱦᱚᱲ ᱠᱚ ᱟᱹᱭᱠᱟᱹᱣᱮᱜᱼᱟ᱾ ᱦᱩᱰᱤᱧ ᱢᱟᱪᱷᱟ ᱡᱤᱨᱟᱹᱣ ᱞᱟᱹᱜᱤᱫ ᱤᱧ ᱛᱟᱦᱮᱱ ᱠᱟᱱᱟ, ᱡᱤᱨᱟᱹᱣ ᱛᱟᱭᱚᱢ ᱛᱮ ᱱᱚᱣᱟ ᱤᱫᱤ ᱠᱟᱛᱮ ᱟᱨ ᱠᱟᱹᱴᱤᱡ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱟᱨ ᱚᱠᱛᱚ ᱡᱟᱹᱥᱛᱤ ᱵᱟᱹᱧ ᱯᱚᱞᱚᱢᱟ, ᱟᱨ ᱰᱮᱢᱠᱟ ᱥᱚᱭ ᱜᱚᱢᱠᱮ ᱴᱷᱮᱱ ᱜᱮ ᱢᱤᱫᱴᱟᱝ ᱠᱩᱠᱞᱤᱧ ᱫᱚᱦᱚᱭᱟ᱾ ᱱᱤᱭᱟᱹ ᱵᱷᱤᱛᱤᱨ ᱨᱮ ᱡᱟᱦᱟᱸ ᱠᱟᱛᱷᱟᱭ ᱞᱟᱹᱭᱮᱫ ᱛᱟᱦᱮᱱ, ᱟᱡᱥᱩ ᱥᱟᱢᱟᱝ ᱨᱮ ᱵᱟᱭ ᱦᱮᱡ ᱫᱟᱲᱮᱭᱟᱜ ᱠᱟᱱᱟ, ᱪᱮᱫᱟᱜ ᱥᱮ ᱜᱚᱴᱵᱚᱱᱫᱷᱚᱱ ᱨᱮᱱᱟᱜ ᱫᱟᱵᱟᱣ ᱟᱡ ᱪᱮᱛᱟᱱ ᱨᱮ ᱢᱮᱱᱟᱜᱼᱟ, ᱯᱨᱮᱥᱟᱨ ᱚᱱᱟ ᱟᱡ ᱪᱮᱛᱟᱱ ᱨᱮ ᱢᱮᱱᱟᱜ ᱟᱠᱟᱫᱼᱟ᱾ ᱜᱚᱢᱠᱮ, ᱮᱱᱛᱮ ᱨᱮᱦᱚᱸ ᱱᱤᱭᱟᱹ ᱫᱷᱟᱣᱟᱜ ᱡᱟᱦᱟᱸ ᱫᱩᱯᱲᱩᱵ ᱢᱮᱱᱟᱜᱼᱟ, ᱱᱤᱭᱟᱹ ᱫᱷᱟᱣᱟᱜ ᱡᱟᱦᱟᱸ ᱥᱚᱛᱨᱚ ᱢᱮᱱᱟᱜᱼᱟ, ᱵᱟᱡᱮᱴ ᱥᱚᱛᱨᱚ, ᱟᱢᱟᱜ ᱢᱤᱫᱴᱟᱝ ᱯᱨᱮᱰᱤᱠᱥᱚᱱ ᱤᱧᱤᱧ ᱠᱷᱚᱡᱚᱜᱼᱟ᱾ ᱪᱮᱫ ᱞᱮᱠᱟᱢ ᱧᱮᱞᱮᱜᱼᱟ ᱱᱤᱭᱟᱹ ᱫᱷᱟᱣ ᱱᱚᱣᱟ ᱥᱟᱱᱟᱢᱟᱜ ᱠᱟᱛᱷᱟ ᱠᱚ ᱨᱟᱠᱟᱵ ᱥᱟᱶ ᱥᱟᱶᱛᱮ ᱪᱮᱫ ᱱᱚᱣᱟ ᱤᱫᱤ ᱠᱟᱛᱮᱱ ᱡᱟᱦᱟᱸ ᱞᱮᱠᱟᱱᱟᱜ ᱠᱟᱛᱷᱟ ᱠᱚ ᱴᱷᱟᱹᱣᱠᱟᱹ ᱫᱟᱲᱮᱭᱟᱜᱼᱟ, ᱥᱮ ᱟᱨᱦᱚᱸ ᱛᱟᱺᱜᱤ ᱦᱩᱭ ᱟᱠᱚᱣᱟ ᱡᱷᱟᱲᱠᱷᱚᱸᱰ ᱨᱮᱱ ᱦᱚᱲ? ᱡᱷᱟᱲᱠᱷᱚᱸᱰ ᱨᱮᱱ ᱦᱚᱲ ᱫᱚ ᱟᱨᱦᱚᱸ ᱛᱟᱺᱜᱤ ᱦᱩᱭᱩᱜᱼᱟ᱾ ᱱᱤᱛᱚᱜ ᱡᱟᱦᱟᱸ ᱜᱟᱴᱵᱟᱱᱫᱷᱟᱱ, ᱵᱟᱱᱟᱨ ᱯᱟᱦᱴᱟ ᱠᱷᱚᱱᱟᱜ ᱜᱟᱴᱵᱟᱱᱫᱷᱟᱱ ᱨᱮ ᱡᱟᱦᱟᱸ ᱜᱮ ᱢᱮᱱᱟᱜ ᱠᱚᱣᱟ, ᱠᱚᱝᱜᱨᱮᱥ ᱵᱟᱭ ᱠᱷᱚᱡᱚᱜ ᱠᱟᱱᱟ ᱪᱮ 32 ᱨᱮᱱᱟᱜ ᱠᱷᱟᱹᱛᱤᱭᱟᱱ ᱞᱟᱹᱜᱩᱜ ᱢᱟ, ᱟᱨ ᱟᱨᱡᱮᱰᱤ ᱦᱚᱸ ᱵᱟᱭ ᱠᱷᱚᱡᱚᱜ ᱠᱟᱱᱟ᱾ ᱠᱚᱝᱜᱨᱮᱥ ᱢᱟ ᱢᱮᱱᱮᱫ ᱛᱟᱦᱮᱱ ᱜᱮ, ᱠᱚᱝᱜᱨᱮᱥ ᱢᱟᱠᱚ ᱢᱮᱱᱮᱫ ᱛᱟᱦᱮᱱ, ᱜᱚᱢᱠᱮ, ᱠᱟᱹᱡ ᱛᱟᱞᱟᱝ ᱠᱷᱟᱹᱞᱤᱧ ᱠᱮᱪᱮᱫ ᱧᱚᱜ ᱢᱮ, ᱠᱟᱹᱡ ᱛᱟᱞᱟᱝ᱾ ᱢᱮᱱᱮᱫ ᱠᱚᱝᱜᱨᱮᱥ ᱢᱟᱭ ᱢᱮᱱᱮᱫ ᱛᱟᱦᱮᱱ ᱜᱮ ᱥᱚᱯᱚᱦᱚᱫ ᱨᱮ ᱢᱮᱱᱟᱜ ᱠᱚᱜᱮᱭᱟ, ᱚᱱᱠᱟ ᱡᱟᱹᱥᱛᱤ ᱮᱴᱠᱮᱴᱚᱬᱮ ᱵᱟᱹᱱᱩᱜᱼᱟ ᱢᱮᱱᱛᱮ᱾ ᱱᱚᱣᱟ ᱜᱮᱛᱚ ᱟᱹᱰᱤ ᱢᱟᱨᱟᱝ ᱠᱷᱮᱞᱟ ᱠᱟᱱᱟ ᱨᱟᱡᱽᱱᱤᱛᱤ ᱨᱮᱱᱟᱜ, ᱪᱮ ᱡᱟᱦᱟᱸᱭ ᱦᱚᱲ ᱠᱚ ᱢᱮᱱ ᱮᱫᱟ ᱥᱮ ᱠᱚᱝᱜᱨᱮᱥ ᱮ ᱢᱮᱱᱮᱫᱼᱟ ᱡᱮ ᱴᱷᱤᱠ ᱜᱮᱭᱟ, ᱜᱚᱨᱢᱮᱱᱴ ᱥᱟᱞᱟᱜ ᱢᱮᱱᱟᱜ ᱞᱮᱭᱟ, ᱥᱟᱶᱛᱮ ᱨᱳᱰ ᱨᱮ ᱚᱱᱮ ᱡᱟᱦᱟᱸ ᱪᱤᱱᱛᱟᱹᱱ ᱥᱤᱵᱤᱨ ᱠᱮᱫᱟ ᱠᱚ, ᱚᱱᱟ ᱨᱮᱫᱚ ᱠᱚ ᱢᱮᱱᱮᱫᱼᱟ ᱡᱷᱟᱲᱠᱷᱚᱸᱰ ᱥᱚᱨᱠᱟᱨ ᱡᱩᱫᱤ ᱟᱞᱮᱭᱟᱜ ᱠᱟᱛᱷᱟ ᱵᱟᱭ ᱟᱸᱡᱚᱢᱟ, ᱮᱱᱠᱷᱟᱱ ᱟᱞᱮ ᱨᱤᱡᱟᱭᱤᱱ ᱠᱟᱛᱮ ᱦᱚᱸᱞᱮ ᱚᱰᱚᱠ ᱫᱟᱲᱮᱭᱟᱜᱼᱟ᱾ ᱮᱱᱠᱷᱟᱱ ᱱᱚᱣᱟ ᱫᱚ ᱟᱹᱰᱤ ᱢᱟᱨᱟᱝ ᱢᱤᱫᱴᱮᱡ ᱤᱭᱟᱹ ᱠᱟᱱᱟ᱾ ᱟᱨ ᱡᱟᱦᱟᱸ ᱮᱡᱮᱱᱰᱟᱭ ᱢᱮᱱᱮᱫ ᱛᱟᱦᱮᱸᱫ, ᱨᱟᱦᱩᱞ ᱜᱟᱱᱫᱷᱤ ᱢᱮᱱ ᱟᱠᱟᱫᱼᱟᱭ ᱡᱮ ᱠᱚᱝᱜᱨᱮᱥᱟᱜ ᱡᱟᱦᱟᱸ ᱮᱡᱮᱱᱰᱟ ᱠᱟᱱᱟ, ᱚᱱᱟ ᱠᱷᱚᱱᱟᱜ ᱫᱚ ᱵᱟᱞᱮ ᱥᱚᱢᱡᱷᱚᱛᱟᱭᱟ᱾ ᱮᱱᱠᱷᱟᱱ ᱡᱟᱦᱟᱸ ᱠᱚᱝᱜᱨᱮᱥ ᱡᱤᱣᱤᱫ ᱛᱟᱦᱮᱱ ᱞᱟᱹᱜᱤᱫ ᱛᱮ ᱟᱡ ᱫᱚ ᱱᱟᱦᱟᱜ ᱡᱷᱟᱲᱠᱷᱚᱸᱰᱤ ᱡᱟᱦᱟᱸ ᱞᱟᱥᱴ ᱥᱟᱨᱵᱷᱮ ᱥᱮᱴᱮᱞᱢᱮᱱᱴ ᱪᱮ 1932 ᱨᱮᱱᱟᱜ ᱡᱟᱦᱟᱸ ᱰᱚᱢᱤᱥᱟᱭᱤᱞ ᱠᱚ ᱢᱮᱱ ᱮᱫᱟ ᱠᱚ, ᱚᱱᱟ ᱯᱚᱞᱤᱥᱤ ᱫᱚ ᱱᱟᱦᱟᱜ ᱱᱤᱛᱚᱜ ᱡᱟᱦᱟᱸ ᱵᱷᱳᱡᱽᱯᱩᱨᱤ ᱢᱟᱜᱟᱦᱤ ᱡᱟᱦᱟᱸ ᱠᱚ ᱜᱚᱨᱢᱮᱱᱴ ᱢᱩᱠᱷᱭᱚᱢᱚᱱᱛᱨᱤ ᱥᱴᱨᱚᱝ will power ᱫᱮᱠᱷᱟᱣ ᱟᱛᱮ ᱚᱱᱟ ᱥᱟᱦᱟ ᱠᱮᱫᱟ, ᱚᱱᱟᱨᱮ ᱟᱹᱰᱤ ᱵᱤᱨᱳᱫᱷ ᱦᱩᱭᱱᱟ ᱠᱚᱝᱜᱨᱮᱥ ᱯᱟᱦᱴᱟ ᱠᱷᱚᱱᱟᱜ ᱟᱨ ᱫᱟᱵᱟᱣ ᱧᱮᱞᱚᱜ ᱠᱟᱱᱟ᱾ ᱚᱱᱟ ᱛᱮᱞᱤᱧ ᱢᱮᱱᱟ, ᱟᱹᱵᱤᱱ ᱡᱟᱦᱟᱸ ᱵᱤᱱ ᱢᱮᱱᱮᱫᱟ ᱪᱮ ᱯᱨᱮᱰᱤᱠᱥᱚᱱ ᱪᱮᱫ ᱛᱟᱦᱮᱱᱟ, ᱮᱱᱠᱷᱟᱱ ᱱᱚᱣᱟ ᱫᱚ ᱱᱟᱦᱟᱜ ᱵᱟᱱᱟᱨ ᱯᱟᱦᱴᱟ, ᱵᱟᱱᱟᱨ ᱜᱟᱴᱵᱟᱱᱫᱷᱟᱱ ᱨᱮᱜᱮ ᱱᱚᱣᱟ ᱫᱚ ᱱᱟᱦᱟᱜ ᱟᱹᱰᱤ ᱢᱟᱨᱟᱝ ᱤᱭᱟᱹ ᱢᱮᱱᱟᱜᱼᱟ, ᱥᱚᱢᱚᱥᱥᱟ ᱢᱮᱱᱟᱜᱼᱟ, ᱚᱸᱰᱮ ᱜᱮ ᱯᱮᱸᱪ ᱢᱮᱱᱟᱜᱼᱟ, ᱚᱱᱟ ᱨᱮᱜᱮ ᱮᱴᱠᱮᱴᱚᱬᱮ ᱢᱮᱱᱟᱜᱼᱟ᱾ ᱮᱱᱠᱷᱟᱱ ᱡᱷᱟᱲᱠᱷᱚᱸᱰᱤ ᱡᱟᱱᱛᱟ ᱫᱚ ᱱᱟᱦᱟᱜ ᱵᱤᱫᱷᱟᱱ ᱥᱚᱵᱷᱟ ᱱᱚᱣᱟ ᱥᱚᱛᱨᱚ ᱨᱮᱫᱚ ᱱᱟᱦᱟᱜ ᱵᱟᱝ ᱜᱮ ᱧᱮᱞ ᱧᱟᱢᱚᱜᱼᱟ᱾ ᱪᱮᱫᱟᱜ ᱪᱮ ᱚᱱᱟ ᱟᱱᱫᱳᱞᱚᱱ ᱟᱨᱦᱚᱸ ᱟᱱᱫᱳᱞᱚᱱ ᱛᱮᱡᱽ ᱦᱩᱭᱩᱜ ᱫᱚᱨᱠᱟᱨᱚᱜ ᱠᱟᱱᱟ᱾ ᱵᱟᱱᱟᱨ ᱯᱟᱦᱴ, ᱵᱤᱯᱚᱠᱥ ᱥᱟᱶᱛᱮ ᱜᱟᱴᱵᱟᱱᱫᱷᱟᱱ ᱥᱟᱶᱛᱮ ᱱᱩᱠᱩ ᱛᱟᱞᱟᱨᱮ ᱱᱚᱣᱟ ᱫᱚ ᱠᱟᱛᱷᱟ ᱟᱹᱜᱩ ᱦᱩᱭᱩᱜᱼᱟ ᱪᱮ ᱡᱷᱟᱲᱠᱷᱚᱸᱰᱤ ᱞᱟᱹᱜᱤᱫ ᱛᱮ ᱡᱷᱟᱲᱠᱷᱚᱸᱰ ᱵᱮᱱᱟᱣ ᱟᱠᱟᱱᱟ, ᱮᱱᱠᱷᱟᱱ ᱡᱷᱟᱲᱠᱷᱚᱸᱰ ᱵᱤᱫᱷᱟᱱ ᱥᱚᱵᱷᱟ ᱨᱮ ᱡᱩᱫᱤ ᱱᱚᱣᱟ ᱡᱷᱟᱲᱠᱷᱚᱸᱰ ᱠᱚᱣᱟᱜ ᱡᱷᱟᱲᱠᱷᱚᱸᱰᱤ ᱟᱭᱰᱮᱱᱴᱤᱴᱤ, ᱡᱷᱟᱲᱠᱷᱚᱸᱰᱤ ᱰᱚᱢᱤᱥᱟᱭᱤᱞ ᱡᱩᱫᱤ ᱵᱟᱝ ᱯᱮ ᱯᱷᱟᱭᱥᱞᱟ ᱫᱟᱲᱮᱭᱟᱜᱼᱟ, ᱭᱟ ᱛᱚ ᱱᱚᱝᱠᱟᱱᱟᱜ ᱰᱤᱥᱠᱟᱥᱚᱱ ᱡᱩᱫᱤ ᱵᱟᱭ ᱦᱩᱭᱩᱜᱼᱟ, 20 ᱥᱟᱞ, 21 ᱥᱟᱞ ᱦᱩᱭ ᱠᱟᱛᱮ ᱨᱮᱦᱚᱸ ᱡᱷᱟᱲᱠᱷᱚᱸᱰ, ᱮᱱᱠᱷᱟᱱ ᱡᱷᱟᱲᱠᱷᱚᱸᱰ ᱨᱤᱱ ᱦᱚᱲ ᱫᱚ ᱟᱠᱚᱣᱟᱜ ᱡᱟᱦᱟᱸ ᱰᱚᱢᱤᱥᱟᱭᱤᱞ ᱠᱟᱱᱟ, ᱟᱠᱚᱣᱟᱜ ᱡᱟᱦᱟᱸ ᱚᱱᱟ ᱨᱟᱭᱤᱴ ᱠᱟᱱᱟ, ᱡᱟᱦᱟᱸ ᱚᱱᱟ ᱟᱭᱰᱮᱱᱴᱤᱴᱤ ᱠᱟᱱᱟ, ᱡᱟᱦᱟᱸ ᱞᱟᱹᱜᱤᱫ ᱛᱮ ᱱᱚᱣᱟ ᱟᱱᱫᱳᱞᱚᱱ ᱦᱩᱭ ᱟᱠᱟᱱᱟ, ᱮᱱᱠᱷᱟᱱ ᱱᱚᱣᱟ ᱫᱚ ᱱᱟᱜ, ᱱᱚᱣᱟ ᱫᱚ, ᱱᱚᱣᱟ ᱥᱟᱵᱡᱮᱠᱴ, ᱱᱚᱣᱟ ᱤᱥᱩ, ᱱᱚᱣᱟ ᱨᱮ ᱱᱤᱛ ᱫᱷᱟᱹᱵᱤᱡ ᱛᱮ 2004 ᱨᱮᱦᱚᱸ ᱱᱚᱣᱟ ᱠᱟᱛᱷᱟ ᱮᱦᱚᱵ ᱞᱮᱱ ᱠᱟᱱᱟ, ᱟᱨ ᱱᱤᱛᱚᱜ ᱦᱚᱸ ᱟᱹᱣᱨᱤ ᱥᱚᱞᱩᱥᱚᱱ ᱟᱹᱣᱨᱤ ᱚᱰᱚᱠᱚᱜᱼᱟ᱾ ᱱᱚᱣᱟ ᱟᱹᱣᱨᱤ, ᱮᱱᱠᱷᱟᱱ ᱱᱚᱣᱟ ᱥᱚᱞᱩᱥᱚᱱ ᱵᱟᱝ ᱜᱚᱝᱠᱮ, ᱠᱟᱹᱡ ᱛᱮᱞᱟᱝ ᱠᱷᱟᱹᱞᱤ ᱠᱮᱪᱮᱫ ᱧᱚᱜ ᱠᱟᱛᱮ ᱤᱧ ᱠᱩᱠᱞᱤᱧ ᱫᱚᱦᱚᱭᱟ ᱮᱱᱟᱝ ᱠᱷᱚᱱ ᱠᱩᱢᱟᱨ ᱪᱚᱱᱫᱨᱚ ᱜᱚᱝᱠᱮ ᱵᱟᱭ ᱡᱚᱯᱲᱟᱣ ᱫᱟᱲᱮᱭᱟᱜ ᱛᱟᱦᱮᱱ, ᱠᱟᱹᱡ ᱛᱮᱞᱟᱝ ᱮᱴᱠᱮᱴᱚᱬᱮ ᱛᱟᱦᱮᱸ ᱠᱟᱱᱟ, ᱢᱮᱱᱠᱷᱟᱱ ᱢᱤᱫᱴᱟᱝ ᱢᱩᱪᱟᱹᱫ ᱠᱩᱠᱞᱤ ᱟᱡ ᱴᱷᱮᱱ ᱦᱚᱧ ᱫᱚᱦᱚᱭᱟ᱾ ᱜᱚᱝᱠᱮ, ᱡᱟᱦᱟᱸ ᱞᱮᱠᱟ ᱦᱤᱥᱟᱹᱵ ᱛᱮ ᱜᱟᱴᱵᱟᱱᱫᱷᱟᱱ ᱨᱮᱱᱟᱜ ᱠᱟᱛᱷᱟ ᱧᱮᱞᱚᱜ ᱠᱟᱱᱟ, ᱜᱟᱴᱵᱟᱱᱫᱷᱟᱱ ᱤᱫᱤ ᱠᱟᱛᱮᱱ ᱜᱮ ᱟᱹᱰᱤ ᱡᱳᱨ ᱮᱴᱠᱮᱴᱚᱬᱮ ᱦᱩᱭᱩᱜ ᱠᱟᱱᱟ᱾ ᱟᱢ ᱪᱮᱫ ᱞᱮᱠᱟ ᱚᱱᱠᱟ ᱜᱮᱢ ᱩᱭᱦᱟᱹᱨᱮᱜᱼᱟ, ᱜᱟᱴᱵᱟᱱᱫᱷᱟᱱ ᱨᱮ ᱱᱤᱛᱚᱜ ᱟᱹᱰᱤ ᱞᱮᱠᱟᱱᱟᱜ ᱜᱟᱯᱟᱞᱢᱟᱨᱟᱣ ᱥᱚᱡᱷᱮ ᱦᱩᱭ ᱟᱠᱚᱣᱟ, ᱵᱟᱝᱠᱷᱟᱱ ᱫᱚ ᱱᱚᱣᱟ ᱮᱴᱠᱮᱴᱚᱬᱮ ᱫᱚ ᱥᱟᱢᱟᱝ ᱫᱤᱱ ᱨᱮ ᱟᱨᱦᱚᱸ ᱠᱚ ᱧᱮᱞᱟ ᱢᱮᱱᱛᱮ, ᱢᱟᱱᱮ ᱯᱟᱨᱴᱤ ᱟᱫᱷᱟᱨ ᱛᱮ ᱡᱩᱫᱤ ᱵᱚᱱ ᱞᱟᱹᱭ ᱠᱷᱟᱱ ᱫᱚ, ᱱᱤᱭᱟᱹ ᱫᱷᱟᱣ ᱥᱚᱨᱠᱟᱨ ᱟᱫᱷᱟᱨ ᱛᱮ ᱵᱚᱱ ᱞᱟᱹᱭ ᱠᱷᱟᱱ ᱫᱚ ᱮᱴᱠᱮᱴᱚᱬᱮ ᱛᱟᱹᱦᱩ ᱦᱩᱭ ᱫᱟᱲᱮᱭᱟᱜᱼᱟ ᱫᱷᱤᱱᱟᱹᱝ ᱵᱤᱫᱟᱹᱞ ᱛᱮ, ᱠᱩᱢᱟᱨ ᱜᱚᱝᱠᱮ? ᱜᱟᱴᱵᱟᱱᱫᱷᱟᱱ ᱫᱚ ᱥᱚᱢᱟᱱ ᱵᱤᱪᱟᱨ ᱫᱷᱟᱨᱟ ᱟᱫᱷᱟᱨ ᱛᱮᱜᱮ ᱦᱩᱭᱩᱜᱼᱟ᱾ ᱥᱚᱢᱟᱱ ᱵᱤᱪᱟᱨ ᱫᱷᱟᱨᱟ ᱡᱩᱫᱤ ᱵᱟᱭ ᱛᱟᱦᱮᱱᱟ, ᱮᱱᱠᱷᱟᱱ ᱫᱚ ᱚᱱᱟ ᱫᱚ ᱵᱟᱭ ᱪᱟᱞᱟᱜᱼᱟ᱾ ᱠᱤᱱᱛᱩ ᱱᱤᱛᱚᱜ ᱪᱟᱞᱟᱣᱮᱱ ᱡᱟᱦᱟᱸ ᱨᱚᱜᱷᱩᱵᱚᱨ ᱥᱚᱨᱠᱟᱨᱟᱜ ᱡᱟᱦᱟᱸ ᱨᱩᱯ ᱛᱟᱦᱮᱸ ᱠᱟᱱᱟ, ᱩᱱᱤ ᱢᱟ ᱮᱠᱫᱚᱢ ᱵᱤᱞᱠᱩᱞ ᱡᱷᱟᱲᱠᱷᱚᱸᱰᱤ ᱵᱤᱨᱳᱫᱷᱤ ᱨᱮᱱᱟᱜ ᱮᱠᱫᱚᱢ ᱱᱟᱣᱟ ᱱᱟᱣᱟ ᱠᱟᱹᱢᱤ, ᱡᱷᱟᱲᱠᱷᱚᱸᱰ ᱵᱤᱨᱳᱫᱷᱤ, ᱡᱷᱟᱲᱠᱷᱚᱸᱰᱤ ᱦᱚᱲ ᱠᱚᱣᱟᱜ ᱡᱟᱛᱮ ᱱᱩᱠᱥᱟᱱ ᱦᱩᱭᱩᱜ ᱢᱟ, ᱚᱱᱟᱜᱮ ᱠᱟᱹᱱᱩᱱᱤ, ᱟᱹᱰᱤᱜᱟᱱ ᱵᱤᱫᱷᱟᱱ ᱥᱚᱵᱷᱟ ᱨᱮ ᱚᱱᱠᱟᱱ ᱠᱟᱹᱱᱩᱱᱮ ᱟᱹᱜᱩ ᱠᱮᱫᱟ᱾ ᱚᱱᱟ ᱫᱚ ᱦᱚᱭᱛᱳ ᱧᱮᱞ ᱫᱟᱲᱮᱭᱟᱜᱼᱟ ᱵᱮᱱ, ᱞᱟᱹᱭ ᱫᱟᱲᱮᱭᱟᱜᱼᱟ ᱡᱮ ᱡᱮᱢᱚᱱ ᱱᱚᱰᱮ ᱦᱟᱥᱟ ᱨᱮᱱᱟᱜ ᱪᱮᱛᱟᱱ ᱨᱮ, ᱦᱟᱥᱟ ᱫᱚ, ᱱᱚᱰᱮᱱᱟᱜ ᱦᱟᱥᱟ ᱫᱚ, ᱞᱮᱱᱰ ᱨᱟᱭᱤᱴᱥ ᱫᱚ ᱵᱟᱦᱨᱮ ᱨᱮᱱ ᱦᱚᱲ ᱫᱚ ᱵᱟᱠᱚ ᱧᱟᱢᱟ᱾ ᱞᱮᱱᱰ ᱨᱟᱭᱤᱴ ᱡᱩᱫᱤ ᱵᱟᱭ ᱧᱟᱢᱟ, ᱟᱢ ᱱᱚᱰᱮ ᱱᱚᱠᱨᱤ ᱪᱟᱹᱠᱨᱤ ᱠᱚᱢ ᱧᱟᱢ ᱫᱟᱲᱮᱭᱟᱜᱼᱟ, ᱦᱮᱡ ᱫᱟᱲᱮᱭᱟᱜ ᱟᱢ, ᱵᱮᱵᱽᱥᱟ ᱦᱚᱸᱢ ᱠᱚᱨᱟᱣ ᱫᱟᱲᱮᱭᱟᱜᱼᱟ, ᱠᱤᱱᱛᱩ ᱦᱟᱥᱟ ᱨᱮᱱᱟᱜ ᱨᱟᱭᱤᱴ ᱫᱚ ᱵᱟᱹᱱᱩᱜᱼᱟ᱾ ᱚᱱᱟᱛᱮ ᱱᱚᱰᱮ ᱩᱱᱟᱹᱜ ᱥᱴᱨᱚᱝ ᱠᱟᱹᱱᱩᱱ ᱢᱮᱱᱟᱜᱼᱟ᱾ ᱥᱚᱝᱵᱤᱫᱷᱟᱱ ᱨᱮᱦᱚᱸ ᱱᱚᱣᱟ ᱠᱟᱛᱷᱟ ᱠᱚ ᱢᱮᱱ ᱟᱠᱟᱫᱼᱟ᱾ ᱛᱚ ᱥᱚᱝᱵᱤᱫᱷᱟᱱ ᱨᱮᱱᱟᱜ ᱞᱟᱹᱜᱩ ᱦᱚᱪᱚ ᱨᱮᱱᱟᱜ ᱫᱟᱲᱮ ᱦᱚᱸ ᱛᱟᱦᱮᱸ ᱫᱚᱨᱠᱟᱨ, ᱤᱪᱪᱷᱟ ᱥᱚᱠᱛᱤ ᱛᱟᱦᱮᱸ ᱫᱚᱨᱠᱟᱨ᱾ ᱮᱠᱟᱞ᱾ ᱡᱩᱫᱤ ᱵᱟᱭ ᱛᱟᱦᱮᱱᱟ, ᱪᱤᱠᱟᱹᱛᱮ ᱟᱢ ᱱᱚᱰᱮᱱ ᱦᱚᱲ ᱞᱟᱜᱟᱫ? ᱮᱠᱟᱞ ᱜᱮ ᱜᱚᱢᱠᱮ, ᱟᱢ ᱡᱟᱦᱟᱸᱢ ᱢᱮᱱᱮᱫᱼᱟ, ᱜᱚᱴᱵᱚᱱᱫᱷᱚᱱ ᱠᱷᱚᱱ ᱫᱚ ᱢᱟᱱᱮ ᱢᱟᱨᱟᱝ ᱠᱟᱛᱷᱟ ᱦᱩᱭᱩᱜ ᱠᱟᱱᱟ ᱩᱭᱦᱟᱹᱨ ᱛᱟᱦᱮᱱ ᱫᱚᱨᱠᱟᱨ, ᱥᱚᱢᱟᱱ ᱩᱭᱦᱟᱹᱨ ᱦᱚᱲ ᱠᱚ ᱛᱟᱦᱮᱱ ᱠᱷᱟᱱ ᱫᱚ ᱡᱟᱹᱥᱛᱤ ᱮᱴᱠᱮᱴᱚᱬᱮ ᱵᱟᱝ ᱦᱩᱭ ᱠᱚᱜᱼᱟ᱾ ᱢᱮᱱᱠᱷᱟᱱ ᱜᱟᱯᱟᱞᱢᱟᱨᱟᱣ ᱨᱮ ᱟᱹᱰᱤ ᱞᱮᱠᱟᱱᱟᱜ ᱠᱟᱛᱷᱟ ᱜᱟᱞᱢᱟᱨᱟᱣ ᱦᱩᱭᱱᱟ, ᱟᱹᱰᱤ ᱜᱟᱱ ᱞᱟᱹᱠᱛᱤᱭᱟᱱᱟᱜ ᱠᱟᱛᱷᱟ ᱦᱚᱸ ᱵᱟᱱᱟ ᱦᱚᱲ ᱵᱤᱱ ᱞᱟᱹᱭ ᱥᱚᱫᱚᱨ ᱠᱮᱜᱼᱟ᱾ ᱟᱨ ᱚᱠᱛᱚ ᱤᱱᱟᱹᱜ ᱜᱮ ᱢᱮᱱᱟᱜ ᱟᱠᱟᱫ ᱛᱮᱦᱮᱧᱟᱜ ᱫᱚᱨᱵᱟᱨ ᱟᱠᱷᱲᱟ ᱨᱮ, ᱟᱨ ᱱᱚᱣᱟ ᱤᱫᱤ ᱠᱟᱛᱮ ᱦᱚᱸ ᱠᱩᱨᱩᱢᱩᱴᱩ ᱛᱟᱦᱮᱱᱟ, ᱜᱟᱞᱢᱟᱨᱟᱣ ᱦᱚᱸ ᱛᱚᱸᱜᱮ ᱛᱟᱦᱮᱱᱟ᱾ ᱰᱮᱢᱠᱟ ᱥᱚᱭ ᱜᱚᱢᱠᱮ ᱡᱚᱯᱲᱟᱣ ᱞᱟᱹᱜᱤᱫ, ᱞᱟᱹᱠᱛᱤᱭᱟᱱ ᱠᱟᱛᱷᱟ ᱠᱚ ᱞᱟᱹᱭ ᱥᱚᱫᱚᱨ ᱞᱟᱹᱜᱤᱫ ᱟᱭᱢᱟ ᱥᱟᱨᱦᱟᱣ᱾ ᱚᱱᱟ ᱥᱟᱶᱛᱮ ᱟᱭᱢᱟ ᱥᱟᱨᱦᱟᱣ ᱠᱩᱢᱟᱨ ᱪᱚᱱᱫᱨᱚ ᱢᱟᱨᱰᱤ ᱜᱚᱢᱠᱮ, ᱟᱭᱢᱟ ᱥᱟᱨᱦᱟᱣ ᱵᱟᱱᱟ ᱦᱚᱲ᱾ ᱱᱚᱣᱟ ᱱᱤᱛᱚᱜᱟᱜ ᱡᱩᱫᱤ ᱦᱟᱞᱚᱛ ᱵᱚᱱ ᱧᱮᱞᱟ, ᱱᱤᱛᱚᱜᱟᱜ ᱡᱩᱫᱤ ᱧᱮᱞ ᱦᱩᱭᱩᱜ ᱠᱷᱟᱱ ᱫᱚ ᱛᱟᱺᱜᱤ ᱯᱟᱞᱮᱱ ᱟᱨ ᱠᱟᱹᱴᱤᱡ ᱦᱩᱭᱩᱜᱼᱟ, ᱡᱟᱦᱟᱸ ᱠᱟᱛᱷᱟ ᱰᱮᱢᱠᱟ ᱥᱚᱭ ᱜᱚᱢᱠᱮ ᱞᱟᱹᱭᱮᱫ ᱛᱟᱦᱮᱱᱮ, ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱱᱤᱛᱚᱜ ᱦᱚᱲ ᱠᱚᱣᱟᱜ ᱦᱩᱞᱥᱟᱹᱭ ᱦᱚᱸ ᱢᱮᱱᱟᱜᱼᱟ, ᱚᱱᱟ ᱞᱟᱹᱜᱤᱫ ᱛᱮ ᱯᱨᱮᱥᱟᱨ ᱫᱚ ᱥᱚᱨᱠᱟᱨ ᱪᱮᱛᱟᱱ ᱨᱮ ᱛᱟᱦᱮᱱ ᱜᱮᱭᱟ᱾ ᱡᱩᱫᱤ ᱛᱟᱺᱜᱤ ᱦᱩᱭᱩᱜ ᱠᱷᱟᱱ ᱫᱚ ᱯᱟᱞᱮᱱ ᱦᱚᱲ ᱠᱚᱣᱟᱜ ᱢᱚᱱᱮ ᱨᱮᱱᱟᱜ ᱟᱹᱲᱤᱥ ᱛᱟᱹᱦᱩ ᱡᱟᱹᱥᱛᱤ ᱫᱟᱲᱮᱭᱟᱜᱼᱟ, ᱱᱚᱣᱟ ᱦᱚᱸ ᱢᱤᱫᱴᱟᱝ ᱵᱚᱛᱚᱨ ᱢᱮᱱᱟᱜᱼᱟ᱾ ᱟᱨ ᱜᱚᱴᱵᱚᱱᱫᱷᱚᱱ ᱜᱮ ᱱᱤᱛᱚᱜ ᱫᱚ ᱪᱮᱫ ᱡᱟᱸᱜᱟ ᱨᱮᱱᱟᱜ ᱵᱟᱵᱮᱨ ᱦᱚᱴᱚᱜ ᱛᱮ ᱨᱟᱠᱟᱵ ᱟᱠᱟᱱᱟ, ᱱᱚᱣᱟ ᱢᱤᱫᱴᱟᱝ ᱢᱟᱨᱟᱝ ᱠᱩᱠᱞᱤ ᱦᱚᱸ ᱛᱟᱦᱮᱱ ᱠᱟᱱ ᱜᱮᱭᱟ᱾ ᱪᱮᱫᱟᱜ ᱥᱮ ᱱᱚᱣᱟ ᱤᱫᱤ ᱠᱟᱛᱮ ᱥᱟᱢᱟᱝ ᱨᱮ ᱢᱤᱫᱴᱟᱝ, ᱛᱟᱭᱚᱢ ᱨᱮ ᱢᱤᱫᱴᱟᱝ ᱞᱮᱠᱟ ᱦᱚᱸ ᱢᱤᱢᱤᱫ ᱫᱷᱟᱣ ᱩᱭᱦᱟᱹᱨᱚᱜ ᱠᱟᱱ ᱜᱮᱭᱟ᱾ ᱧᱮᱞ ᱦᱩᱭᱩᱜᱼᱟ, ᱵᱟᱡᱮᱴ ᱥᱮᱥᱚᱱ ᱫᱟᱨᱟᱭ ᱠᱟᱱᱟ, ᱟᱨ ᱱᱤᱭᱟᱹ ᱥᱟᱢᱟᱝ ᱨᱮᱱᱟᱜ ᱢᱤᱫ ᱵᱟᱨᱥᱤᱧ ᱵᱷᱤᱛᱤᱨ ᱨᱮ ᱠᱷᱟᱱ ᱜᱮ ᱵᱟᱲᱟᱭᱚᱜᱼᱟ ᱥᱟᱱᱟᱢ ᱞᱮᱠᱟᱱᱟᱜ, ᱢᱮᱱᱫᱚ ᱫᱟᱨᱟᱭ ᱦᱟᱯᱛᱟ ᱠᱷᱟᱱ ᱜᱮ ᱥᱟᱱᱟᱢ ᱞᱮᱠᱟᱱᱟᱜ ᱡᱟᱦᱟᱸ ᱠᱩᱠᱞᱤ ᱢᱮᱱᱟᱜᱼᱟ, ᱚᱱᱟ ᱠᱚᱨᱮᱱᱟᱜ ᱛᱮᱞᱟ ᱟᱡ ᱛᱮᱜᱮ ᱧᱟᱢᱚᱜᱼᱟ, ᱛᱤᱱ ᱡᱚᱠᱷᱚᱱ ᱵᱤᱫᱷᱟᱱ ᱥᱚᱵᱷᱟ ᱨᱮ ᱫᱩᱯᱩᱲᱩᱵ ᱦᱩᱭᱩᱜᱼᱟ᱾ ᱫᱚᱨᱵᱟᱨ ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾